ᱠᱚᱦᱚᱸ ᱡᱟᱦᱟᱱᱟᱜ ᱠᱚ ᱪᱮᱥᱴᱟᱭᱮᱫᱟ᱾ ᱚᱠᱚᱭ ᱫᱚᱢ ᱧᱮᱞᱮᱭᱟ ᱚᱲᱟᱜ ᱫᱩᱣᱟᱹᱨ ᱠᱚ ᱵᱮᱱᱟᱣ ᱮᱫᱟ, ᱚᱠᱚᱭ ᱫᱚᱢ ᱧᱮᱞᱮᱭᱟ ᱚᱞᱚᱜ ᱯᱟᱲᱦᱟᱜ ᱨᱮᱭᱟᱜ ᱟᱹᱰᱤ ᱵᱮᱥᱛᱚ ᱢᱮᱱᱟᱜ ᱠᱚᱣᱟ, ᱚᱠᱚᱭ ᱫᱚᱢ ᱧᱮᱞᱮᱭᱟ ᱟᱨᱚ ᱡᱟᱦᱟᱱᱟᱜ ᱠᱚᱨᱮ, ᱦᱮᱸ, ᱠᱤᱥᱟᱹᱬᱚᱜᱼᱟᱭ ᱪᱮᱠᱟᱛᱮ ᱚᱱᱟ ᱱᱤᱭᱮ ᱵᱮᱥᱛᱚ ᱢᱮᱱᱟᱭᱟ, ᱚᱠᱚᱭ ᱫᱚᱢ ᱧᱮᱞᱮᱭᱟ ᱵᱮᱵᱽᱥᱟ ᱤᱫᱤ ᱠᱟᱛᱮ ᱟᱹᱰᱤ ᱡᱳᱨ, ᱦᱮᱸ, ᱵᱤᱡᱽᱱᱮᱥ ᱮᱫᱟ ᱠᱚ, ᱵᱮᱵᱽᱥᱟ ᱮᱫᱟ ᱠᱚ, ᱚᱱᱟ ᱤᱫᱤ ᱠᱟᱛᱮ ᱟᱹᱰᱤ ᱡᱳᱨ ᱦᱚᱨᱚᱵᱚᱨᱚ ᱨᱮ ᱢᱮᱱᱟᱜ ᱠᱚᱣᱟ, ᱵᱮᱥᱛᱚ ᱨᱮᱠᱚ ᱛᱟᱦᱮᱱᱟ ᱢᱟᱹᱱᱢᱤ᱾ ᱟᱨ ᱚᱠᱚᱭ ᱫᱚᱢ ᱧᱮᱞ ᱠᱚᱣᱟ ᱪᱟᱥ ᱮᱫᱟ ᱠᱚ, ᱦᱩᱲᱩ ᱠᱚ ᱨᱚᱦᱚᱭᱮᱫᱟ, ᱤᱱᱟᱹ ᱠᱚ ᱨᱚᱦᱚᱭᱮᱫᱟ, ᱱᱤᱭᱟᱹ ᱠᱚ ᱨᱚᱦᱚᱭᱮᱫᱟ, ᱚᱱᱟ ᱠᱚᱨᱮ ᱟᱹᱰᱤ ᱡᱳᱨ ᱵᱮᱥᱛᱚ ᱢᱮᱱᱟᱜ ᱵᱚᱱᱟ᱾ ᱢᱟᱱᱮ ᱢᱟᱹᱱᱢᱤᱭᱟᱜ ᱡᱤᱵᱚᱱ ᱫᱚ ᱦᱩᱭᱩᱜ ᱠᱟᱱᱟ ᱟᱹᱰᱤ ᱮᱥᱛᱚ ᱵᱮᱥᱛᱚ ᱡᱤᱵᱚᱱ᱾ ᱢᱟᱹᱱᱢᱤᱭᱟᱜ ᱡᱤᱵᱚᱱ ᱫᱚ ᱪᱮᱫ ᱞᱮᱠᱟᱱ ᱠᱟᱱᱟ? ᱟᱹᱰᱤ ᱮᱥᱛᱚ ᱵᱮᱥᱛᱚ ᱡᱤᱵᱚᱱ᱾ ᱢᱟᱱᱮ ᱛᱤᱥ ᱜᱮ ᱟᱢ ᱫᱚ ᱩᱱᱤ ᱫᱚ ᱛᱷᱤᱨ ᱫᱚ ᱵᱟᱢ ᱧᱮᱞᱮᱭᱟ, ᱛᱤᱥ ᱜᱮ ᱩᱱᱤ ᱫᱚ ᱥᱩᱞᱩᱠ ᱥᱟᱞᱟᱜ ᱫᱚ ᱵᱟᱢ ᱧᱮᱞᱮᱭᱟ᱾ ᱡᱚᱛᱚ ᱜᱷᱟᱹᱲᱤᱡ ᱜᱮ ᱢᱟᱹᱱᱢᱤᱢ ᱧᱮᱞ ᱠᱚᱣᱟ, ᱡᱚᱛᱚ ᱜᱷᱟᱹᱲᱤᱡ ᱜᱮ ᱵᱮᱥᱛᱚ, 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 ᱵᱮᱥᱛᱚ᱾ ᱡᱚᱛᱚ ᱜᱷᱟᱹᱲᱤᱡ ᱜᱮ ᱢᱟᱹᱱᱢᱤ, ᱢᱟᱱᱣᱟ ᱡᱤᱵᱚᱱ ᱫᱚ ᱟᱹᱰᱤ ᱡᱳᱨ ᱵᱮᱥᱛᱚ ᱨᱮᱠᱚ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱱᱚᱛᱮ ᱫᱚ ᱱᱟᱥᱮᱱᱟᱜ ᱠᱚᱢ ᱜᱮᱭᱟ, ᱢᱮᱱᱠᱷᱟᱱ ᱟᱞᱮ ᱚᱱᱛᱮ ᱡᱩᱫᱤ ᱯᱮ ᱪᱟᱞᱟᱜᱼᱟ, ᱱᱤᱭᱟᱹ ᱞᱚᱠᱰᱟᱣᱩᱱ ᱥᱚᱢᱚᱭ ᱫᱚ, ᱞᱚᱠᱰᱟᱣᱩᱱ ᱥᱚᱢᱚᱭ ᱱᱟᱥᱮᱱᱟᱜ ᱢᱟᱹᱱᱢᱤ ᱠᱚ ᱠᱟᱭᱫᱟ ᱟᱠᱟᱱ ᱛᱟᱦᱮᱸ ᱠᱟᱱᱟ᱾ ᱦᱮᱸ, ᱢᱮᱱᱠᱷᱟᱱ ᱫᱚ ᱮᱢᱱᱤ ᱟᱢ ᱫᱚ ᱚᱱᱟ ᱵᱟᱡᱟᱨ ᱥᱚᱦᱚᱨ ᱠᱚᱨᱮ ᱢᱟᱹᱱᱢᱤᱢ ᱧᱮᱞ ᱠᱚᱣᱟ, ᱚᱠᱚᱭ ᱜᱮ ᱢᱟᱹᱱᱢᱤ ᱫᱚ ᱛᱟᱲᱟᱢ ᱫᱚ ᱵᱟᱢ ᱧᱮᱞᱮᱭᱟ᱾ ᱟᱢ ᱡᱩᱫᱤ ᱥᱴᱮᱥᱚᱱ ᱨᱮᱢ ᱪᱟᱞᱟᱜᱼᱟ, ᱟᱞᱮᱭᱟᱜ ᱚᱱᱛᱮᱱᱟᱜ ᱥᱴᱮᱥᱚᱱ ᱠᱚᱫᱚ ᱟᱹᱰᱤ ᱵᱷᱤᱲ ᱛᱟᱦᱮᱱᱟ, ᱟᱹᱰᱤ ᱡᱳᱨ, ᱟᱹᱰᱤ ᱦᱚᱨᱚᱵᱚᱨᱚ ᱨᱮ ᱢᱟᱹᱱᱢᱤ ᱠᱚ ᱛᱟᱦᱮᱱᱟ, ᱵᱷᱤᱲ ᱛᱟᱦᱮᱱᱟ᱾ ᱚᱱᱮ ᱡᱮ ᱳᱵᱷᱟᱨ ᱵᱨᱤᱡᱽ ᱛᱟᱦᱮᱱᱟ, ᱚᱱᱟ ᱳᱵᱷᱟᱨ ᱵᱨᱤᱡᱽ ᱪᱮᱛᱟᱱ ᱛᱮ ᱚᱱᱮ ᱡᱮ ᱢᱟᱹᱱᱢᱤ ᱠᱚ ᱛᱟᱲᱟᱢ ᱯᱟᱨᱚᱢᱚᱜᱼᱟ, ᱟᱢ ᱫᱚ ᱮᱠᱫᱚᱢ ᱚᱱᱟ ᱳᱵᱷᱟᱨ ᱵᱨᱤᱡᱽ ᱨᱮ ᱫᱮᱡ ᱠᱟᱛᱮ ᱟᱢ ᱫᱚ ᱱᱟᱥᱮᱱᱟᱜ ᱮᱢ ᱠᱚᱭᱚᱜ ᱠᱟᱜᱼᱟ, ᱠᱤᱪᱷᱩ ᱜᱷᱟᱹᱲᱤᱡ ᱟᱢ ᱫᱚᱢ ᱧᱮᱞ ᱠᱚᱣᱟ, ᱟᱢ ᱫᱚ ᱢᱟᱹᱱᱢᱤᱢ ᱧᱮᱞ ᱠᱚᱣᱟ, ᱡᱮ ᱢᱟᱹᱱᱢᱤ ᱫᱚ ᱢᱟᱹᱱᱢᱤ ᱞᱮᱠᱟ ᱵᱟᱢ ᱢᱚᱱᱮᱭᱟ, ᱟᱢ ᱫᱚᱢ ᱧᱮᱞᱮᱭᱟ ᱢᱩᱡ ᱞᱮᱠᱟ ᱮᱠᱫᱚᱢ ᱵᱤᱨ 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 ᱩᱱᱟᱹᱜ ᱠᱚ ᱵᱷᱤᱲᱚᱜᱼᱟ᱾ ᱚᱱᱠᱟ ᱜᱮ ᱠᱷᱚᱲᱚᱜᱽᱯᱩᱨ ᱠᱷᱚᱱ ᱟᱢ ᱡᱩᱫᱤ ᱱᱟᱥᱮᱱᱟᱜ ᱦᱟᱱᱛᱮ ᱧᱚᱜ ᱮᱢ ᱪᱟᱞᱟᱜᱼᱟ, ᱦᱟᱱᱟ ᱢᱮᱪᱷᱮᱫᱟ ᱢᱮᱱᱛᱮ ᱢᱤᱫᱴᱮᱡ ᱟᱹᱰᱤ ᱥᱮᱬᱟ ᱢᱤᱫᱴᱮᱡ ᱥᱴᱮᱥᱚᱱ ᱢᱮᱱᱟᱜᱼᱟ, ᱚᱱᱛᱮ ᱡᱩᱫᱤᱢ ᱪᱟᱞᱟᱜᱼᱟ, ᱚᱱᱟ ᱢᱮᱪᱷᱮᱫᱟ ᱥᱮᱱ ᱟᱢ ᱫᱚ ᱢᱟᱹᱱᱢᱤᱢ ᱧᱮᱞ ᱠᱚᱣᱟ, ᱟᱢ ᱫᱚ ᱴᱨᱮᱱ ᱠᱷᱚᱱ ᱟᱬᱜᱚᱱ ᱢᱮ, ᱟᱨ ᱴᱨᱮᱱ ᱠᱷᱚᱱ ᱟᱬᱜᱚ ᱠᱟᱛᱮ ᱟᱢ ᱫᱚ ᱳᱵᱷᱟᱨ ᱵᱨᱤᱡᱽ ᱪᱮᱛᱟᱱ ᱨᱮ ᱟᱢ ᱫᱚ ᱨᱟᱠᱟᱵᱚᱜ ᱢᱮ, ᱟᱨ ᱟᱢ ᱫᱚ ᱧᱮᱞ ᱢᱮ, ᱟᱢ ᱫᱚ ᱛᱤᱸᱜᱩ ᱠᱚᱜ ᱟᱢ ᱥᱮ, ᱟᱢ ᱫᱚ ᱵᱟᱠᱚ ᱛᱤᱸᱜᱩ ᱛᱟᱦᱮᱸ ᱦᱚᱪᱚ ᱟᱢᱟ, ᱟᱢ ᱫᱚ ᱵᱟᱢ ᱛᱤᱸᱜᱩ ᱴᱟᱨᱦᱟᱣ ᱫᱟᱲᱮᱭᱟᱜᱼᱟ᱾ ᱦᱚᱲ ᱮᱠᱫᱚᱢ ᱴᱷᱮᱞᱟᱣ ᱴᱷᱮᱞᱟᱣ ᱛᱮᱠᱚ ᱮᱠᱫᱚᱢ ᱠᱚ ᱤᱫᱤ ᱪᱟᱵᱟ ᱢᱮᱭᱟ, ᱮᱠᱫᱚᱢ ᱟᱢ ᱫᱚ ᱚᱱᱠᱟ ᱦᱚᱲ ᱠᱚ ᱮᱠᱫᱚᱢ ᱵᱷᱤᱲ ᱠᱚ ᱛᱟᱦᱮᱱᱟ ᱟᱨ ᱚᱱᱠᱟ ᱠᱚ ᱫᱟᱹᱲᱟ᱾ ᱟᱢ ᱡᱩᱫᱤ ᱦᱟᱣᱲᱟᱢ ᱪᱟᱞᱟᱜᱼᱟ, ᱦᱟᱣᱲᱟ ᱨᱮ ᱦᱚᱲ ᱫᱚ ᱛᱤᱥ ᱜᱮ ᱵᱟᱢ ᱧᱮᱞᱮᱭᱟ ᱡᱮ ᱱᱚᱝᱠᱟ ᱟᱹᱰᱤ ᱟᱨᱟᱢ ᱛᱮ ᱱᱚᱝᱠᱟ ᱛᱟᱲᱟᱢ ᱠᱟᱛᱮ ᱠᱚ ᱪᱟᱞᱟᱜ ᱠᱟᱱᱟ᱾ ᱛᱤᱥ ᱜᱮ ᱵᱟᱢ ᱧᱮᱞ ᱠᱚᱣᱟ᱾ ᱟᱢ ᱫᱚ ᱦᱟᱣᱲᱟ ᱨᱮ ᱟᱢ ᱫᱚ ᱴᱨᱮᱱ ᱠᱷᱚᱱ ᱟᱬᱜᱚᱱ ᱢᱮ, ᱟᱬᱜᱚ ᱠᱟᱛᱮ ᱟᱢ ᱫᱚ ᱱᱚᱝᱠᱟ ᱛᱤᱸᱜᱩᱜ ᱢᱮ, ᱟᱢ ᱛᱮᱜᱮ ᱱᱚᱝᱠᱟ ᱴᱷᱮᱞᱟᱣ ᱤᱫᱤ ᱢᱮᱭᱟ ᱠᱚ, ᱴᱷᱮᱞᱟᱣ ᱤᱫᱤ ᱢᱮᱭᱟ ᱠᱚ, ᱚᱱᱠᱟ ᱚᱱᱠᱟ ᱛᱮ ᱟᱢ ᱫᱚᱢ ᱪᱟᱞᱟᱣ ᱤᱫᱤᱜᱼᱟ᱾ ᱟᱢ ᱫᱚ ᱛᱟᱲᱟᱢ ᱦᱚᱸ ᱵᱟᱝ ᱦᱩᱭᱩᱜ ᱛᱟᱢᱟ, ᱡᱩᱫᱤ ᱟᱢ ᱴᱷᱮᱱ ᱵᱮᱜᱽ ᱠᱚ ᱵᱟᱝ ᱛᱟᱦᱮᱱ ᱛᱟᱢᱟ, ᱟᱢ ᱫᱚ ᱛᱟᱲᱟᱢ ᱜᱮ ᱵᱟᱝ ᱦᱩᱭᱩᱜ ᱛᱟᱢᱟ, ᱴᱷᱮᱞᱟᱣ ᱴᱷᱮᱞᱟᱣ ᱛᱮᱠᱚ ᱴᱷᱮᱞᱟᱣ ᱯᱟᱨᱚᱢ ᱤᱫᱤ ᱢᱮᱭᱟ, ᱟᱢ ᱦᱚᱸᱢ ᱪᱟᱞᱟᱣ ᱤᱫᱤᱜᱼᱟ᱾ ᱮᱠᱷᱮᱱ ᱟᱢ ᱫᱚ ᱠᱷᱟᱹᱞᱤ ᱢᱤᱫᱴᱮᱱ ᱠᱟᱹᱢᱤ ᱛᱟᱦᱮᱱ ᱛᱟᱢᱟ ᱡᱮ ᱟᱢ ᱫᱚ ᱠᱮᱴᱮᱡ ᱠᱚᱜ ᱢᱮ, ᱡᱮᱢᱚᱱ ᱟᱞᱚᱢ ᱵᱷᱤᱸᱫᱟᱹᱲᱚᱜ ᱢᱟ᱾ ᱟᱨ ᱡᱩᱫᱤᱢ ᱵᱷᱤᱸᱫᱟᱹᱲᱮᱱᱟ, ᱛᱟᱦᱚᱞᱮ ᱠᱷᱟᱱ ᱫᱚ ᱵᱩᱡᱽ ᱫᱟᱯᱮ? ᱦᱮᱸ, ᱚᱠᱟ ᱥᱮᱫ ᱪᱚ ᱞᱟᱡ ᱠᱚᱦᱚᱸ ᱵᱚᱜᱚᱡᱚᱜᱼᱟ ᱥᱮ ᱵᱟᱝ ᱵᱚᱜᱚᱡᱚᱜᱼᱟ ᱵᱟᱹᱧ ᱵᱟᱲᱟᱭᱟ, ᱢᱮᱱᱠᱷᱟᱱ ᱫᱚ ᱡᱩᱫᱤᱢ ᱵᱷᱤᱸᱫᱟᱹᱲ ᱮᱱᱟ, ᱛᱚ ᱚᱸᱰᱮ ᱫᱚ ᱟᱢᱟᱜ ᱠᱟᱹᱢᱤ ᱫᱚ ᱱᱚᱣᱟ ᱠᱟᱱᱟ, ᱟᱢ ᱫᱚ ᱠᱮᱴᱮᱡ ᱥᱮᱫ ᱛᱤᱸᱜᱩ ᱠᱚᱜ ᱢᱮ, ᱟᱞᱚᱢ ᱵᱷᱤᱸᱫᱟᱹᱲᱚᱜᱼᱟ, ᱧᱮᱞ ᱢᱮ ᱟᱢ ᱫᱚ ᱛᱟᱲᱟᱢ ᱵᱟᱝ ᱦᱩᱭᱩᱜ ᱛᱟᱢᱟ, ᱟᱠᱚ ᱛᱮᱜᱮ ᱠᱚ ᱴᱷᱮᱞᱟᱣ ᱤᱫᱤ ᱢᱮᱭᱟ᱾ ᱢᱟᱱᱮ ᱢᱟᱹᱱᱢᱤ ᱱᱩᱱᱟᱹᱜ ᱵᱮᱥᱛᱚ ᱠᱚ ᱛᱟᱦᱮᱱᱟ, ᱱᱩᱱᱟᱹᱜ ᱵᱮᱥᱛᱚ ᱠᱚ ᱛᱟᱦᱮᱱᱟ ᱢᱟᱹᱱᱢᱤ, ᱱᱩᱱᱟᱹᱜ ᱮᱥᱛᱚ ᱵᱮᱥᱛᱚ ᱡᱮ ᱢᱟᱹᱱᱢᱤᱭᱟᱜ ᱡᱤᱵᱚᱱ ᱨᱮ ᱥᱩᱞᱩᱠ ᱜᱮ ᱵᱟᱹᱱᱩᱜᱼᱟ, ᱥᱟᱱᱛᱤ ᱜᱮ ᱵᱟᱹᱱᱩᱜᱼᱟ, ᱟᱹᱰᱤ ᱡᱳᱨ ᱦᱚᱨᱚᱵᱚᱨᱚ ᱨᱮᱠᱚ ᱛᱟᱦᱮᱱᱟ᱾ ᱟᱹᱰᱤ ᱡᱳᱨ ᱪᱮᱫ ᱨᱮᱠᱚ ᱛᱟᱦᱮᱱᱟ? ᱦᱚᱨᱚᱵᱚᱨᱚ ᱨᱮᱠᱚ ᱛᱟᱦᱮᱱᱟ, ᱟᱹᱰᱤ ᱦᱚᱨᱚᱵᱚᱨᱚ᱾ ᱦᱮᱸ, ᱚᱠᱚᱭ ᱫᱚ ᱦᱩᱲᱩ ᱪᱟᱣᱞᱮ ᱤᱫᱤ ᱠᱟᱛᱮ, ᱚᱠᱚᱭ ᱫᱚ ᱠᱟᱹᱢᱤ ᱤᱫᱤ ᱠᱟᱛᱮ, ᱚᱠᱚᱭ ᱫᱚ ᱵᱮᱵᱽᱥᱟ ᱤᱫᱤ ᱠᱟᱛᱮ, ᱚᱠᱚᱭ ᱫᱚ ᱚᱲᱟᱜ ᱫᱩᱣᱟᱹᱨ ᱵᱮᱱᱟᱣ ᱤᱫᱤ ᱠᱟᱛᱮ, ᱚᱠᱚᱭ ᱫᱚ ᱡᱷᱟᱹᱱᱴᱤ ᱮᱴᱮᱫ ᱤᱫᱤ ᱠᱟᱛᱮ, ᱚᱠᱚᱭ ᱫᱚ ᱟᱨᱚ ᱪᱮᱫ ᱠᱚᱪᱚᱝ, ᱢᱟᱱᱮ ᱵᱟᱢ ᱞᱮᱠᱷᱟ ᱢᱩᱪᱟᱹᱫ ᱫᱟᱲᱮᱭᱟᱜᱼᱟ, ᱩᱱᱟᱹᱜ ᱜᱟᱱ ᱡᱤᱱᱤᱥ ᱤᱫᱤ ᱠᱟᱛᱮ ᱦᱚᱲ ᱫᱚ ᱦᱚᱨᱚᱵᱚᱨᱚ ᱨᱮ, ᱚᱞᱚᱜ ᱯᱟᱲᱦᱟᱜ ᱨᱮ ᱦᱚᱨᱚᱵᱚᱨᱚ, ᱦᱤᱱᱟᱹ ᱨᱮ ᱦᱚᱨᱚᱵᱚᱨᱚ, ᱱᱤᱭᱟᱹ ᱨᱮ ᱦᱚᱨᱚᱵᱚᱨᱚ, ᱡᱚᱛᱚ ᱠᱤᱪᱷᱩ ᱨᱮ ᱟᱹᱰᱤ ᱡᱳᱨ ᱩᱱᱠᱩ ᱫᱚ ᱵᱮᱥᱛᱚ ᱠᱚ ᱛᱟᱦᱮᱱᱟ, ᱵᱮᱥᱛᱚ, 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 ᱥᱩᱞᱩᱠ ᱜᱮ ᱵᱟᱹᱱᱩᱜ ᱛᱟᱠᱚᱣᱟ, ᱮᱠᱟᱞ ᱜᱮ ᱥᱩᱞᱩᱠ ᱵᱟᱹᱱᱩᱜᱼᱟ, ᱡᱚᱛᱚ ᱜᱷᱟᱹᱲᱤᱡ ᱩᱱᱠᱩ ᱫᱚ ᱵᱮᱥᱛᱚ᱾ ᱢᱟᱱᱣᱟ ᱡᱤᱵᱚᱱ ᱫᱚ ᱡᱚᱛᱚ ᱜᱷᱟᱹᱲᱤᱡ ᱜᱮ ᱦᱚᱨᱚᱵᱚᱨᱚ ᱟᱨ ᱦᱮᱥᱛᱚ ᱵᱮᱥᱛᱚ ᱨᱮᱜᱮ ᱠᱚ ᱛᱟᱦᱮᱱᱟ᱾ ᱪᱮᱫᱟᱜ ᱠᱚ ᱛᱟᱦᱮᱱᱟ? ᱪᱮᱫᱟᱜ ᱩᱱᱟᱹᱜ ᱠᱤᱪᱷᱩ ᱠᱟᱹᱢᱤ ᱠᱟᱛᱮ ᱨᱮᱦᱚᱸ ᱥᱩᱞᱩᱠ ᱵᱟᱹᱱᱩᱜᱼᱟ? ᱪᱮᱫᱟᱜ ᱩᱱᱟᱹᱜ ᱪᱟᱥ ᱠᱟᱛᱮ, ᱩᱱᱟᱹᱜ ᱦᱩᱲᱩ ᱨᱚᱦᱚᱭ ᱠᱟᱛᱮ ᱨᱮᱦᱚᱸ, ᱮᱱᱛᱮ ᱨᱮᱦᱚᱸ ᱢᱤᱫᱴᱮᱱ ᱥᱮᱨᱢᱟ ᱟᱵᱚ ᱫᱚ ᱥᱩᱞᱩᱠ ᱥᱟᱶ ᱛᱮ ᱵᱟᱵᱚᱱ ᱛᱟᱦᱮᱸ ᱫᱟᱲᱮᱭᱟᱜᱼᱟ? ᱪᱮᱫᱟᱜ ᱵᱟᱵᱚᱱ ᱢᱮᱱ ᱫᱟᱲᱮᱭᱟᱜᱼᱟ ᱡᱮ ᱵᱟᱝ, ᱱᱤᱭᱟᱹ ᱵᱚᱪᱷᱚᱨ ᱫᱚ ᱵᱟᱹᱧ ᱪᱟᱥᱟ, ᱤᱧ ᱫᱚ ᱥᱩᱞᱩᱠ ᱛᱮ ᱥᱟᱱᱛᱤ ᱛᱤᱧ ᱛᱟᱦᱮᱱᱟ? ᱪᱮᱫᱟᱜ ᱵᱟᱵᱚᱱ ᱛᱟᱦᱮᱸ ᱫᱟᱲᱮᱭᱟᱜᱼᱟ? ᱪᱮᱫᱟᱜ ᱟᱵᱚ ᱥᱩᱞᱩᱠ ᱛᱮ ᱢᱚᱸᱡᱽ ᱠᱚᱛᱮ ᱡᱚᱢ ᱧᱩ ᱠᱟᱛᱮ ᱵᱟᱵᱚᱱ ᱛᱟᱦᱮᱸ ᱫᱟᱲᱮᱭᱟᱜ ᱠᱟᱱᱟ? ᱪᱮᱫᱟᱜ ᱩᱱᱟᱹᱜ ᱵᱚᱱ ᱡᱚᱱᱢᱚ ᱠᱷᱚᱱᱟᱜ ᱵᱚᱱ ᱩᱱᱟᱹᱜ ᱵᱚᱱ ᱠᱟᱹᱢᱤ ᱟᱹᱜᱩᱭᱮᱫᱟ, ᱮᱱᱛᱮ ᱨᱮᱦᱚᱸ ᱟᱵᱚ ᱫᱚ ᱱᱩᱱᱟᱹᱜ ᱵᱮᱥᱛᱚ? ᱚᱱᱟ ᱨᱮᱱᱟᱜ ᱠᱟᱨᱚᱱ ᱯᱮ ᱵᱟᱲᱟᱭᱟ ᱠᱤ? ᱚᱱᱟ ᱨᱮᱱᱟᱜ ᱠᱟᱨᱚᱱ ᱫᱚ ᱵᱟᱯᱮ ᱵᱟᱲᱟᱭᱟ᱾ ᱢᱮᱱᱠᱷᱟᱱ ᱤᱧᱤᱧ ᱞᱟᱹᱭ ᱟᱯᱮ ᱠᱟᱱᱟ, ᱚᱱᱟ ᱨᱮᱱᱟᱜ ᱠᱟᱨᱚᱱ ᱫᱚ ᱪᱮᱫ ᱠᱟᱱᱟ? ᱪᱮᱫᱟᱜ ᱢᱟᱹᱱᱢᱤ ᱡᱤᱵᱚᱱ ᱩᱱᱟᱹᱜ ᱮᱥᱛᱚ ᱵᱮᱥᱛᱚ? ᱪᱮᱫᱟᱜ ᱮᱱᱛᱮ ᱨᱮᱦᱚᱸ ᱥᱩᱞᱩᱠ ᱵᱟᱹᱱᱩᱜᱼᱟ? ᱩᱱᱟᱹᱜ ᱠᱟᱹᱢᱤ ᱠᱟᱛᱮ ᱨᱮᱦᱚᱸ, ᱩᱱᱟᱹᱜ ᱪᱟᱥ ᱠᱟᱛᱮ ᱨᱮᱦᱚᱸ, ᱩᱱᱟᱹᱜ ᱪᱟᱹᱠᱨᱤ ᱵᱟᱹᱠᱨᱤ ᱠᱟᱛᱮ ᱨᱮᱦᱚᱸ, ᱩᱱᱟᱹᱜ ᱥᱚᱨᱠᱟᱨᱟᱜ ᱜᱚᱲᱚ ᱧᱟᱢ ᱠᱟᱛᱮ ᱨᱮᱦᱚᱸ, ᱩᱱᱟᱹᱜ ᱦᱤᱱᱟᱹ ᱱᱤᱭᱟᱹ ᱧᱟᱢ ᱠᱟᱛᱮ ᱨᱮᱦᱚᱸ, ᱮᱱᱛᱮ ᱨᱮᱦᱚᱸ ᱟᱵᱚᱣᱟᱜ ᱡᱤᱵᱚᱱ ᱨᱮ ᱥᱩᱞᱩᱠ ᱵᱟᱹᱱᱩᱜᱼᱟ᱾ ᱱᱚᱣᱟ ᱚᱲᱟᱜ ᱵᱮᱱᱟᱣ ᱥᱚᱨᱠᱟᱨᱮ ᱮᱢᱟᱫ ᱢᱮᱭᱟ, ᱚᱲᱟᱜ ᱮᱢ ᱵᱮᱱᱟᱣ ᱥᱟᱹᱛ ᱠᱮᱫᱟ, ᱤᱱᱟᱹ ᱛᱟᱭᱚᱢ ᱯᱚᱭᱥᱟ ᱠᱚᱢ ᱧᱟᱢ ᱯᱩᱨᱟᱹᱣ ᱠᱮᱫ ᱛᱟᱢᱟ, ᱤᱱᱟᱹ ᱛᱟᱭᱚᱢ ᱟᱫᱚ ᱮᱴᱟᱜ ᱟᱜ ᱪᱤᱱᱛᱟᱹ ᱦᱮᱡ ᱟᱢᱟ, ᱟᱫᱚ ᱮᱴᱟᱜ ᱟᱜ ᱵᱮᱥᱛᱚᱛᱟ ᱦᱮᱡ ᱟᱢᱟ, ᱟᱫᱚ ᱚᱱᱟᱢ ᱯᱩᱨᱟᱹᱣᱟ, ᱟᱨ ᱢᱤᱫᱴᱮᱱ ᱵᱮᱥᱛᱚᱛᱟ ᱦᱮᱡ ᱟᱢᱟ, ᱚᱱᱟᱢ ᱯᱩᱨᱟᱹᱣᱟ, ᱟᱨ ᱢᱤᱫᱴᱮᱱ ᱵᱮᱥᱛᱚᱛᱟ ᱦᱮᱡ᱾ ᱱᱚᱝᱠᱟ ᱟᱢ ᱫᱚ ᱛᱤᱥ ᱜᱮ ᱟᱢ ᱫᱚ ᱢᱟᱹᱱᱢᱤ ᱫᱚ ᱵᱟᱢ ᱧᱮᱞ ᱠᱚᱣᱟ ᱥᱩᱞᱩᱠ ᱥᱟᱶ ᱠᱚ ᱫᱩᱲᱩᱵ ᱟᱠᱟᱱᱟ᱾ ᱪᱮᱫᱟᱜ ᱵᱟᱲᱟᱭᱟ ᱯᱮ? ᱚᱱᱟ ᱨᱮᱱᱟᱜ ᱢᱤᱫᱴᱮᱱ ᱜᱮ ᱠᱟᱨᱚᱱ ᱠᱟᱱᱟ, ᱚᱱᱟ ᱠᱟᱨᱚᱱ ᱫᱚ ᱱᱚᱣᱟ ᱠᱟᱱᱟ, ᱢᱟᱹᱱᱢᱤ ᱫᱚ ᱟᱠᱚᱣᱟᱜ ᱵᱩᱫᱽᱫᱷᱤ ᱛᱮ ᱟᱨ ᱟᱠᱚᱣᱟᱜ ᱜᱮᱭᱟᱱ ᱛᱮ ᱩᱱᱠᱩ ᱫᱚ ᱥᱩᱞᱩᱠ ᱛᱮ ᱛᱟᱦᱮᱸ ᱥᱟᱱᱟᱣ ᱟᱠᱟᱫ ᱠᱚᱣᱟ᱾ ᱤᱥᱥᱚᱨ ᱵᱟᱫ ᱠᱟᱛᱮ, ᱤᱥᱥᱚᱨ ᱵᱟᱹᱜᱤ ᱠᱟᱛᱮ ᱢᱟᱹᱱᱢᱤ ᱫᱚ ᱟᱠᱚ ᱟᱠᱚ ᱛᱮ ᱥᱩᱞᱩᱠ ᱨᱮ ᱛᱟᱦᱮᱸ ᱥᱟᱱᱟᱣ ᱟᱠᱟᱫ ᱠᱚᱣᱟ᱾ ᱟᱨ ᱚᱱᱟ ᱦᱚᱛᱮᱡ ᱛᱮᱜᱮ ᱢᱟᱹᱱᱢᱤ ᱫᱚ ᱛᱤᱥ ᱜᱮ ᱥᱩᱞᱩᱠ ᱨᱮ ᱵᱟᱝ ᱠᱚ ᱛᱟᱦᱮᱸ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱹᱱᱢᱤ ᱤᱥᱥᱚᱨ ᱠᱷᱚᱱ ᱟᱹᱰᱤ ᱯᱷᱟᱨᱟᱠ ᱨᱮ ᱢᱮᱱᱟᱜ ᱵᱚᱱᱟ, ᱟᱹᱰᱤ ᱯᱷᱟᱨᱟᱠ ᱨᱮ᱾ ᱤᱥᱥᱚᱨ ᱱᱚᱣᱟ ᱫᱷᱟᱹᱨᱛᱤ ᱨᱮ ᱟᱵᱚᱭ ᱵᱮᱱᱟᱣ ᱟᱠᱟᱫ ᱵᱚᱱᱟ, ᱟᱵᱚ ᱡᱚᱱᱢᱚᱭ ᱮᱢ ᱟᱠᱟᱫ ᱵᱚᱱᱟ, ᱱᱚᱣᱟ ᱦᱚᱛᱮᱡ ᱛᱮ ᱡᱚᱱᱢᱚᱭ ᱮᱢ ᱟᱠᱟᱫ ᱵᱚᱱᱟ, ᱡᱮᱢᱚᱱ ᱟᱵᱚ ᱫᱚ ᱟᱡ ᱥᱟᱶ ᱛᱮᱵᱚᱱ ᱛᱟᱦᱮᱸ ᱫᱟᱲᱮᱭᱟᱜ ᱢᱟ, ᱡᱮᱢᱚᱱ ᱟᱵᱚᱣᱟᱜ ᱡᱤᱵᱚᱱ ᱢᱤᱫᱴᱮᱡ ᱥᱩᱞᱩᱠ ᱛᱮ ᱛᱟᱦᱮᱱ ᱢᱟ, ᱡᱮᱢᱚᱱ ᱟᱡ ᱥᱟᱶᱛᱮ, ᱟᱡ ᱫᱚ ᱟᱵᱚᱨᱮᱱ ᱵᱟᱵᱟ ᱠᱟᱱᱟᱭ ᱟᱨ ᱟᱵᱚ ᱫᱚ ᱟᱡᱨᱮᱱ ᱜᱤᱫᱽᱨᱟᱹ ᱠᱟᱱᱟ ᱵᱚᱱ, ᱟᱨ ᱟᱯᱩᱧ ᱟᱨ ᱜᱤᱫᱽᱨᱟᱹ ᱠᱚ ᱪᱮᱫ ᱞᱮᱠᱟ ᱨᱤᱞᱮᱥᱚᱱ ᱛᱟᱦᱮᱱᱟ, ᱚᱱᱠᱟ ᱟᱵᱚᱣᱟᱜ ᱥᱟᱹᱜᱟᱹᱭ, ᱚᱱᱠᱟ ᱨᱤᱞᱮᱥᱚᱱ ᱦᱩᱭᱩᱜ ᱛᱟᱵᱚᱱ ᱢᱟ, ᱟᱨ ᱚᱱᱠᱟ ᱟᱵᱚ ᱫᱚ ᱥᱩᱞᱩᱠ ᱛᱮᱵᱚᱱ ᱛᱟᱦᱮᱱ ᱢᱟ, ᱚᱱᱟ ᱦᱚᱛᱮᱡ ᱛᱮ ᱤᱥᱥᱚᱨ ᱫᱚ ᱟᱵᱚ ᱫᱚᱭ ᱥᱤᱨᱡᱟᱹᱣ ᱟᱠᱟᱫ ᱵᱚᱱᱟ᱾ ᱢᱮᱱᱠᱷᱟᱱ ᱫᱚ ᱢᱟᱹᱱᱢᱤ ᱟᱵᱚ ᱫᱚ ᱤᱥᱥᱚᱨ ᱠᱷᱚᱱ ᱟᱹᱰᱤ ᱥᱟᱺᱜᱤᱧ ᱨᱮ ᱢᱮᱱᱟᱜ ᱵᱚᱱᱟ, ᱟᱹᱰᱤ ᱥᱟᱺᱜᱤᱧ ᱨᱮ᱾ ᱚᱱᱟ ᱦᱚᱛᱮᱡ ᱛᱮ ᱟᱵᱚᱣᱟᱜ ᱡᱤᱵᱚᱱ ᱨᱮ ᱥᱩᱞᱩᱠ ᱵᱟᱹᱱᱩᱜᱼᱟ, ᱮᱠᱟᱞ ᱜᱮ ᱥᱩᱞᱩᱠ ᱵᱟᱹᱱᱩᱜᱼᱟ᱾ ᱟᱢ ᱧᱮᱞ ᱢᱮ, ᱢᱤᱫᱴᱮᱡ ᱯᱚᱨ ᱢᱤᱫᱴᱮᱡ, ᱟᱢ ᱫᱚ ᱢᱤᱫᱴᱮᱡ ᱯᱩᱨᱟᱹᱣ ᱠᱮᱫᱟ, ᱤᱱᱟᱹ ᱛᱟᱭᱚᱢᱮᱢ ᱢᱚᱱᱮᱭᱟ, ᱵᱟᱦ, ᱱᱚᱣᱟ ᱢᱟᱹᱱᱢᱤ ᱱᱚᱝᱠᱟ ᱵᱚᱱ ᱢᱮᱱᱟ ᱡᱮ ᱱᱚᱣᱟᱴᱟᱜ ᱠᱟᱹᱢᱤ ᱯᱩᱨᱟᱹᱣ ᱞᱮᱱ ᱛᱤᱧ ᱠᱷᱟᱱ ᱱᱟᱥᱮᱱᱟᱜ ᱤᱧ ᱫᱚ, ᱦᱮᱸ, ᱢᱚᱡᱽ ᱧᱚᱜ, ᱢᱟᱱᱮ, ᱥᱩᱞᱩᱠ, ᱱᱟᱥᱮᱱᱟᱜ ᱥᱟᱱᱛᱤ ᱛᱤᱧ ᱛᱟᱦᱮᱸ ᱫᱟᱲᱮᱭᱟᱜᱼᱟ᱾ ᱦᱮᱸ, ᱱᱚᱣᱟᱴᱟᱜ ᱠᱟᱹᱢᱤ ᱯᱩᱨᱟᱹᱣ ᱦᱚᱪᱚ ᱛᱤᱧ ᱢᱮ, ᱱᱤᱭᱟᱹᱴᱟᱜ ᱢᱤᱫ ᱫᱷᱟᱣ ᱤᱧ ᱵᱮᱵᱚᱥᱛᱷᱟ ᱞᱮᱜᱮ᱾ ᱦᱚᱞᱟ ᱢᱤᱫᱴᱮᱱ ᱵᱚᱭᱦᱟᱧ ᱢᱮᱛᱟᱭ ᱠᱟᱱᱟ, "ᱪᱮᱫ ᱭᱟ ᱵᱟᱹᱵᱩ, ᱟᱢᱮᱢ ᱪᱟᱞᱟᱜᱼᱟ ᱟᱞᱮ ᱥᱟᱶᱛᱮ?" ᱢᱮᱱᱫᱟ, "ᱵᱟᱝ ᱫᱟᱫᱟ, ᱵᱟᱨᱭᱟ ᱠᱟᱰᱟ ᱠᱤᱱ ᱵᱟᱭᱟᱨ ᱟᱠᱟᱱ ᱛᱤᱧᱟ, ᱩᱱᱠᱤᱱ ᱟᱹᱠᱷᱨᱤᱧ ᱠᱤᱱ ᱨᱮᱱᱟᱜ ᱤᱧ ᱵᱮᱥᱛᱚ ᱟᱠᱟᱱᱟ᱾ ᱩᱱᱠᱤᱱ ᱤᱧ ᱟᱹᱠᱷᱨᱤᱧ ᱞᱮᱠᱤᱱ ᱠᱷᱟᱱ ᱜᱮ ᱤᱧ ᱫᱚ ᱱᱟᱥᱮᱱᱟᱜ ᱤᱧ ᱯᱷᱨᱤᱜᱼᱟ, ᱟᱫᱚ ᱤᱧ ᱫᱚ ᱱᱟᱥᱮᱱᱟᱜ ᱦᱟᱱᱛᱮ ᱱᱟᱛᱮᱧ ᱪᱟᱞᱟᱣ ᱫᱟᱲᱮᱭᱟᱜᱼᱟ, ᱟᱫᱚ ᱤᱧ ᱫᱚ ᱚᱱᱟ, ᱵᱟᱠᱷᱟᱱ ᱫᱚ ᱱᱩᱠᱤᱱ ᱠᱟᱰᱟ ᱦᱚᱛᱮᱡ ᱛᱮ ᱤᱧ ᱫᱚᱧ ᱛᱚᱞ ᱟᱠᱟᱱᱟ᱾" ᱟᱫᱚᱧ ᱢᱮᱱᱫᱟ, "ᱠᱟᱰᱟ ᱫᱚ ᱟᱢ ᱫᱚ ᱵᱟᱢ ᱛᱚᱞ ᱟᱠᱟᱫ ᱠᱤᱱᱟ, ᱠᱟᱰᱟ ᱟᱢ ᱠᱤᱱ ᱛᱚᱞ ᱟᱠᱟᱫ ᱢᱮᱭᱟ᱾ ᱦᱮᱸ, ᱠᱟᱰᱟ ᱟᱢ ᱠᱤᱱ ᱛᱚᱞ ᱟᱠᱟᱫ ᱢᱮᱭᱟ᱾ ᱛᱚ ᱱᱤᱛᱚᱜ ᱫᱚ ᱠᱟᱰᱟ ᱠᱤᱱ ᱛᱚᱞ ᱟᱠᱟᱫ ᱢᱮᱭᱟ, ᱠᱟᱰᱟᱢ ᱟᱹᱠᱷᱨᱤᱧ ᱠᱤᱱᱟ, ᱤᱱᱟᱹ ᱛᱟᱭᱚᱢ ᱛᱤᱨᱮ ᱯᱚᱭᱥᱟ ᱦᱮᱡ ᱟᱢᱟ, ᱟᱫᱚ ᱛᱤᱱ ᱫᱤᱱ ᱫᱷᱟᱹᱵᱤᱡ ᱚᱱᱟ ᱯᱚᱭᱥᱟ ᱵᱟᱝ ᱪᱟᱵᱟᱜ ᱛᱟᱢᱟ, ᱩᱱ ᱫᱤᱱ ᱫᱷᱟᱹᱵᱤᱡ ᱚᱱᱟ ᱯᱚᱭᱥᱟ ᱟᱢᱮ ᱛᱚᱞ ᱠᱟᱢᱟ, ᱯᱚᱭᱥᱟᱭ ᱛᱚᱞ ᱢᱮᱭᱟ᱾ ᱟᱫᱚ ᱚᱱᱟ ᱯᱚᱭᱥᱟ ᱛᱤᱱ ᱫᱤᱱ ᱫᱷᱟᱹᱵᱤᱡ ᱵᱟᱝ ᱪᱟᱵᱟᱜ ᱛᱟᱢᱟ, ᱩᱱ ᱫᱤᱱ ᱫᱷᱟᱹᱵᱤᱡ ᱫᱚ ᱟᱢ ᱫᱚ ᱦᱤᱱᱟᱹ ᱵᱟᱝ ᱱᱤᱭᱟᱹ, ᱟᱢ ᱫᱚ ᱩᱭᱦᱟᱹᱨᱮ ᱮᱢᱟ, ᱤᱥ ᱛᱮ ᱯᱚᱭᱥᱟ ᱢᱮᱱᱟᱜᱼᱟ, ᱟᱫᱚ ᱟᱢ ᱫᱚ ᱢᱟᱱᱮ ᱵᱟᱢ ᱛᱟᱦᱮᱸ ᱫᱟᱲᱮᱭᱟᱜᱼᱟ, ᱜᱩᱛᱩ ᱢᱮᱭᱟᱭ᱾ ᱦᱮᱸ, ᱚᱱᱟ ᱯᱚᱭᱥᱟ ᱪᱤᱠᱟ ᱢᱮᱭᱟ? ᱜᱩᱛᱩ ᱢᱮᱭᱟᱭ᱾ ᱟᱫᱚ ᱟᱢ ᱫᱚ ᱚᱱᱟ ᱯᱚᱭᱥᱟ ᱜᱮ ᱩᱭᱦᱟᱹᱨᱮ ᱮᱢᱟ᱾ ᱦᱮᱸ, ᱯᱚᱭᱥᱟ ᱢᱮᱱᱟᱜᱼᱟ, ᱦᱟᱱᱟᱴᱟᱜ ᱠᱟᱹᱢᱤ ᱞᱮᱠᱷᱟᱱ ᱵᱷᱟᱹᱜᱤ ᱠᱚᱜᱼᱟ, ᱱᱚᱰᱮ ᱱᱚᱣᱟᱴᱟᱜ ᱵᱮᱱᱟᱣ ᱞᱮᱠᱷᱟᱱ ᱵᱷᱟᱹᱜᱤ ᱠᱚᱜᱼᱟ, ᱦᱟᱸᱰᱮ ᱦᱟᱱᱟᱴᱟᱜ ᱠᱤᱨᱤᱧ ᱞᱮᱠᱷᱟᱱ ᱵᱷᱟᱹᱜᱤ ᱠᱚᱜᱼᱟ᱾ ᱚᱱᱠᱟ ᱟᱫᱚ ᱚᱱᱟ ᱯᱚᱭᱥᱟᱭ ᱜᱩᱛᱩ ᱤᱫᱤ ᱢᱮᱭᱟ, ᱟᱫᱚ ᱟᱢ ᱫᱚ ᱵᱟᱭ ᱡᱟᱹᱯᱤᱫ ᱦᱚᱪᱚ ᱢᱟ, ᱯᱚᱭᱥᱟᱭ ᱛᱚᱞ ᱜᱚᱫ ᱢᱮᱭᱟ᱾ ᱟᱫᱚ ᱤᱱᱟᱹ ᱛᱟᱭᱚᱢ ᱟᱢ ᱫᱚ ᱚᱱᱟ ᱯᱚᱭᱥᱟ ᱛᱤᱱ ᱫᱤᱱ ᱫᱷᱟᱹᱵᱤᱡ ᱵᱟᱝ ᱪᱟᱵᱟᱜ ᱠᱟᱱᱟ, ᱩᱱ ᱫᱤᱱ ᱫᱷᱟᱹᱵᱤᱡ ᱟᱢ ᱫᱚ ᱡᱟᱦᱟᱸ ᱥᱮᱫ ᱵᱟᱢ ᱪᱟᱞᱟᱣ ᱫᱟᱲᱮᱭᱟᱜᱼᱟ, ᱩᱱ ᱫᱤᱱ ᱫᱷᱟᱹᱵᱤᱡ ᱵᱟᱢ ᱪᱟᱞᱟᱣ ᱫᱟᱲᱮᱭᱟᱜᱼᱟ, ᱩᱱᱤ ᱯᱚᱭᱥᱟ ᱜᱮ ᱟᱢ ᱫᱚ ᱵᱟᱭ ᱪᱟᱞᱟᱣ ᱦᱚᱪᱚ ᱢᱟ᱾ ᱟᱫᱚ ᱤᱱᱟᱹ ᱛᱟᱭᱚᱢ ᱟᱢ ᱫᱚ ᱪᱮᱫ ᱮᱢ ᱪᱤᱠᱟᱹᱭᱟ? ᱚᱱᱟ ᱯᱚᱭᱥᱟ ᱛᱮ ᱟᱫᱚ ᱦᱟᱱᱟᱢ ᱵᱮᱱᱟᱣᱟ, ᱱᱟᱣᱟᱢ ᱵᱮᱱᱟᱣᱟ, ᱱᱟᱣᱟᱢ ᱠᱤᱨᱤᱧᱟ, ᱦᱟᱱᱟᱢ ᱠᱤᱨᱤᱧᱟ, ᱟᱨ ᱵᱟᱠᱷᱟᱱ ᱫᱚ ᱟᱨ ᱵᱟᱨᱭᱟ ᱠᱟᱰᱟᱢ ᱠᱤᱨᱤᱧ ᱡᱚᱝᱟᱜᱼᱟ, ᱵᱟᱨᱭᱟ ᱰᱟᱹᱝᱨᱤᱢ ᱠᱤᱨᱤᱧ ᱡᱚᱝᱟᱜᱼᱟ, ᱡᱟᱦᱳ ᱢᱤᱫᱴᱮᱱ ᱠᱤᱨᱤᱧ ᱡᱚᱝᱟᱜᱼᱟ᱾ ᱟᱫᱚ ᱩᱱᱠᱤᱱ ᱟᱫᱚ ᱠᱤᱱ ᱛᱚᱞ ᱢᱮᱭᱟ᱾ ᱟᱫᱚ ᱩᱱ ᱫᱚ ᱱᱚᱝᱠᱟ ᱦᱩᱭ ᱫᱟᱲᱮᱭᱟᱜᱼᱟ, ᱟᱫᱚᱢ ᱢᱮᱱᱟ, "ᱦᱟᱯᱮ, ᱦᱟᱯᱮ ᱫᱟᱫᱟ, ᱟᱥᱚᱞᱮ ᱱᱩᱠᱤᱱ ᱫᱚ ᱱᱟᱣᱟ ᱱᱟᱣᱟ ᱜᱤᱧ ᱠᱤᱨᱤᱧ ᱠᱟᱫ ᱠᱤᱱᱟ ᱛᱚ, ᱦᱮᱸ, ᱚᱲᱟᱜ ᱦᱚᱲ ᱵᱟᱠᱚ ᱥᱟᱢᱵᱲᱟᱣ ᱫᱟᱲᱮᱭᱟᱠᱤᱱ ᱠᱟᱱᱟ, ᱱᱟᱥᱮᱱᱟᱜ ᱢᱤᱫ ᱵᱟᱨ ᱪᱟᱸᱫᱚ ᱱᱩᱠᱤᱱ ᱠᱤᱱ ᱦᱮᱣᱟ ᱧᱚᱜ ᱞᱮᱱ ᱜᱮ, ᱟᱫᱚ ᱤᱱᱟᱹ ᱠᱷᱟᱱ ᱤᱧ ᱫᱩᱧ ᱩᱰᱩᱠ ᱫᱟᱲᱮᱭᱟᱜᱼᱟ᱾" ᱟᱫᱚ ᱩᱱᱠᱤᱱ ᱮᱢ ᱛᱚᱞ ᱠᱤᱱᱟ, ᱦᱮᱸ, ᱩᱱᱠᱤᱱ ᱢᱤᱫ ᱵᱟᱨ ᱪᱟᱸᱫᱚ ᱟᱫᱚ ᱩᱱᱠᱤᱱ ᱦᱮᱣᱟ ᱠᱤᱱ ᱪᱚᱠᱠᱚᱨ ᱨᱮ, ᱟᱫᱚ ᱟᱢᱮᱢ ᱦᱮᱣᱟᱭᱮᱱᱟ ᱚᱲᱟᱜ ᱨᱮ ᱛᱟᱦᱮᱸ᱾ ᱦᱮᱸ, ᱟᱢᱮᱢ ᱦᱮᱣᱟᱜᱼᱟ ᱟᱫᱚ ᱚᱲᱟᱜ ᱨᱮ ᱛᱟᱦᱮᱸ, ᱟᱢ ᱫᱚ ᱚᱠᱟ ᱥᱮᱫ ᱜᱮ ᱵᱟᱢ ᱪᱟᱞᱟᱣ ᱫᱟᱲᱮᱭᱟᱜᱼᱟ᱾ ᱤᱱᱟᱹ ᱛᱟᱭᱚᱢ ᱫᱚ ᱟᱫᱚ ᱯᱚᱭᱥᱟ ᱪᱟᱵᱟᱜ ᱛᱟᱢᱟ, ᱟᱫᱚ ᱯᱚᱭᱥᱟ ᱪᱟᱵᱟᱜ ᱛᱟᱢᱟ, ᱟᱫᱚ ᱯᱚᱭᱥᱟ ᱨᱮᱱᱟᱜ ᱪᱤᱱᱛᱟᱹ ᱟᱫᱚ ᱦᱮᱡ ᱟᱢᱟ᱾ ᱟᱫᱚ ᱤᱱᱟᱹ ᱛᱟᱭᱚᱢ ᱫᱚ ᱪᱮᱫ ᱪᱤᱱᱛᱟᱹ ᱦᱮᱡ ᱟᱢᱟ? ᱟᱫᱚ ᱯᱚᱭᱥᱟ ᱨᱮᱭᱟᱜ ᱪᱤᱱᱛᱟᱹ ᱦᱮᱡ ᱟᱢᱟ᱾ ᱟᱫᱚ ᱡᱟᱦᱟᱸ ᱥᱮᱫ ᱪᱟᱞᱟᱜ ᱠᱟᱛᱷᱟ ᱢᱮᱱᱠᱷᱟᱱ ᱜᱮ ᱟᱫᱚ ᱢᱮᱱᱟ, "ᱯᱚᱭᱥᱟ ᱠᱚᱜᱮ ᱱᱟᱥᱮᱱᱟᱜ ᱴᱟᱱ ᱢᱮᱱᱟᱜ ᱛᱤᱧᱟᱹ, ᱦᱟᱯᱮ ᱱᱟᱥᱮᱱᱟᱜ ᱚᱱᱟ ᱠᱚ ᱠᱟᱹᱢᱤᱧ ᱯᱩᱨᱟᱹᱣ ᱧᱚᱜ ᱞᱮᱛᱤᱧ ᱜᱮ, ᱵᱟᱠᱷᱟᱱ ᱫᱚ ᱚᱱᱟ ᱦᱩᱲᱩ ᱠᱚᱧ ᱟᱹᱠᱷᱨᱤᱧ ᱧᱚᱜ ᱞᱮᱜᱮ, ᱤᱱᱟᱹ ᱠᱷᱟᱱ ᱫᱚ ᱱᱟᱥᱮᱱᱟᱜ ᱯᱚᱭᱥᱟ ᱠᱚ ᱦᱮᱡ ᱤᱧᱟᱹ, ᱟᱫᱚ ᱤᱱᱟᱹ ᱠᱷᱟᱱ ᱫᱚ ᱟᱫᱚ ᱡᱟᱦᱟᱸ ᱥᱮᱫ ᱤᱧ ᱪᱟᱞᱟᱣ ᱫᱟᱲᱮᱭᱟᱜᱼᱟ᱾" ᱤᱱᱠᱟ ᱠᱟᱛᱮ ᱟᱢ ᱫᱚ ᱛᱤᱥ ᱜᱮ ᱥᱩᱞᱩᱠ ᱨᱮᱫᱚ ᱵᱟᱢ ᱛᱟᱦᱮᱸ ᱫᱟᱲᱮᱭᱟᱜᱼᱟ᱾ ᱪᱮᱫᱟᱜ ᱵᱟᱝᱢᱟ ᱟᱢ ᱫᱚ ᱤᱥᱥᱚᱨ ᱵᱟᱫ ᱠᱟᱛᱮ, ᱤᱥᱥᱚᱨ ᱵᱟᱹᱜᱤ ᱠᱟᱛᱮ, ᱟᱢᱟᱜ ᱵᱩᱫᱽᱫᱷᱤ ᱛᱮ, ᱟᱢᱟᱜ ᱤᱭᱟᱹᱛᱮ ᱟᱢ ᱫᱚ ᱪᱤᱱᱛᱟᱹ ᱠᱟᱛᱮ ᱟᱢ ᱫᱚ ᱡᱚᱛᱚ ᱠᱤᱪᱷᱩ ᱴᱷᱤᱠ ᱴᱷᱟᱠ ᱨᱮᱭᱟᱜ ᱮᱢ ᱪᱮᱥᱴᱟᱭᱮᱫᱟ᱾ ᱚᱱᱟ ᱫᱚ ᱛᱤᱥ ᱜᱮ ᱥᱚᱢᱵᱷᱚᱵ ᱵᱟᱝ ᱠᱟᱱᱟ᱾ ᱱᱚᱣᱟ ᱫᱷᱟᱹᱨᱛᱤ ᱨᱮᱱ ᱦᱚᱲ ᱟᱠᱚᱣᱟᱜ ᱪᱮᱥᱴᱟ ᱛᱮ ᱡᱚᱛᱚ ᱠᱤᱪᱷᱩ ᱴᱷᱤᱠ ᱴᱷᱟᱠ ᱟᱠᱚ ᱢᱮᱱᱛᱮ ᱪᱮᱥᱴᱟ ᱪᱮᱥᱴᱟ ᱛᱮᱠᱚ ᱵᱷᱟᱜᱟᱣ ᱪᱟᱵᱟᱣ ᱠᱟᱱᱟ, ᱞᱟᱸᱜᱟ ᱪᱟᱵᱟᱣ ᱠᱟᱱᱟ ᱠᱚ, ᱜᱩᱰᱩ ᱞᱮᱠᱟ ᱠᱚ ᱫᱟᱹᱲ ᱵᱷᱟᱜᱟᱣ ᱠᱟᱱᱟ, ᱢᱮᱱᱠᱷᱟᱱ ᱪᱮᱫ ᱱᱤᱛ ᱫᱷᱟᱹᱵᱤᱡ ᱵᱟᱝᱠᱚ ᱴᱷᱤᱠ ᱴᱷᱟᱠ ᱫᱟᱲᱮ ᱠᱟᱫᱟ᱾ ᱱᱤᱛ ᱫᱷᱟᱹᱵᱤᱡ ᱟᱠᱚᱣᱟᱜ ᱡᱤᱵᱚᱱ ᱨᱮ ᱥᱩᱞᱩᱠ ᱵᱟᱹᱱᱩᱜ ᱛᱟᱠᱚᱣᱟ᱾ ᱦᱟᱞᱮᱞᱩᱭᱟ᱾ ᱟᱵᱚᱣᱟᱜ ᱫᱤᱥᱚᱢ ᱨᱮ ᱟᱨ ᱵᱟᱠᱷᱟᱱ ᱚᱱᱟ ᱫᱷᱟᱹᱨᱛᱤ ᱨᱮᱱᱟᱜ ᱡᱚᱛᱚ ᱫᱤᱥᱚᱢ ᱨᱮ ᱪᱮᱫ ᱦᱩᱭᱩᱜᱼᱟ ᱵᱟᱲᱟᱭ ᱯᱮ? ᱮᱭ ᱵᱟᱹᱵᱩ, ᱟᱞᱚᱢ ᱫᱟᱹᱲ ᱵᱟᱲᱟᱭᱟ᱾ ᱪᱮᱫ ᱦᱩᱭᱩᱜᱼᱟ ᱵᱟᱲᱟᱭ ᱯᱮ? ᱥᱚᱨᱠᱟᱨ ᱠᱚ ᱵᱚᱫᱚᱞᱚᱜᱼᱟ᱾ ᱚᱠᱚᱭ ᱠᱚ ᱵᱚᱫᱚᱞᱚᱜᱼᱟ? ᱥᱚᱨᱠᱟᱨ᱾ ᱪᱮᱫᱟᱜ ᱠᱚ ᱵᱚᱫᱚᱞᱚᱜᱼᱟ? ᱢᱤᱫᱴᱮᱱ ᱥᱚᱨᱠᱟᱨ ᱨᱮ ᱨᱟᱡᱽ ᱠᱮᱫᱟ, ᱨᱟᱡᱽ ᱮᱫᱟ, 10 ᱵᱚᱪᱷᱚᱨ ᱦᱩᱭᱮᱱ ᱛᱟᱭᱟ, 5 ᱵᱚᱪᱷᱚᱨ ᱦᱩᱭᱮᱱ ᱛᱟᱭᱟ, 10 ᱵᱚᱪᱷᱚᱨ ᱦᱩᱭᱮᱱ ᱛᱟᱭᱟ᱾ ᱤᱱᱟᱹ ᱛᱟᱭᱚᱢ ᱟᱵᱚ ᱫᱤᱥᱚᱢ ᱨᱮᱱ ᱦᱚᱲ ᱱᱚᱝᱠᱟ ᱵᱚᱱ ᱪᱤᱱᱛᱟᱹᱭᱟ, ᱟᱵᱚ ᱫᱤᱥᱚᱢ ᱨᱮᱱ ᱦᱚᱲ ᱵᱚᱱ ᱪᱤᱱᱛᱟᱹᱭᱟ, ᱮᱭᱟ, ᱱᱩᱭ ᱥᱚᱨᱠᱟᱨ ᱫᱚ 10 ᱵᱚᱪᱷᱚᱨ ᱮ ᱨᱟᱡᱽ ᱠᱮᱫᱟ, ᱪᱮᱫ ᱜᱮ ᱵᱟᱭ ᱪᱤᱠᱟ ᱫᱟᱲᱮᱭᱟᱫᱟ᱾ ᱱᱤᱛᱚᱜ ᱥᱚᱨᱠᱟᱨ ᱵᱚᱫᱚᱞᱚᱜ ᱫᱚᱨᱠᱟᱨ ᱠᱟᱱᱟ, ᱱᱩᱭᱴᱟᱜ ᱥᱚᱨᱠᱟᱨ ᱦᱤᱡᱩᱜ ᱫᱚᱨᱠᱟᱨ ᱠᱟᱱᱟ᱾ ᱱᱩᱭᱴᱟᱜ ᱥᱚᱨᱠᱟᱨ ᱮ ᱦᱮᱡ ᱞᱮᱱᱠᱷᱟᱱ ᱫᱚ ᱟᱫᱚ ᱱᱩᱭ ᱫᱚ ᱵᱷᱟᱹᱜᱤ ᱠᱟᱹᱢᱤᱭᱟ, ᱱᱩᱭᱟᱜ ᱨᱮᱠᱚᱨᱰ ᱵᱷᱟᱹᱜᱤ ᱢᱮᱱᱟᱜ ᱛᱟᱭᱟ, ᱱᱩᱭᱟᱜ ᱦᱟᱱᱟ ᱵᱷᱟᱹᱜᱤ ᱢᱮᱱᱟᱜ ᱛᱟᱭᱟ, ᱱᱚᱣᱟ ᱵᱷᱟᱹᱜᱤ ᱢᱮᱱᱟᱜ ᱛᱟᱭᱟ᱾ ᱚᱱᱟ ᱪᱤᱱᱛᱟᱹ ᱠᱟᱛᱮ ᱟᱵᱚ ᱫᱤᱥᱚᱢ ᱨᱮᱱ ᱦᱚᱲ ᱟᱫᱚ ᱡᱚᱛᱚ ᱠᱚᱛᱮ ᱩᱱᱤ ᱵᱷᱳᱴ ᱠᱚ ᱮᱢ ᱵᱟᱲᱟ ᱠᱟᱛᱮ ᱩᱱᱤ ᱠᱚ ᱛᱤᱸᱜᱩ ᱦᱚᱪᱚ ᱠᱮᱫᱮᱭᱟ᱾ ᱟᱫᱚ ᱩᱱᱤ ᱛᱤᱸᱜᱩᱭᱮᱱᱟ᱾ ᱩᱱᱤ ᱛᱤᱸᱜᱩᱭᱮᱱ ᱛᱟᱭᱚᱢ ᱫᱚ ᱩᱱᱤ ᱦᱚᱸ ᱟᱫᱚ, ᱦᱮᱸ, ᱱᱚᱣᱟ ᱫᱤᱥᱚᱢ ᱨᱮᱱᱟᱜ ᱤᱧ ᱵᱷᱟᱹᱜᱤᱭᱟ, ᱦᱟᱱᱠᱟᱭᱟᱹᱧ, ᱱᱟᱝᱠᱟᱭᱟᱹᱧ, ᱱᱟᱣᱟᱭᱟᱹᱧ, ᱦᱚᱨᱤᱧ ᱵᱮᱱᱟᱣ ᱟᱯᱮᱭᱟ, ᱱᱟᱝᱠᱟ ᱟᱯᱮᱭᱟᱹᱧ, ᱦᱟᱱᱠᱟ ᱟᱯᱮᱭᱟᱹᱧ, ᱦᱤᱱᱟᱹ ᱱᱤᱭᱟᱹ, ᱚᱱᱠᱟ ᱚᱱᱠᱟᱛᱮ, ᱚᱱᱠᱟ ᱚᱱᱠᱟᱛᱮ ᱩᱱᱤ ᱦᱚᱸ 5 ᱵᱚᱪᱷᱚᱨ, 10 ᱵᱚᱪᱷᱚᱨ ᱮ ᱨᱟᱡᱽ ᱠᱮᱫ ᱜᱮ᱾ ᱤᱱᱟᱹ ᱛᱟᱭᱚᱢ ᱟᱨᱚ ᱫᱤᱥᱚᱢ ᱨᱮᱱ ᱦᱚᱲ ᱠᱚ ᱧᱮᱞ ᱠᱮᱜᱼᱟ, ᱮᱭᱟ, ᱱᱩᱭ ᱦᱚᱸ ᱪᱮᱫ ᱜᱮ ᱵᱟᱭ ᱪᱤᱠᱟ ᱫᱟᱲᱮᱭᱟᱜ ᱠᱟᱱᱟ᱾ ᱦᱮᱸ, ᱵᱟᱝ ᱦᱩᱭ ᱠᱟᱱᱟ, ᱟᱨᱚ ᱢᱤᱫᱴᱮᱱ ᱥᱚᱨᱠᱟᱨ ᱵᱚᱫᱚᱞᱚᱜ ᱫᱚᱨᱠᱟᱨ ᱠᱟᱱᱟ, ᱟᱨᱚ ᱢᱤᱫᱴᱮᱱ ᱥᱚᱨᱠᱟᱨ᱾ ᱤᱱᱠᱟ ᱤᱱᱠᱟ ᱛᱮᱜᱮ ᱱᱚᱜᱼᱚᱭ ᱡᱩᱜᱽ ᱯᱩᱨᱟᱹᱣ ᱤᱫᱤᱜ ᱠᱟᱱᱟ, ᱱᱚᱣᱟ ᱫᱷᱟᱹᱨᱛᱤ ᱢᱩᱪᱟᱹᱫ ᱤᱫᱤᱜ ᱠᱟᱱᱟ, ᱢᱮᱱᱠᱷᱟᱱ ᱱᱚᱣᱟ ᱫᱷᱟᱹᱨᱛᱤ ᱨᱮᱱᱟᱜ ᱪᱮᱫ ᱜᱮ ᱱᱤᱛ ᱦᱚᱸ ᱯᱩᱨᱟᱹᱯᱩᱨᱤ ᱵᱟᱝ ᱴᱷᱤᱠ ᱴᱷᱟᱠ ᱟᱠᱟᱱᱟ᱾ ᱱᱤᱛ ᱦᱚᱸ ᱥᱚᱨᱠᱟᱨ ᱵᱚᱫᱚᱞ ᱦᱩᱭᱩᱜ ᱠᱟᱱᱟ, ᱱᱤᱛ ᱦᱚᱸ ᱱᱟᱣᱟ ᱱᱟᱣᱟ ᱪᱤᱱᱛᱟᱹ ᱦᱩᱭᱩᱜ ᱠᱟᱱᱟ, ᱱᱤᱛ ᱦᱚᱸ ᱡᱟᱦᱟᱱᱟᱜ ᱯᱞᱮᱱ ᱵᱮᱱᱟᱣ ᱦᱩᱭᱩᱜ ᱠᱟᱱᱟ, ᱱᱤᱛ ᱦᱚᱸ ᱡᱟᱦᱟᱱᱟᱜ ᱵᱟᱝ ᱡᱟᱦᱟᱱᱟᱜ ᱪᱤᱱᱛᱟᱹ ᱦᱩᱭᱩᱜ ᱠᱟᱱᱟ᱾ ᱤᱱᱠᱟ ᱤᱱᱠᱟᱛᱮ ᱚᱱᱟ ᱛᱤᱥ ᱜᱮ ᱯᱩᱨᱟᱹᱯᱩᱨᱤ ᱫᱚ ᱵᱟᱝ ᱴᱷᱤᱠ ᱴᱷᱟᱠ ᱟᱠᱟᱱᱟ, ᱱᱤᱛ ᱦᱚᱸ ᱴᱷᱤᱠ ᱴᱷᱟᱠ ᱨᱮᱜᱮ ᱢᱮᱱᱟᱜᱼᱟ᱾ ᱦᱮᱸ ᱥᱮ ᱵᱟᱝᱟ? ᱴᱷᱤᱠ ᱴᱷᱟᱠ ᱟᱠᱟᱱᱟ? ᱵᱟᱝ ᱦᱩᱭᱩᱜᱼᱟ᱾ ᱪᱮᱫᱟᱜ ᱵᱟᱝ ᱦᱩᱭᱩᱜᱼᱟ? ᱪᱮᱫᱟᱜ ᱥᱮ ᱚᱠᱚᱭ ᱜᱮ ᱤᱥᱥᱚᱨ ᱪᱮᱛᱟᱱ ᱨᱮ ᱵᱟᱝ ᱠᱚ ᱱᱤᱨᱵᱷᱚᱨᱚᱜᱼᱟ, ᱤᱥᱥᱚᱨ ᱪᱮᱛᱟᱱ ᱨᱮ ᱵᱟᱝ ᱠᱚ ᱦᱤᱨᱞᱟᱹᱣ ᱟᱠᱟᱱᱟ, ᱤᱥᱥᱚᱨ ᱵᱟᱲᱟᱭ ᱜᱮ ᱵᱟᱠᱚ ᱵᱟᱲᱟᱭ ᱟᱠᱟᱫᱮᱭᱟ᱾ ᱢᱟᱹᱱᱢᱤ ᱟᱯᱱᱟᱨᱟᱜ ᱱᱤᱡᱮᱨᱟᱜ ᱪᱮᱥᱴᱟ ᱛᱮ ᱡᱩᱫᱤᱢ ᱫᱟᱹᱲᱟ, ᱫᱟᱹᱲ ᱫᱟᱹᱲ ᱛᱮ, ᱫᱟᱹᱲ ᱫᱟᱹᱲ ᱛᱮ, ᱫᱟᱹᱲ ᱫᱟᱹᱲ ᱛᱮ, ᱫᱟᱹᱲ ᱫᱟᱹᱲ ᱛᱮᱢ ᱵᱷᱟᱜᱟᱣ ᱪᱟᱵᱟᱜᱼᱟ, ᱢᱮᱱᱠᱷᱟᱱ ᱫᱚ ᱪᱮᱫ ᱜᱮ ᱵᱟᱢ ᱪᱤᱠᱟ ᱫᱟᱲᱮᱭᱟᱜᱼᱟ᱾ ᱡᱤᱥᱩ ᱢᱟᱹᱥᱤ ᱢᱤᱫᱴᱮᱱ ᱟᱹᱰᱤ ᱢᱚᱡᱽ ᱢᱤᱫᱴᱮᱱ ᱩᱫᱟᱦᱚᱨᱚᱱ ᱮ ᱮᱢ ᱞᱮᱫᱟ᱾ ᱢᱤᱫᱴᱮᱱ ᱠᱤᱥᱟᱹᱬ ᱦᱚᱲᱮ ᱛᱟᱦᱮᱸ ᱠᱟᱱᱟ᱾ ᱪᱤᱞᱤ ᱦᱚᱲᱮ ᱛᱟᱦᱮᱸ ᱠᱟᱱᱟ? ᱡᱚᱛᱚ ᱦᱚᱲ ᱵᱟᱯᱮ ᱢᱮᱱ ᱞᱮᱫᱟ᱾ ᱚᱠᱚᱭ, ᱪᱤᱞᱤ ᱦᱚᱲᱮ ᱛᱟᱦᱮᱸ ᱠᱟᱱᱟ? ᱠᱤᱥᱟᱹᱬ ᱦᱚᱲ᱾ ᱟᱫᱚ ᱩᱱᱤ ᱠᱤᱥᱟᱹᱬ ᱦᱚᱲ ᱫᱚ ᱫᱚᱢᱮ ᱪᱟᱥ ᱠᱚ ᱛᱟᱦᱮᱸ ᱠᱟᱱ ᱛᱟᱭᱟ, ᱟᱹᱰᱤ ᱦᱚᱲ ᱮᱠᱫᱚᱢ ᱵᱟᱹᱫᱽ ᱠᱚ ᱛᱟᱦᱮᱸ ᱠᱟᱱ ᱛᱟᱭᱟ, ᱠᱤᱥᱟᱹᱬ ᱦᱚᱲ ᱛᱚ, ᱟᱫᱚ ᱫᱚᱢᱮ ᱵᱟᱹᱫᱽ ᱠᱚ ᱢᱮᱱᱟᱜ ᱛᱟᱭᱟ᱾ ᱟᱫᱚ ᱢᱤᱫᱴᱮᱱ ᱵᱚᱪᱷᱚᱨ ᱫᱚ ᱱᱚᱝᱠᱟ ᱫᱚᱢᱮ ᱵᱟᱹᱫᱽ ᱠᱚ ᱠᱚ ᱪᱟᱥ ᱠᱮᱫᱟ, ᱫᱚᱢᱮ ᱦᱩᱲᱩ ᱠᱚ ᱦᱩᱭᱱᱟ, ᱟᱹᱰᱤ ᱜᱟᱱ ᱯᱷᱚᱥᱚᱞ ᱠᱚ ᱨᱟᱠᱟᱵ ᱠᱮᱫᱟ᱾ ᱟᱫᱚ ᱫᱚᱢᱮ ᱯᱷᱚᱥᱚᱞ ᱦᱩᱭᱱᱟ, ᱫᱚᱢᱮ ᱢᱟᱱᱮ ᱫᱚᱢᱮ ᱯᱷᱚᱥᱚᱞ ᱦᱩᱭᱱᱟ, ᱢᱟᱱᱮ ᱫᱚᱦᱚ ᱨᱮᱱᱟᱜ ᱴᱷᱟᱶ ᱵᱟᱠᱚ ᱧᱟᱢ ᱮᱫᱟ᱾ ᱟᱫᱚ ᱩᱱᱤ ᱦᱚᱲ ᱫᱚ ᱪᱮᱫ ᱮ ᱪᱤᱱᱛᱟᱹ ᱠᱮᱫᱟ? ᱢᱮᱱᱫᱟ, "ᱵᱟᱦ, ᱱᱚᱣᱟ ᱫᱚ, ᱱᱚᱣᱟ ᱢᱟᱨᱮ ᱡᱟᱦᱟᱸ ᱤᱭᱟᱹ ᱠᱚ ᱛᱟᱦᱮᱸ ᱠᱟᱱᱟ, ᱢᱟᱱᱮ ᱪᱮᱫ ᱠᱚ ᱢᱮᱛᱟᱜᱼᱟ ᱚᱱᱟ ᱫᱚ? ᱦᱮᱸ, ᱦᱩᱲᱩ ᱫᱚᱦᱚ ᱨᱮᱱᱟᱜ ᱚᱱᱟ ᱴᱷᱟᱶ ᱠᱚ ᱪᱮᱫ ᱠᱚ ᱢᱮᱛᱟᱜᱼᱟ? ᱦᱮᱸ? ᱦᱮᱸ? ᱦᱟᱢᱚᱨ, ᱦᱟᱢᱚᱨ, ᱦᱟᱢᱚᱨ ᱥᱮ ᱡᱷᱩᱞᱤ? ᱦᱮᱸ? ᱰᱷᱩᱞᱤ᱾ ᱦᱳᱭ, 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 ᱦᱟᱢᱚᱨ, ᱦᱮᱸ, ᱵᱟᱠᱷᱟᱱ ᱰᱷᱩᱞᱤ᱾ ᱦᱮᱸ, ᱟᱞᱮ ᱥᱮᱫ ᱫᱚᱠᱚ ᱢᱮᱛᱟᱜᱼᱟ ᱵᱟᱸᱫᱤ᱾ ᱦᱮᱸ, ᱪᱮᱫ ᱠᱚ ᱢᱮᱛᱟᱜᱼᱟ? ᱵᱟᱸᱫᱤ᱾ ᱛᱚ ᱚᱱᱟ ᱵᱟᱸᱫᱤ, ᱦᱮᱸ, ᱟᱨ ᱩᱲᱤᱭᱟᱹ ᱛᱮ ᱜᱚᱞᱟ ᱜᱷᱚᱨ, ᱦᱮᱸ, ᱜᱚᱞᱟ ᱜᱷᱚᱨᱚ, ᱦᱮᱸ᱾ ᱛᱚ ᱜᱚᱞᱟ ᱜᱷᱚᱨᱚ, ᱦᱮᱸ, ᱵᱷᱚᱱᱰᱟᱨᱚ, ᱵᱷᱚᱱᱰᱟᱨᱚ᱾ ᱛᱚ ᱳᱭ ᱵᱷᱚᱱᱰᱟᱨᱚ, ᱜᱚᱞᱟ ᱜᱷᱚᱨᱚ, ᱵᱟᱸᱫᱤ, ᱦᱮᱸ, ᱡᱟᱦᱟᱸ ᱜᱮ ᱦᱩᱭ ᱦᱚᱪᱚ᱾ ᱟᱫᱚ ᱚᱱᱟ ᱠᱚᱭ ᱢᱮᱱ ᱠᱮᱫᱟ, ᱱᱚᱣᱟ ᱠᱚᱫᱚ ᱦᱩᱰᱤᱧ ᱠᱟᱱᱟ, ᱱᱚᱣᱟ ᱠᱚᱨᱮ ᱫᱚ ᱵᱟᱝ ᱠᱩᱞᱟᱹᱜᱼᱟ, ᱱᱚᱣᱟ ᱠᱚᱫᱚ ᱩᱱᱟᱹᱜ ᱦᱩᱭ ᱠᱟᱱᱟ ᱦᱩᱲᱩ, ᱵᱟᱝ ᱠᱩᱞᱟᱹᱜᱼᱟ, ᱵᱟᱝ ᱥᱟᱦᱚᱵᱚᱜᱼᱟ, ᱚᱱᱟᱛᱮ ᱫᱮ ᱱᱚᱣᱟ ᱠᱚᱫᱚ ᱨᱟᱹᱯᱩᱫ ᱯᱮ᱾ ᱡᱚᱛᱚ ᱠᱚ ᱨᱟᱹᱯᱩᱫ ᱠᱮᱫᱟ᱾ ᱨᱟᱹᱯᱩᱫ ᱠᱟᱛᱮ ᱫᱟ ᱱᱟᱣᱟ ᱱᱟᱣᱟ ᱵᱮᱱᱟᱣ ᱯᱮ, ᱥᱮᱬᱟ ᱥᱮᱬᱟ, ᱮᱠᱫᱚᱢ ᱟᱹᱰᱤ ᱢᱟᱨᱟᱝ ᱢᱟᱨᱟᱝ᱾ ᱟᱫᱚ ᱥᱮᱬᱟ ᱥᱮᱬᱟ ᱠᱚ ᱵᱮᱱᱟᱣ ᱠᱮᱫᱟ, ᱢᱟᱨᱟᱝ ᱢᱟᱨᱟᱝ, ᱟᱹᱰᱤ ᱢᱟᱨᱟᱝ ᱢᱟᱨᱟᱝ ᱠᱚ ᱵᱮᱱᱟᱣ ᱠᱮᱫᱟ, ᱟᱹᱰᱤ ᱢᱟᱨᱟᱝ ᱢᱟᱨᱟᱝ ᱵᱮᱱᱟᱣ ᱠᱟᱛᱮ ᱡᱚᱛᱚ ᱚᱸᱰᱮ ᱟᱹᱜᱩ ᱠᱟᱛᱮ ᱮᱠᱫᱚᱢ ᱠᱚ ᱫᱚᱦᱚ ᱥᱟᱹᱛ ᱠᱮᱜᱼᱟ, ᱮᱠᱫᱚᱢ ᱡᱚᱛᱚ ᱟᱹᱰᱤ ᱢᱚᱡᱽ ᱠᱚ ᱯᱮᱠᱤᱝ ᱠᱮᱜᱼᱟ, ᱟᱹᱰᱤ ᱢᱚᱡᱽ ᱠᱚ ᱛᱮ᱾ ᱟᱫᱚ ᱞᱤᱸᱫᱤᱨ ᱦᱚᱸ ᱵᱟᱠᱚ ᱞᱟᱜᱟᱜᱼᱟ, ᱜᱩᱰᱩ ᱦᱚᱸ ᱵᱟᱠᱚ ᱜᱮᱨ ᱫᱟᱲᱮᱭᱟᱜᱼᱟ, ᱚᱱᱠᱟ ᱮᱠᱫᱚᱢ ᱟᱹᱰᱤ ᱢᱚᱡᱽ ᱠᱚ ᱯᱮᱠᱤᱝ ᱠᱮᱜᱼᱟ᱾ ᱯᱮᱠᱤᱝ ᱠᱮᱫ ᱛᱟᱭᱚᱢ ᱫᱚ ᱩᱱᱤ ᱫᱚ ᱟᱫᱚ ᱠᱤᱥᱟᱹᱬ ᱦᱚᱲ ᱠᱟᱱᱟᱭ, ᱵᱟᱦᱨᱮ ᱨᱮ ᱯᱟᱨᱠᱚᱢ ᱨᱮ ᱜᱤᱛᱤᱡ ᱮᱱᱟ, ᱚᱱᱟ ᱤᱭᱟᱹ ᱨᱮ, ᱵᱟᱵᱮᱨ ᱯᱟᱨᱠᱚᱢ ᱨᱮ, ᱟᱨ ᱜᱤᱛᱤᱡ ᱮᱱᱛᱮ ᱱᱚᱝᱠᱟ ᱡᱟᱸᱜᱟ ᱪᱮᱛᱟᱱ ᱨᱮ ᱡᱟᱸᱜᱟᱭ ᱫᱚᱦᱚ ᱠᱮᱫ ᱛᱟᱭᱟ, ᱟᱨ ᱱᱚᱝᱠᱟ ᱛᱤ ᱫᱚᱦᱚ ᱠᱮᱫ ᱛᱟᱭᱟ, ᱟᱨ ᱱᱚᱝᱠᱟ ᱡᱟᱸᱜᱟ ᱦᱤᱞᱟᱹᱣ ᱦᱤᱞᱟᱹᱣ ᱛᱮ ᱢᱮᱱᱫᱟ, "ᱟᱦ, ᱟᱹᱰᱤ ᱜᱟᱱ ᱱᱮᱥ ᱫᱚ ᱦᱩᱲᱩ ᱦᱩᱭ ᱠᱟᱱᱟ᱾ ᱟᱫᱚ ᱵᱟᱨ ᱯᱮ ᱥᱮᱨᱢᱟ ᱦᱩᱲᱩ ᱵᱟᱝ ᱨᱚᱦᱚᱭ ᱞᱮ ᱨᱮᱦᱚᱸ ᱜᱟᱱᱚᱜᱼᱟ᱾" ᱛᱟᱦᱞᱮ ᱛᱤᱦᱤᱧ ᱫᱚ ᱟᱫᱚ ᱟᱡ ᱨᱮᱱ ᱤᱭᱟᱹ ᱢᱮᱛᱟᱭ ᱠᱟᱱᱟ, ᱡᱤᱣᱤ ᱢᱮᱛᱟᱭ ᱠᱟᱱᱟ, "ᱮ ᱡᱤᱣᱤ, ᱟᱢ ᱫᱚ ᱟᱫᱚ ᱡᱤᱨᱟᱹᱜ ᱢᱮ, ᱱᱤᱛᱚᱜ ᱟᱫᱚ ᱟᱹᱰᱤ ᱟᱞᱚᱢ ᱦᱚᱨᱚᱵᱚᱨᱚᱜᱼᱟ, ᱮᱠᱫᱚᱢ ᱡᱟ ᱦᱩᱲᱩ ᱠᱚᱢ ᱡᱟᱣᱨᱟ ᱟᱠᱟᱫ ᱛᱟᱢᱟ, ᱦᱮᱸ, ᱵᱟᱨ ᱯᱮ ᱥᱮᱨᱢᱟ ᱫᱚ ᱟᱫᱚ ᱮᱠᱫᱚᱢ ᱟᱹᱰᱤ ᱢᱚᱡᱽ ᱛᱟᱢ ᱫᱚ ᱡᱟᱹᱯᱤᱫ, ᱟᱞᱚᱢ ᱪᱤᱱᱛᱟᱹᱭᱟ᱾" ᱚᱱᱠᱟᱭ ᱪᱤᱱᱛᱟᱹᱭᱮᱫᱟ᱾ ᱚᱱᱟ ᱥᱚᱢᱚᱭ ᱢᱤᱫᱴᱮᱡ ᱟᱲᱟᱝ ᱦᱮᱡ ᱟᱭ ᱠᱟᱱᱟ᱾ ᱚᱱᱟ ᱟᱲᱟᱝ ᱦᱮᱡ ᱠᱟᱛᱮ ᱱᱚᱝᱠᱟᱭ ᱢᱮᱛᱟᱭ ᱠᱟᱱᱟ, ᱢᱮᱱᱫᱟᱭ, "ᱮ ᱢᱩᱨᱩᱠᱷ, ᱟᱢ ᱫᱚ, ᱮ ᱢᱩᱨᱩᱠᱷ, ᱱᱤᱛᱚᱜ ᱜᱮ ᱛᱮᱦᱮᱧ ᱧᱤᱫᱟᱹ ᱟᱢ ᱴᱷᱮᱡ ᱠᱷᱚᱡ ᱟᱢᱟᱜ ᱡᱟᱦᱟᱸ ᱡᱤᱣᱤ ᱠᱟᱱ ᱛᱟᱢᱟ, ᱟᱢᱟᱜ ᱡᱟᱦᱟᱸ ᱯᱨᱟᱬ ᱠᱟᱱ ᱛᱟᱢᱟ, ᱚᱱᱟ ᱯᱨᱟᱬ ᱟᱢ ᱴᱷᱮᱱ ᱠᱷᱚᱱ ᱱᱤᱛ ᱜᱮ ᱨᱮᱡ ᱢᱮᱭᱟᱞᱮ᱾" ᱦᱮᱸ? ᱪᱮᱠᱟᱭ ᱛᱟᱢᱟᱞᱮ? ᱦᱮᱸ? ᱨᱮᱡ ᱢᱮᱭᱟᱞᱮ᱾ ᱟᱫᱚ ᱟᱢ ᱫᱚ ᱱᱤᱛ ᱟᱫᱚ ᱪᱮᱫ ᱦᱩᱭᱩᱜ ᱛᱟᱢᱟ ᱚᱱᱟ ᱦᱩᱲᱩ, ᱟᱨ ᱪᱮᱫ ᱦᱩᱭᱩᱜ ᱛᱟᱢᱟ ᱚᱱᱟ ᱵᱟᱸᱫᱤ, ᱩᱱ ᱢᱟᱨᱟᱝ ᱢᱟᱨᱟᱝ ᱩᱱᱟᱹᱜ ᱡᱟᱢᱮᱢ ᱵᱮᱵᱚᱥᱛᱷᱟ ᱞᱮᱜᱼᱟ, ᱚᱱᱟ ᱠᱚᱫᱚ ᱪᱮᱫ ᱦᱩᱭᱩᱜᱼᱟ? ᱫᱩᱞᱟᱹᱲᱤᱭᱟᱹ ᱵᱚᱭᱦᱟ ᱢᱤᱥᱨᱟ, ᱢᱤᱫᱴᱮᱱ ᱢᱟᱹᱱᱢᱤ ᱜᱚᱴᱟ ᱫᱷᱟᱹᱨᱛᱤ ᱡᱩᱫᱤ ᱡᱤᱛᱟᱹᱜᱼᱟ, ᱢᱤᱫᱴᱮᱱ ᱢᱟᱹᱱᱢᱤ, ᱡᱤᱥᱩᱭ ᱢᱮᱱ ᱞᱮᱫᱟ, ᱜᱚᱴᱟ ᱫᱷᱟᱹᱨᱛᱤ ᱡᱩᱫᱤ ᱡᱤᱛᱟᱹᱜᱼᱟ ᱟᱨ ᱡᱩᱫᱤ ᱟᱭᱟᱜ ᱯᱨᱟᱬ ᱮ ᱟᱫ ᱠᱮᱫ ᱛᱟᱭᱟ, ᱟᱭᱟᱜ ᱡᱤᱣᱤ ᱟᱫ ᱠᱮᱫ ᱛᱟᱭᱟ, ᱛᱟᱦᱞᱮ ᱩᱱᱤᱭᱟᱜ ᱫᱚ ᱪᱮᱫ ᱞᱟᱵᱷ? ᱱᱤᱛᱚᱜ ᱢᱟᱹᱱᱢᱤᱭᱟᱜ ᱱᱚᱣᱟ ᱠᱟᱱᱟ ᱚᱵᱚᱥᱛᱷᱟ᱾ ᱢᱟᱹᱱᱢᱤ ᱟᱹᱰᱤ ᱵᱮᱥᱛᱚ, ᱟᱹᱰᱤ ᱵᱮᱥᱛᱚ, ᱦᱩᱲᱩ ᱪᱟᱣᱞᱮ ᱤᱫᱤ ᱠᱟᱛᱮ, ᱠᱟᱹᱢᱤ ᱤᱫᱤ ᱠᱟᱛᱮ, ᱱᱤᱭᱟᱹ ᱜᱤᱫᱟᱹᱨ ᱯᱤᱫᱟᱹᱨ ᱤᱫᱤ ᱠᱟᱛᱮ, ᱥᱚᱝᱥᱟᱨ ᱤᱫᱤ ᱠᱟᱛᱮ, ᱴᱟᱠᱟ ᱯᱚᱭᱥᱟ ᱤᱫᱤ ᱠᱟᱛᱮ ᱟᱹᱰᱤ ᱵᱮᱥᱛᱚ, ᱚᱞᱚᱜ ᱯᱟᱲᱦᱟᱜ ᱤᱫᱤ ᱠᱟᱛᱮ ᱟᱹᱰᱤ ᱵᱮᱥᱛᱚ᱾ ᱢᱮᱱᱠᱷᱟᱱ ᱢᱤᱫ ᱫᱷᱟᱣ ᱦᱚᱸ ᱢᱟᱹᱱᱢᱤ ᱱᱚᱣᱟ ᱵᱟᱵᱚᱱ ᱪᱤᱱᱛᱟᱹ ᱟᱹᱪᱩᱨᱟ ᱡᱮ ᱤᱧ ᱵᱷᱤᱛᱨᱤ ᱨᱮ ᱡᱟᱦᱟᱸ ᱡᱤᱣᱤ ᱢᱮᱱᱟᱜᱼᱟ, ᱚᱱᱟ ᱡᱩᱫᱤ ᱱᱤᱛᱚᱜ ᱤᱧ ᱴᱷᱮᱡ ᱠᱷᱚᱡ ᱩᱰᱩᱠᱚᱜᱼᱟ ᱟᱨ ᱡᱩᱫᱤ ᱪᱟᱞᱟᱣ ᱮᱱᱟ, ᱛᱟᱦᱞᱮ ᱤᱧ ᱫᱚ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱡᱤᱥᱩ ᱢᱟᱹᱥᱤ ᱟᱨ ᱢᱤᱫᱴᱮᱡ ᱟᱹᱰᱤ ᱢᱚᱡᱽ ᱩᱫᱟᱦᱚᱨᱚᱱ ᱮ ᱮᱢ ᱞᱮᱫᱟ᱾ ᱚᱱᱟ ᱫᱚ ᱦᱩᱭᱩᱜ ᱠᱟᱱᱟ ᱞᱩᱠ 17 ᱦᱟᱹᱴᱤᱧ ᱨᱮᱯᱮ ᱧᱟᱢᱟ᱾ ᱚᱸᱰᱮ ᱡᱤᱥᱩ ᱢᱟᱹᱥᱤ ᱟᱹᱰᱤ ᱢᱚᱡᱽ ᱩᱫᱟᱦᱚᱨᱚᱱ ᱮ ᱮᱢ ᱠᱮᱫᱟ᱾ ᱩᱱᱤ ᱢᱮᱱ ᱠᱮᱫᱟ, ᱱᱳᱦᱟᱜ ᱥᱚᱢᱚᱭ ᱨᱮ ᱪᱮᱫ ᱞᱮᱠᱟ ᱦᱩᱭᱩᱜ ᱠᱟᱱ ᱛᱟᱦᱮᱸ ᱠᱟᱱᱟ, ᱱᱳᱦᱟᱜ ᱥᱚᱢᱚᱭ ᱨᱮ ᱪᱮᱫ ᱞᱮᱠᱟ ᱦᱩᱭᱩᱜ ᱠᱟᱱ ᱛᱟᱦᱮᱸ ᱠᱟᱱᱟ, ᱦᱮᱸ, ᱟᱨ ᱞᱳᱴᱟᱜ ᱥᱚᱢᱚᱭ ᱨᱮ ᱪᱮᱫ ᱞᱮᱠᱟ ᱦᱩᱭᱩᱜ ᱠᱟᱱ ᱛᱟᱦᱮᱸ ᱠᱟᱱᱟ, ᱴᱷᱤᱠ ᱚᱱᱠᱟ ᱜᱮ ᱢᱟᱱᱣᱟ ᱦᱚᱯᱚᱱ, ᱢᱟᱱᱮ ᱡᱤᱥᱩ ᱢᱟᱹᱥᱤᱭᱟᱜ ᱚᱠᱛᱚ ᱨᱮᱦᱚᱸ ᱚᱱᱠᱟ ᱜᱮ ᱦᱩᱭᱩᱜᱼᱟ᱾ ᱱᱳᱦᱟᱜ ᱥᱚᱢᱚᱭ ᱨᱮ ᱪᱮᱫ ᱦᱩᱭᱩᱜ ᱠᱟᱱ ᱛᱟᱦᱮᱸ ᱠᱟᱱᱟ, ᱥᱟᱱᱟᱢ ᱠᱚᱵᱚᱱ ᱛᱮᱵᱚᱱ ᱫᱷᱮᱭᱟᱱᱟᱜᱼᱟ᱾ ᱩᱱ ᱡᱚᱠᱷᱟᱡ ᱱᱚᱝᱠᱟ ᱛᱟᱦᱮᱸ ᱠᱟᱱᱟ, ᱢᱟᱹᱱᱢᱤ ᱠᱚ ᱱᱚᱦᱚᱣᱟᱜ ᱥᱚᱢᱚᱭ ᱨᱮᱫᱚ, ᱱᱚᱦᱚᱣᱟᱜ ᱥᱚᱢᱚᱭ ᱨᱮ ᱱᱚᱝᱠᱟ ᱦᱩᱭᱩᱜ ᱠᱟᱱ ᱛᱟᱦᱮᱸ ᱠᱟᱱᱟ, ᱢᱟᱹᱱᱢᱤ ᱠᱚ ᱟᱹᱰᱤ ᱵᱮᱥᱛᱚ ᱠᱚ ᱛᱟᱦᱮᱸ ᱠᱟᱱᱟ, ᱟᱹᱰᱤ ᱡᱳᱨ ᱵᱮᱥᱛᱚ, ᱠᱟᱹᱢᱤ ᱤᱫᱤ ᱠᱟᱛᱮ, ᱴᱟᱠᱟ ᱯᱚᱭᱥᱟ ᱤᱫᱤ ᱠᱟᱛᱮ, ᱚᱲᱟᱜ ᱫᱩᱣᱟᱹᱨ ᱵᱮᱱᱟᱣ ᱤᱫᱤ ᱠᱟᱛᱮ, ᱦᱩᱲᱩ ᱪᱟᱣᱞᱮ ᱤᱫᱤ ᱠᱟᱛᱮ, ᱪᱮᱫ ᱪᱮᱫ ᱠᱚ ᱤᱫᱤ ᱠᱟᱛᱮ ᱫᱚᱢ ᱵᱮᱥᱛᱚ, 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 ᱟᱹᱰᱤ ᱡᱳᱨ ᱵᱮᱥᱛᱚ ᱠᱚ ᱛᱟᱦᱮᱸ ᱠᱟᱱᱟ᱾ ᱚᱱᱟ ᱵᱮᱥᱛᱚ ᱠᱚ ᱛᱟᱦᱮᱸ ᱠᱟᱱ ᱚᱠᱛᱚ ᱨᱮ ᱚᱠᱚᱭ ᱜᱮ ᱱᱟᱥᱮᱱᱟᱜ ᱦᱚᱸ ᱵᱟᱠᱚ ᱪᱤᱱᱛᱟᱹ ᱟᱹᱪᱩᱨᱟ ᱡᱮ ᱤᱥᱥᱚᱨ ᱫᱚ ᱚᱠᱚᱭ ᱠᱟᱱᱟᱭ, ᱵᱟᱠᱚ ᱵᱟᱲᱟᱭ ᱨᱮᱱᱟᱜ ᱠᱚ ᱪᱮᱥᱴᱟᱭᱟ ᱚᱠᱚᱭ ᱠᱟᱱᱟᱭ ᱤᱥᱥᱚᱨ, ᱚᱠᱚᱭᱮ ᱵᱟᱧᱪᱟᱣ ᱫᱚᱦᱚ ᱠᱟᱹᱫᱤᱧᱟ, ᱚᱠᱚᱭᱟᱜ ᱫᱟᱲᱮ ᱛᱮ ᱤᱧ ᱫᱚ ᱵᱟᱧᱪᱟᱣ ᱢᱤᱱᱟᱹᱧᱟ᱾ ᱱᱚᱜᱼᱚᱭ ᱡᱮ ᱤᱧ ᱫᱚ ᱢᱤᱢᱤᱫᱴᱮᱡ ᱥᱮᱠᱮᱱᱰ ᱨᱮ ᱱᱚᱜᱼᱚᱭ ᱡᱮ ᱤᱧ ᱡᱮ ᱥᱟᱦᱮᱫ ᱤᱫᱟᱹᱧ, ᱚᱱᱟ ᱥᱟᱦᱮᱫ ᱤᱫᱟᱹᱧ ᱢᱮᱱᱛᱮ ᱤᱧ ᱫᱚ ᱵᱟᱧᱪᱟᱣ ᱢᱤᱱᱟᱹᱧᱟ, ᱤᱧ ᱵᱟᱧᱪᱟᱣ ᱢᱤᱱᱟᱹᱧᱟ ᱦᱚᱛᱮᱡ ᱛᱮ ᱛᱤᱧ ᱠᱟᱹᱢᱤ ᱫᱟᱲᱮᱭᱟᱜ ᱠᱟᱱᱟ, ᱚᱱᱟ ᱦᱚᱛᱮᱡ ᱛᱮᱜᱮ ᱛᱚ ᱡᱚᱛᱚ ᱠᱤᱪᱷᱩ᱾ ᱢᱮᱱᱠᱷᱟᱱ ᱱᱟᱥᱮᱱᱟᱜ ᱦᱚᱸ ᱢᱟᱱᱣᱟ ᱦᱚᱯᱚᱱ ᱵᱟᱵᱚᱱ ᱪᱤᱱᱛᱟᱹᱭᱟ ᱡᱮ ᱤᱧ ᱫᱚ ᱚᱠᱚᱭᱟᱜ ᱫᱟᱲᱮ ᱛᱮ ᱵᱟᱧᱪᱟᱣ ᱢᱤᱱᱟᱹᱧᱟ, ᱚᱠᱚᱭ ᱫᱚᱭ ᱵᱟᱧᱪᱟᱣ ᱫᱚᱦᱚ ᱟᱠᱟᱫᱤᱧᱟ᱾ ᱛᱟᱦᱞᱮ ᱡᱟᱦᱟᱸᱭᱮ ᱵᱟᱧᱪᱟᱣ ᱫᱚᱦᱚ ᱟᱠᱟᱫᱤᱧᱟ, ᱩᱱᱤ ᱠᱤ ᱱᱟᱥᱮᱱᱟᱜ ᱦᱚᱸ ᱟᱵᱚ ᱫᱚ ᱵᱟᱲᱟᱭ ᱨᱮᱱᱟᱜ ᱪᱮᱥᱴᱟ ᱫᱚᱨᱠᱟᱨ ᱵᱟᱝ ᱠᱟᱱ ᱛᱟᱵᱚᱱᱟ? ᱦᱮᱸ, ᱢᱟᱹᱱᱢᱤ ᱵᱟᱠᱚ ᱪᱤᱱᱛᱟᱹᱭᱟ, ᱟᱵᱚ ᱵᱟᱵᱚᱱ ᱪᱤᱱᱛᱟᱹᱭᱟ, ᱟᱵᱚ ᱫᱚ ᱠᱷᱟᱹᱞᱤ ᱵᱮᱥᱛᱚ ᱠᱚᱜᱼᱟ ᱵᱚᱱ ᱠᱟᱹᱢᱤ ᱤᱫᱤ ᱠᱟᱛᱮ᱾ ᱦᱮᱸ, ᱟᱨ ᱱᱚᱜᱼᱚ ᱱᱚᱣᱟ ᱜᱮ ᱤᱥᱥᱚᱨ ᱫᱚ ᱵᱟᱭ ᱠᱩᱥᱤᱭᱟᱜᱼᱟ, ᱱᱚᱣᱟ ᱠᱚ ᱜᱮ ᱤᱥᱥᱚᱨ ᱫᱚ, ᱚᱱᱟ ᱠᱚ ᱦᱚᱛᱮᱡ ᱛᱮᱜᱮ ᱤᱥᱥᱚᱨ ᱫᱚ ᱫᱩᱠᱮ ᱧᱟᱢᱟ᱾ ᱛᱚ ᱱᱚᱦᱚᱣᱟᱜ ᱥᱚᱢᱚᱭ ᱨᱮᱦᱚᱸ ᱢᱟᱹᱱᱢᱤ ᱚᱱᱠᱟ ᱠᱚ ᱛᱟᱦᱮᱸ ᱠᱟᱱᱟ, ᱟᱹᱰᱤ ᱡᱳᱨ ᱵᱮᱥᱛᱚ᱾ ᱱᱚᱦᱚ ᱢᱮᱱᱛᱮ ᱢᱤᱫᱴᱮᱱ ᱦᱚᱲᱮ ᱛᱟᱦᱮᱸ ᱠᱟᱱᱟ, ᱟᱸᱡᱚᱢ ᱯᱮ, ᱱᱚᱦᱚ ᱢᱮᱱᱛᱮ ᱢᱤᱫᱴᱮᱱ ᱦᱚᱲᱮ ᱛᱟᱦᱮᱸ ᱠᱟᱱᱟ, ᱩᱱᱤ ᱫᱚ ᱤᱥᱥᱚᱨᱮ ᱵᱟᱲᱟᱭ ᱦᱚᱲᱮ ᱛᱟᱦᱮᱸ ᱠᱟᱱᱟ, ᱤᱥᱥᱚᱨᱮ ᱵᱟᱲᱟᱭ ᱠᱮᱫᱮ ᱛᱟᱦᱮᱸ ᱠᱟᱱᱟ, ᱩᱱᱤ ᱫᱚ ᱢᱤᱫᱴᱮᱱ ᱫᱷᱚᱨᱚᱢᱟᱱ ᱦᱚᱲᱮ ᱛᱟᱦᱮᱸ ᱠᱟᱱᱟ, ᱤᱥᱥᱚᱨᱮ ᱵᱚᱛᱚᱨᱟᱭ ᱠᱟᱱ ᱛᱟᱦᱮᱸ ᱠᱟᱱᱟ, ᱟᱡ ᱟᱨ ᱟᱡ ᱨᱮᱱ ᱜᱷᱟᱨᱚᱸᱡᱽ ᱠᱚᱨᱮᱱ ᱥᱟᱶᱛᱮ, ᱟᱡ ᱨᱮᱱ ᱯᱚᱨᱤᱵᱟᱨ ᱥᱟᱶᱛᱮ᱾ ᱩᱱᱤ ᱦᱚᱲ, ᱩᱱᱤ ᱫᱚ ᱛᱤᱥ ᱜᱮ ᱵᱟᱹᱲᱤᱡ ᱵᱟᱭ ᱠᱟᱹᱢᱤᱭᱟ, ᱛᱤᱥ ᱜᱮ ᱩᱱᱤ ᱫᱚ ᱡᱚᱛᱚ ᱜᱷᱟᱹᱲᱤᱡ ᱤᱥᱥᱚᱨ ᱜᱮ ᱩᱱᱤ ᱫᱚ ᱢᱟᱨᱟᱝ ᱮ ᱤᱭᱟᱹᱭᱟ, ᱫᱷᱮᱭᱟᱱᱮ ᱮᱢᱟᱭᱟ᱾ ᱟᱫᱚ ᱚᱱᱠᱟ ᱚᱱᱠᱟ ᱪᱤᱠᱟᱹᱭᱮᱱᱟ, ᱟᱫᱚ ᱮᱴᱟᱜ ᱦᱚᱲ ᱠᱚ ᱱᱚᱝᱠᱟ ᱨᱚᱯᱚᱲ ᱵᱟᱲᱟᱭ ᱜᱮᱭᱟ ᱠᱚ, ᱟᱛᱳ ᱴᱚᱞᱟ ᱠᱚᱨᱮᱱ ᱢᱟᱠᱚ ᱨᱚᱯᱚᱲᱚᱜ ᱜᱮᱭᱟ᱾ ᱟᱫᱚ ᱨᱚᱯᱚᱲ ᱨᱚᱯᱚᱲ ᱛᱮᱭ ᱢᱮᱛᱟ ᱠᱚᱣᱟᱭ, ᱡᱟᱦᱟᱸ ᱜᱮ ᱥᱚᱢᱯᱚᱨᱠᱚ ᱦᱩᱭᱩᱜᱼᱟ, ᱥᱟᱹᱜᱟᱹᱭ ᱦᱩᱭᱩᱜᱼᱟ, ᱚᱱᱟ ᱥᱟᱹᱜᱟᱹᱭ ᱛᱮ ᱢᱮᱛᱟ ᱠᱚᱣᱟᱭ, "ᱭᱟ, ᱤᱥᱥᱚᱨ ᱵᱟᱲᱟᱭ ᱨᱮᱱᱟᱜ ᱪᱮᱥᱴᱟᱭ ᱯᱮ, ᱦᱮᱸ, ᱤᱥᱥᱚᱨ ᱜᱮᱛᱚᱭ ᱵᱟᱧᱪᱟᱣ ᱫᱚᱦᱚ ᱟᱠᱟᱫ ᱢᱮᱭᱟ, ᱚᱱᱟ ᱦᱚᱛᱮᱡ ᱛᱮᱜᱮ ᱛᱚ ᱟᱢ ᱫᱚᱢ ᱠᱟᱹᱢᱤ ᱫᱟᱲᱮᱭᱟᱜ ᱠᱟᱱᱟ, ᱤᱥᱥᱚᱨ ᱜᱮᱛᱚᱭ ᱫᱩᱜ ᱫᱚᱦᱚ ᱟᱠᱟᱫ ᱢᱮᱭᱟ, ᱡᱤᱣᱤ ᱮᱢ ᱟᱠᱟᱫ ᱢᱮᱭᱟ, ᱢᱚᱡᱽ ᱮ ᱫᱚᱦᱚ ᱟᱠᱟᱫ ᱢᱮᱭᱟ, ᱚᱱᱟ ᱦᱚᱛᱮᱡ ᱛᱮ ᱟᱢ ᱫᱚᱢ ᱠᱟᱹᱢᱤ ᱫᱟᱲᱮᱭᱟᱜ ᱠᱟᱱᱟ, ᱩᱱᱤ ᱤᱥᱥᱚᱨ ᱵᱟᱲᱟᱭ ᱨᱮᱱᱟᱜ ᱪᱮᱥᱴᱟᱭ ᱢᱮ, ᱦᱮᱸ, ᱱᱩᱱᱟᱹᱜ ᱫᱚ ᱟᱢ ᱫᱚ ᱤᱥᱥᱚᱨ ᱵᱟᱹᱜᱤ ᱠᱟᱛᱮ ᱫᱚ, ᱤᱥᱥᱚᱨ ᱵᱟᱫ ᱠᱟᱛᱮ ᱫᱚ ᱟᱞᱚᱢ ᱛᱟᱲᱟᱢᱟ" ᱢᱮᱱᱛᱮ ᱩᱱᱤ ᱵᱩᱡᱷᱟᱹᱣ ᱨᱮᱱᱟᱜ ᱮ ᱪᱮᱥᱴᱟᱭᱮᱫ ᱛᱟᱦᱮᱸ ᱠᱟᱱᱟ᱾ ᱢᱮᱱᱠᱷᱟᱱ ᱵᱟᱠᱚ ᱵᱩᱡᱮᱫ ᱛᱟᱦᱮᱸ ᱠᱟᱱᱟ ᱩᱱ ᱡᱚᱠᱷᱚᱡ ᱨᱮᱱ ᱦᱚᱲ᱾ ᱵᱟᱠᱚ ᱵᱩᱡᱮᱫ ᱛᱟᱦᱮᱸ ᱠᱟᱱᱟ, "ᱟᱣ, ᱪᱮᱫ ᱭᱟ ᱤᱥᱥᱚᱨ?" ᱚᱱᱠᱟ, ᱦᱮᱸ, "ᱪᱮᱫ ᱤᱥᱥᱚᱨ? ᱱᱚᱜᱼᱚᱭ ᱛᱚ ᱤᱧ ᱫᱚ ᱤᱧᱟᱹᱜ ᱫᱟᱲᱮ ᱛᱮᱧ ᱱᱚᱝᱠᱟ ᱠᱮᱫᱟ, ᱦᱟᱱᱠᱟ ᱠᱮᱫᱟᱹᱧ, ᱤᱧᱟᱹᱜ ᱫᱟᱲᱮ ᱛᱮ ᱚᱲᱟᱜ ᱤᱧ ᱵᱮᱱᱟᱣ ᱠᱮᱫᱟ, ᱤᱧᱟᱹᱜ ᱫᱟᱲᱮ ᱛᱮ ᱚᱱᱟᱧ ᱪᱟᱥ ᱠᱮᱫ ᱛᱤᱧᱟ, ᱤᱧᱟᱹᱜ ᱫᱟᱲᱮ ᱛᱮ ᱱᱚᱣᱟᱧ ᱨᱚᱦᱚᱭ ᱠᱮᱫᱟ, ᱤᱧᱟᱹᱜ ᱫᱟᱲᱮ ᱛᱮ ᱦᱟᱱᱠᱟ ᱠᱮᱫᱟᱹᱧ, ᱜᱤᱫᱽᱨᱟᱹᱧ ᱦᱚᱲ ᱠᱮᱫ ᱠᱚᱣᱟ", ᱚᱱᱠᱟ ᱠᱚ ᱚᱦᱚᱝᱠᱟᱨ ᱠᱚ ᱩᱫᱩᱜᱟ᱾ ᱟᱫᱚ ᱚᱱᱠᱟ ᱚᱱᱠᱟ ᱡᱚᱛᱚ ᱜᱮ ᱟᱹᱰᱤ ᱡᱳᱨ ᱵᱮᱥᱛᱚ ᱠᱚ ᱛᱟᱦᱮᱸ ᱠᱟᱱᱟ᱾ ᱵᱟᱯᱞᱟ ᱤᱫᱤ ᱠᱟᱛᱮ ᱵᱮᱥᱛᱚ, ᱚᱲᱟᱜ ᱫᱩᱣᱟᱹᱨ ᱵᱮᱱᱟᱣ ᱤᱫᱤ ᱠᱟᱛᱮ ᱵᱮᱥᱛᱚ, ᱱᱚᱣᱟ ᱠᱚ ᱤᱫᱤ ᱠᱟᱛᱮ ᱵᱮᱥᱛᱚ᱾ ᱟᱫᱚ ᱤᱥᱥᱚᱨᱮ ᱧᱮᱞ ᱠᱮᱫᱟ, ᱤᱥᱥᱚᱨᱮ ᱧᱮᱞ ᱠᱮᱫᱟ ᱡᱮ ᱢᱟᱱᱣᱟ ᱠᱚ ᱮᱠᱟᱞ ᱜᱮ ᱤᱥᱥᱚᱨ ᱫᱚ ᱵᱟᱠᱚ ᱫᱷᱮᱭᱟᱱᱟᱭ ᱠᱟᱱᱟ, ᱩᱱᱤᱭᱟᱜ ᱠᱟᱛᱷᱟ ᱫᱚ ᱪᱤᱱᱛᱟᱹ ᱜᱮ ᱵᱟᱠᱚ ᱪᱤᱱᱛᱟᱹᱭᱮᱫᱟ, ᱩᱭᱦᱟᱹᱨ ᱜᱮ ᱵᱟᱠᱚ ᱩᱭᱦᱟᱹᱨ ᱮᱫᱟ᱾ ᱟᱫᱚ ᱩᱱ ᱡᱚᱠᱷᱟᱡ ᱤᱥᱥᱚᱨ ᱢᱚᱱᱮ ᱢᱚᱱᱮ ᱛᱮ ᱟᱫᱚ ᱪᱮᱫ ᱪᱤᱠᱟᱹ ᱠᱮᱫᱟ? ᱟᱫᱚ ᱟᱹᱰᱤ ᱡᱳᱨᱮ ᱠᱟᱥᱛᱟᱣ ᱮᱱᱟ, ᱟᱹᱰᱤ ᱵᱟᱹᱲᱤᱡ ᱮ ᱟᱹᱭᱠᱟᱹᱣ ᱠᱮᱫᱟ᱾ ᱟᱫᱚ ᱩᱱ ᱡᱚᱠᱷᱟᱡ ᱤᱥᱥᱚᱨᱮ ᱢᱮᱱ ᱠᱮᱫᱟ ᱡᱮ, "ᱵᱟᱝᱟ, ᱱᱚᱣᱟ ᱫᱷᱟᱹᱨᱛᱤ ᱫᱚ ᱟᱫᱚ ᱱᱩᱠᱩ ᱫᱚ ᱟᱫᱚ ᱵᱟᱹᱧ ᱫᱚᱦᱚ ᱠᱚᱣᱟ, ᱱᱚᱣᱟ ᱫᱷᱟᱹᱨᱛᱤ ᱫᱚ ᱟᱫᱚ ᱡᱚᱛᱚ ᱤᱭᱟᱹ ᱦᱩᱭᱩᱜᱼᱟ, ᱫᱷᱚᱝᱥᱚ ᱦᱩᱭᱩᱜᱼᱟ᱾" ᱟᱫᱚ ᱫᱷᱚᱝᱥᱚ ᱢᱟᱭ ᱫᱷᱚᱝᱥᱚ ᱠᱚᱜᱮᱭᱟ, ᱢᱮᱱᱠᱷᱟᱱ ᱫᱚ ᱩᱱᱤ ᱱᱩᱦᱩ ᱢᱮᱱᱟᱭᱟ, ᱩᱱᱤ ᱨᱮᱱ ᱯᱚᱨᱤᱵᱟᱨ ᱢᱮᱱᱟᱜ ᱠᱚᱣᱟ, ᱩᱱᱠᱩ ᱢᱟ ᱤᱥᱥᱚᱨ ᱠᱚ ᱵᱚᱛᱚᱨᱟᱭ ᱠᱟᱱ ᱛᱟᱦᱮᱸ ᱠᱟᱱᱟ, ᱩᱱᱠᱩ ᱢᱟ ᱤᱥᱥᱚᱨ ᱠᱚ ᱢᱟᱱᱟᱣ ᱵᱟᱛᱟᱣᱮ ᱠᱟᱱ ᱛᱟᱦᱮᱸ ᱠᱟᱱᱟ᱾ ᱛᱟᱦᱞᱮ ᱱᱩᱠᱩ ᱦᱚᱛᱮᱡ ᱛᱮ ᱱᱩᱦᱩ ᱨᱮᱱ ᱯᱚᱨᱤᱵᱟᱨ ᱦᱚᱸᱛᱚ ᱠᱚ ᱜᱩᱡᱩᱜᱼᱟ᱾ ᱛᱟᱦᱞᱮ ᱪᱤᱠᱟᱹᱛᱮ ᱩᱱᱠᱩ ᱫᱚ ᱪᱤᱠᱟᱹ ᱠᱚᱣᱟ? ᱚᱱᱟ ᱦᱚᱛᱮᱡ ᱛᱮ ᱤᱥᱥᱚᱨ ᱪᱮᱫ ᱮ ᱪᱤᱠᱟᱹ ᱠᱮᱫᱟ? ᱱᱩᱦᱩ ᱢᱤᱫᱴᱮᱱ ᱟᱹᱰᱤ ᱢᱚᱡᱽ ᱵᱩᱫᱽᱫᱷᱤ ᱡᱩᱠᱛᱤ ᱮᱢᱟ ᱫᱮᱭᱟ ᱟᱨᱮ ᱢᱮᱛᱟ ᱫᱮᱭᱟ, "ᱟᱢ ᱫᱚ ᱢᱤᱫᱴᱮᱱ ᱡᱟᱦᱟᱡᱽ ᱵᱮᱱᱟᱣ ᱢᱮ, ᱟᱹᱰᱤ ᱢᱟᱨᱟᱝ ᱡᱟᱦᱟᱡᱽ ᱵᱮᱱᱟᱣ ᱢᱮ᱾ ᱟᱨ ᱚᱱᱟ ᱡᱟᱦᱟᱡᱽ ᱮᱢ ᱵᱮᱱᱟᱣᱟ, ᱚᱱᱟ ᱡᱟᱦᱟᱡᱽ ᱮᱢ ᱵᱮᱱᱟᱣ ᱡᱚᱠᱷᱟᱡ ᱡᱩᱫᱤ ᱦᱚᱲ ᱠᱚ ᱠᱩᱞᱤ ᱢᱮᱭᱟ ᱡᱮ ᱪᱮᱫᱟᱜ ᱮᱢ ᱵᱮᱱᱟᱣ ᱮᱫᱟ, ᱟᱨ ᱡᱩᱫᱤ ᱦᱚᱲ ᱠᱚ ᱞᱟᱸᱫᱟ ᱟᱢᱟ, ᱟᱢ ᱫᱚ ᱩᱱᱠᱩᱣᱟᱜ ᱠᱟᱛᱷᱟ ᱫᱚ ᱟᱞᱚᱢ ᱞᱩᱛᱩᱨᱟᱜᱼᱟ᱾ ᱵᱚᱨᱚᱝ ᱟᱢ ᱫᱚ ᱢᱮᱛᱟ ᱠᱚᱢ ᱡᱮ ᱤᱥᱥᱚᱨ ᱱᱚᱣᱟ ᱫᱷᱟᱹᱨᱛᱤ ᱫᱷᱚᱝᱥᱚᱭ ᱞᱟᱹᱜᱤᱫᱚᱜ ᱠᱟᱱᱟ, ᱤᱥᱥᱚᱨ ᱱᱚᱣᱟ ᱫᱷᱟᱹᱨᱛᱤ ᱰᱩᱵᱩᱡᱟ, ᱢᱮᱱᱠᱷᱟᱱ ᱫᱚ ᱚᱱᱟ ᱦᱚᱛᱮᱡ ᱛᱮ ᱤᱧ ᱫᱚ ᱱᱟᱹᱣᱠᱟᱹᱧ ᱵᱮᱱᱟᱣ ᱮᱫᱟ ᱟᱨ ᱤᱥᱥᱚᱨ ᱱᱚᱝᱠᱟᱭ ᱢᱮᱱ ᱠᱟᱣᱫᱤᱧᱟ᱾" ᱟᱫᱚ ᱱᱟᱹᱣᱠᱟᱹᱭ ᱵᱮᱱᱟᱣ ᱮᱫᱟ, ᱦᱚᱲ ᱫᱚᱠᱚ ᱞᱟᱸᱫᱟᱣᱟᱭ ᱜᱮᱭᱟ ᱛᱚ, ᱵᱟᱠᱚ ᱞᱟᱸᱫᱟᱣᱟᱭᱟ? ᱦᱮᱸ, ᱦᱟᱱᱟ ᱯᱩᱲᱤᱭᱟᱹ ᱦᱟᱱᱮ ᱞᱮ ᱯᱟᱨᱚᱢ ᱟᱹᱜᱩᱭᱮᱫᱟ, ᱚᱱᱠᱟᱱ ᱯᱩᱲᱤᱭᱟᱹ ᱨᱮ ᱡᱩᱫᱤ ᱡᱟᱦᱟᱸᱭ ᱫᱩᱲᱩᱵ ᱠᱚ ᱢᱤᱫᱴᱮᱱ ᱱᱟᱹᱣᱠᱟᱹᱭ ᱵᱮᱱᱟᱣᱟ, ᱛᱟᱦᱞᱮ ᱦᱚᱲ ᱵᱟᱠᱚ ᱞᱟᱸᱫᱟᱣᱟᱭᱟ? ᱩᱱᱤ ᱫᱚ ᱯᱟᱜᱽᱞᱟ ᱠᱟᱱᱟᱭ, ᱯᱟᱜᱽᱞᱟ ᱜᱮᱭᱟᱭ, ᱱᱩᱭ ᱫᱚ ᱯᱩᱲᱤᱭᱟᱹ ᱨᱮ ᱱᱚᱰᱮ ᱤᱭᱟᱹ ᱵᱮᱱᱟᱣ ᱮᱫᱟ, ᱦᱮᱸ, ᱱᱟᱹᱣᱠᱟᱹᱭ ᱵᱮᱱᱟᱣ ᱮᱫᱟ, ᱦᱮᱸ ᱥᱮ ᱵᱟᱝ? ᱟᱫᱚ ᱠᱚ ᱞᱟᱸᱫᱟᱣᱟᱭ ᱠᱟᱱᱟ, ᱢᱮᱱᱫᱟ ᱠᱚ, "ᱱᱩᱭ ᱦᱟᱲᱟᱢ ᱭᱟ ᱯᱟᱜᱽᱞᱟ ᱠᱟᱱᱟ, ᱱᱩᱭ ᱫᱚ ᱚᱠᱟ ᱚᱱᱟ ᱯᱩᱲᱤᱭᱟᱹ ᱨᱮ ᱤᱭᱟᱹ ᱵᱮᱱᱟᱣ ᱮᱫᱟ, ᱦᱮᱸ, ᱪᱮᱫ ᱵᱮᱱᱟᱣ, ᱱᱟᱹᱣᱠᱟᱹᱭ ᱵᱮᱱᱟᱣ ᱮᱫᱟ, ᱦᱮᱸ? ᱦᱮᱸ? ᱡᱟᱦᱟᱡᱽ ᱮ ᱵᱮᱱᱟᱣ ᱮᱫᱟ᱾ ᱟᱫᱚ ᱱᱩᱭ ᱫᱚ ᱯᱟᱜᱽᱞᱟ ᱦᱟᱲᱟᱢ ᱠᱟᱱᱟᱭ ᱱᱩᱭ ᱫᱚ᱾" ᱦᱮᱸ, ᱟᱫᱚ ᱠᱚ ᱞᱟᱸᱫᱟᱣᱟᱭᱟ᱾ ᱟᱫᱚᱭ ᱢᱮᱱᱟ, "ᱵᱟᱝᱟ, ᱤᱧ ᱫᱚ ᱵᱟᱹᱧ ᱯᱟᱜᱽᱞᱟᱣ ᱠᱟᱱᱟ᱾ ᱦᱮᱸ, ᱤᱥᱥᱚᱨᱮ ᱢᱮᱱ ᱠᱟᱣᱫᱤᱧᱟ ᱱᱚᱣᱟ ᱡᱟᱦᱟᱡᱽ ᱵᱮᱱᱟᱣ ᱞᱟᱹᱜᱤᱫ ᱛᱮ᱾ ᱟᱯᱮ ᱦᱚᱸ ᱢᱚᱱᱮ ᱟᱹᱪᱩᱨ ᱯᱮ, ᱤᱥᱥᱚᱨ ᱥᱮᱫ ᱢᱚᱱᱮ ᱟᱹᱪᱩᱨ ᱯᱮ, ᱯᱟᱹᱛᱭᱟᱹᱜ ᱯᱮ ᱤᱥᱥᱚᱨ ᱪᱮᱛᱟᱱ ᱨᱮ, ᱟᱯᱮ ᱦᱚᱸ ᱵᱟᱧᱪᱟᱣ ᱯᱮ ᱧᱟᱢᱟ᱾ ᱟᱨ ᱵᱟᱠᱷᱟᱱ ᱤᱥᱥᱚᱨ ᱱᱚᱝᱠᱟᱭ ᱢᱮᱱ ᱠᱟᱣᱫᱤᱧᱟ, ᱵᱟᱨᱭᱟ ᱵᱟᱨᱭᱟ ᱠᱟᱛᱮ ᱡᱚᱛᱚ ᱡᱟᱱᱣᱟᱨ ᱠᱚᱧ ᱞᱟᱫᱮ ᱠᱚᱣᱟ ᱟᱨ ᱤᱧ ᱨᱮᱱ ᱯᱚᱨᱤᱵᱟᱨ ᱠᱚ ᱟᱛᱮ ᱞᱮ ᱫᱮᱡᱚᱜᱼᱟ, ᱟᱨ ᱫᱟᱜᱟᱭ, ᱫᱟᱜᱟᱭ 40 ᱫᱤᱱ, 40 ᱧᱤᱫᱟᱹ᱾ ᱛᱤᱱᱟᱹᱜ ᱫᱤᱱᱮ ᱫᱟᱜᱟ? 40 ᱧᱤᱫᱟᱹ, 40 ᱫᱤᱱᱮ ᱫᱟᱜᱟ᱾ ᱟᱨ ᱡᱚᱛᱚᱣᱟᱜ ᱩᱱᱩᱢᱚᱜᱼᱟ, ᱪᱮᱫ ᱜᱮ ᱵᱟᱝ ᱛᱟᱦᱮᱱᱟ᱾ ᱟᱯᱮ ᱦᱚᱸᱯᱮ ᱩᱱᱩᱢᱚᱜᱼᱟ, ᱪᱟᱵᱟᱜ ᱟᱯᱮ᱾ ᱟᱯᱮᱭᱟᱜ ᱦᱩᱲᱩ ᱪᱟᱣᱞᱮ ᱩᱱᱩᱢᱚᱜᱼᱟ, ᱚᱞᱚᱜ ᱯᱟᱲᱦᱟᱜ ᱩᱱᱩᱢᱚᱜᱼᱟ, ᱚᱲᱟᱜ ᱫᱩᱣᱟᱹᱨ ᱩᱱᱩᱢᱚᱜᱼᱟ, ᱴᱟᱠᱟ ᱯᱚᱭᱥᱟ ᱩᱱᱩᱢᱚᱜᱼᱟ, ᱟᱯᱮᱭᱟᱜ ᱰᱟᱹᱝᱨᱤ ᱢᱮᱨᱚᱢ ᱡᱚᱛᱚ ᱩᱱᱩᱢᱚᱜᱼᱟ, ᱟᱯᱮ ᱦᱚᱸᱯᱮ ᱩᱱᱩᱢᱚᱜᱼᱟ, ᱡᱚᱛᱚ ᱰᱩᱵᱩᱡ ᱪᱟᱵᱟᱜᱼᱟ᱾ ᱡᱩᱫᱤ ᱵᱟᱧᱪᱟᱜ ᱥᱟᱱᱟᱭᱮᱫ ᱯᱮᱭᱟ, ᱤᱥᱥᱚᱨ ᱨᱮ ᱯᱟᱹᱛᱭᱟᱹᱜ ᱯᱮ᱾" ᱵᱟᱠᱚ ᱯᱟᱹᱛᱭᱟᱹᱣ ᱞᱮᱱᱟ, ᱞᱟᱸᱫᱟᱣ ᱟᱫᱮᱭᱟ ᱠᱚ, ᱦᱤᱨᱠᱷᱟᱹᱣ ᱟᱫᱮᱭᱟ ᱠᱚ, ᱪᱟᱞᱟᱣ ᱮᱱᱟ ᱠᱚ᱾ ᱤᱱᱟᱹ ᱛᱟᱭᱚᱢ ᱥᱟᱹᱨᱤᱜᱮ ᱚᱱᱟ ᱱᱟᱹᱣᱠᱟᱹ ᱡᱟᱦᱟᱡᱽ ᱮ ᱵᱮᱱᱟᱣ ᱥᱟᱹᱛ ᱠᱮᱫᱟ ᱱᱩᱦᱩ᱾ ᱟᱨ ᱤᱱᱟᱹ ᱛᱟᱭᱚᱢ ᱪᱮᱫ ᱦᱩᱭᱱᱟ? ᱟᱫᱚ ᱡᱚᱛᱚ ᱠᱚ ᱫᱮᱡ ᱥᱟᱹᱛ ᱮᱱᱟ, ᱚᱱᱟ ᱱᱟᱹᱣᱠᱟᱹ ᱨᱮᱠᱚ ᱫᱮᱡ ᱥᱟᱹᱛ ᱮᱱᱟ᱾ ᱟᱨ ᱠᱚ ᱫᱮᱡ ᱥᱟᱹᱛ ᱮᱱ ᱛᱟᱭᱚᱢ, ᱟᱫᱚ ᱫᱟᱜ ᱮᱦᱚᱵ ᱮᱱᱟ, ᱨᱤᱢᱤᱞ ᱠᱮᱫᱟ᱾ ᱟᱫᱚ ᱛᱤᱨᱮ ᱨᱤᱢᱤᱞ ᱠᱮᱫᱟ, ᱱᱟᱥᱮᱱᱟᱜ ᱢᱚᱱᱮᱨᱮ ᱦᱟᱫᱚᱥ ᱦᱮᱡ ᱟᱫ ᱠᱚᱣᱟ᱾ ᱦᱮᱸ, ᱩᱭᱦᱟᱹᱨ ᱦᱮᱡ ᱟᱠᱚ ᱠᱟᱱᱟ ᱡᱟᱦᱟᱸᱭ ᱠᱚᱠᱚ ᱟᱸᱡᱚᱢ ᱞᱮᱫᱟ ᱱᱚᱦᱚ ᱴᱷᱮᱱ ᱠᱷᱚᱱ ᱚᱱᱟ ᱠᱟᱛᱷᱟ, ᱯᱟᱪᱮᱫ ᱫᱚ ᱚᱱᱠᱟ ᱜᱮ ᱫᱟᱜ ᱦᱤᱡᱩᱜ᱾ ᱟᱫᱚ ᱥᱟᱹᱨᱤ ᱜᱮ ᱫᱟᱜ ᱮᱦᱚᱵ ᱠᱮᱫᱟ᱾ ᱫᱟᱜ ᱮᱫᱟᱭ, ᱫᱟᱜ ᱮᱫᱟᱭ, ᱫᱟᱜ ᱜᱮ ᱵᱟᱭ ᱛᱷᱤᱨᱚᱜ ᱠᱟᱱᱟ᱾ ᱫᱟᱜ ᱮᱫᱟᱭ, ᱫᱟᱜ ᱮᱫᱟᱭ, ᱫᱟᱜ ᱵᱟᱭ ᱛᱷᱤᱨᱚᱜ ᱠᱟᱱᱟ, ᱵᱟᱭ ᱛᱷᱤᱨᱚᱜ ᱠᱟᱱᱟ, ᱵᱟᱭ ᱛᱷᱤᱨᱚᱜ ᱠᱟᱱᱟ᱾ ᱢᱤᱫ ᱫᱤᱱᱮ ᱫᱟᱜ ᱠᱮᱫᱟ, ᱵᱟᱨᱥᱤᱧᱮ ᱫᱟᱜ ᱠᱮᱫᱟ, ᱡᱚᱛᱚ ᱩᱱᱩᱢᱚᱜ ᱮᱦᱚᱵ ᱮᱱᱟ, ᱱᱚᱣᱟ ᱰᱩᱵᱩᱡᱚᱜ ᱠᱟᱱᱟ, ᱦᱟᱱᱟ ᱰᱩᱵᱩᱡᱚᱜ ᱠᱟᱱᱟ, ᱚᱲᱟᱜ ᱠᱚ ᱰᱩᱵᱩᱡᱚᱜ ᱠᱟᱱᱟ, ᱡᱚᱛᱚ ᱟᱫᱚ ᱦᱟᱱᱛᱮ ᱛᱮᱠᱚ ᱫᱟᱹᱲ ᱵᱟᱲᱟᱭᱮᱫᱟ᱾ ᱫᱟᱹᱲ ᱫᱟᱹᱲ ᱛᱮ ᱚᱠᱚᱭ ᱫᱚ ᱪᱷᱟᱫᱽ ᱪᱮᱛᱟᱱ ᱨᱮᱠᱚ ᱪᱟᱞᱟᱜ ᱠᱟᱱᱟ, ᱚᱠᱚᱭ ᱫᱚ ᱫᱟᱨᱮ ᱨᱮᱠᱚ ᱫᱮᱡᱚᱜ ᱠᱟᱱᱟ, ᱚᱠᱚᱭ ᱫᱚ ᱵᱩᱨᱩ ᱪᱮᱛᱟᱱ ᱨᱮᱠᱚ ᱫᱮᱡᱚᱜ ᱨᱮᱱᱟᱜ ᱠᱚ ᱪᱮᱥᱴᱟᱭᱮᱫᱟ᱾ ᱡᱟᱦᱟᱸᱭ ᱠᱚᱣᱟᱜ ᱚᱲᱟᱜ ᱥᱩᱨ ᱠᱚᱨᱮ ᱵᱩᱨᱩ ᱢᱮᱱᱟᱜᱼᱟ, ᱩᱱᱠᱩ ᱫᱚ ᱵᱩᱨᱩ ᱥᱮᱫ ᱠᱚ ᱨᱟᱠᱟᱵᱚᱜ ᱠᱟᱱᱟ᱾ ᱢᱮᱱᱠᱷᱟᱱ ᱛᱤᱱ ᱫᱷᱟᱹᱵᱤᱡ ᱮᱢ ᱨᱟᱠᱟᱵᱚᱜᱼᱟ? 40 ᱫᱤᱱ 40 ᱧᱤᱫᱟᱹ ᱡᱩᱫᱤ ᱫᱟᱜᱟ, 40 ᱫᱤᱱ 40 ᱧᱤᱫᱟᱹ ᱡᱩᱫᱤ ᱫᱟᱜᱟ, ᱛᱟᱦᱞᱮ ᱠᱷᱟᱱ ᱫᱚ ᱟᱢ ᱫᱚ ᱵᱩᱨᱩ ᱨᱮ ᱫᱮᱡ ᱠᱟᱛᱮ ᱦᱚᱸ ᱵᱟᱧᱪᱟᱣ ᱧᱟᱢᱟ? ᱧᱟᱢᱟᱢ? ᱵᱟᱝᱟ᱾ ᱟᱫᱚ ᱫᱟᱜ ᱮᱫᱟᱭ᱾ ᱟᱫᱚ ᱩᱱ ᱡᱚᱠᱷᱚᱱ ᱩᱭᱦᱟᱹᱨ ᱦᱮᱡ ᱟᱠᱚᱣᱟ, ᱮᱭᱟ, ᱱᱚᱦᱚ ᱦᱟᱲᱟᱢᱮ ᱢᱮᱱ ᱞᱮᱫᱟᱭᱟ, ᱮᱭᱟ, ᱥᱟᱹᱨᱤ ᱜᱮ ᱛᱟᱦᱞᱮ ᱫᱟᱜ ᱮᱫᱟ, ᱪᱚᱞᱚ ᱱᱚᱦᱚ ᱴᱷᱮᱡ ᱵᱚᱱ ᱪᱟᱞᱟᱜᱼᱟ᱾ ᱮᱠᱫᱚᱢ ᱠᱚ ᱫᱟᱹᱲ ᱪᱟᱞᱟᱣ ᱠᱟᱱᱟ ᱚᱱᱠᱟ ᱛᱮᱜᱮ ᱯᱟᱭᱨᱟ ᱯᱟᱭᱨᱟ ᱛᱮ ᱡᱟᱦᱟᱸ ᱞᱮᱠᱟᱛᱮ, ᱡᱟᱦᱟᱡᱽ ᱢᱟ ᱴᱟᱢᱵᱮᱞ ᱴᱟᱢᱵᱮᱞ ᱪᱟᱯᱮᱜ ᱠᱟᱱᱟ, ᱟᱨ ᱚᱸᱰᱮ ᱠᱚ ᱫᱟᱞ ᱮᱫᱟ, ᱚᱱᱟ ᱱᱟᱹᱣᱠᱟᱹ ᱠᱚ ᱫᱟᱞ ᱮᱫᱟ᱾ ᱟᱨ ᱱᱚᱦᱚ ᱚᱱᱠᱟ ᱩᱭᱩᱝ ᱠᱟᱛᱮ ᱧᱮᱞᱮᱫ ᱠᱚᱣᱟ, ᱪᱤᱞᱤᱭᱟ? ᱦᱮᱸ, ᱞᱚᱥᱚ ᱦᱟᱲᱟᱢ, ᱪᱮᱫ ᱞᱮᱠᱟ, ᱪᱮᱫᱟᱜ ᱮᱢ ᱫᱟᱞ ᱮᱫᱟ ᱤᱧᱟᱹᱜ ᱱᱟᱹᱣᱠᱟᱹ? ᱢᱮᱱᱫᱟ, ᱮᱭᱟ, ᱵᱟᱭᱟ ᱡᱤᱣᱤᱧ ᱢᱮᱭᱟ ᱱᱚᱦᱚ ᱦᱟᱲᱟᱢ, ᱤᱧ ᱫᱚ ᱵᱟᱠᱷᱟᱱ ᱫᱚᱧ ᱰᱩᱵᱩᱡ ᱮᱱᱟ, ᱪᱟᱵᱟᱭᱮᱱᱟᱹᱧ, ᱟᱢᱟᱜ ᱠᱟᱛᱷᱟ ᱜᱮ ᱴᱷᱤᱠ ᱮᱱᱟ, ᱥᱟᱹᱨᱤᱭᱮᱱᱟ ᱭᱟ, ᱟᱢ ᱫᱚ ᱥᱟᱹᱨᱤ ᱜᱮᱢ ᱞᱟᱹᱭ ᱞᱮᱜᱼᱟ ᱢᱮᱱᱛᱮ᱾ ᱟᱫᱚ ᱱᱚᱦᱚᱭ ᱢᱮᱱ ᱠᱮᱫᱟ, ᱢᱮᱱᱫᱟ, ᱤᱥᱥᱚᱨ ᱱᱤᱡᱮᱨᱟᱜ ᱛᱤ ᱛᱮ ᱱᱚᱣᱟ ᱥᱤᱞᱯᱤᱧ ᱮ ᱵᱚᱱᱫᱚ ᱟᱠᱟᱫᱟ, ᱚᱱᱟ ᱫᱚ ᱢᱟᱹᱱᱢᱤ ᱫᱚ ᱵᱟᱠᱚ ᱡᱷᱤᱡ ᱫᱟᱲᱮᱭᱟᱜᱼᱟ᱾ ᱤᱥᱥᱚᱨ ᱱᱤᱡᱮᱨᱟᱜ ᱛᱤ ᱛᱮ ᱱᱚᱣᱟ ᱥᱤᱞᱯᱤᱧ ᱮ ᱵᱚᱱᱫᱚ ᱟᱠᱟᱫᱟ, ᱚᱱᱟ ᱫᱚ ᱢᱟᱹᱱᱢᱤ ᱫᱚ ᱵᱟᱠᱚ ᱡᱷᱤᱡ ᱫᱟᱲᱮᱭᱟᱜᱼᱟ᱾ ᱦᱮᱸ, ᱩᱱ ᱡᱚᱠᱷᱟᱡ ᱤᱧ ᱢᱮᱛᱟᱫ ᱯᱮ ᱛᱟᱦᱮᱸ ᱠᱟᱱᱟ, ᱩᱱ ᱡᱚᱠᱷᱟᱡ ᱫᱚᱢ ᱞᱟᱸᱫᱟ ᱞᱮᱫᱟ, ᱵᱟᱢ ᱟᱸᱡᱚᱢ ᱞᱮᱫᱟ ᱤᱧᱟᱹᱜ ᱠᱟᱛᱷᱟ᱾ ᱦᱮᱸ, ᱟᱫᱚ ᱪᱮᱫ ᱤᱧ ᱢᱮᱛᱟᱢᱟ? ᱢᱟ ᱩᱱᱩᱢᱚᱜ ᱛᱟᱞᱟᱝ ᱢᱮ ᱛᱟᱦᱞᱮ, ᱢᱟ ᱴᱟᱴᱟ, ᱵᱟᱭ ᱵᱟᱭ᱾ ᱦᱮᱸ, ᱪᱟᱞᱟᱜ ᱛᱟᱞᱟᱝ ᱢᱮ᱾ ᱟᱫᱚ ᱤᱱᱟᱹ ᱛᱟᱭᱚᱢ ᱟᱫᱚ ᱚᱱᱠᱟ ᱠᱟᱛᱮ ᱡᱚᱛᱚ ᱩᱱᱩᱢ ᱮᱱᱟ, ᱡᱚᱛᱚ ᱠᱚ ᱜᱚᱡ ᱪᱟᱵᱟᱭᱮᱱᱟ᱾ ᱡᱤᱥᱩ ᱢᱟᱹᱥᱤ ᱢᱮᱱ ᱠᱮᱫᱟ, ᱴᱷᱤᱠ ᱚᱱᱟ ᱥᱚᱢᱚᱭ ᱚᱠᱟ ᱞᱮᱠᱟ ᱦᱩᱭ ᱞᱮᱱᱟ, ᱴᱷᱤᱠ ᱚᱱᱠᱟ ᱜᱮ ᱢᱟᱱᱣᱟ ᱦᱚᱯᱚᱱ, ᱢᱟᱱᱮ ᱡᱤᱥᱩᱣᱟᱜ ᱨᱩᱣᱟᱹᱲ ᱦᱤᱡᱩᱜ ᱚᱠᱛᱚ ᱦᱚᱸ ᱚᱱᱠᱟ ᱜᱮ ᱦᱩᱭᱩᱜᱼᱟ᱾ ᱦᱟᱞᱮᱞᱩᱭᱟ᱾ ᱪᱮᱫ ᱞᱮᱠᱟ ᱦᱩᱭᱩᱜᱼᱟ? ᱡᱤᱥᱩ ᱢᱟᱹᱥᱤᱭᱟᱜ ᱚᱠᱛᱚ ᱨᱮ ᱪᱮᱫ ᱞᱮᱠᱟ ᱦᱩᱭᱩᱜᱼᱟ? ᱡᱤᱥᱩ ᱢᱟᱹᱥᱤ ᱢᱤᱫ ᱫᱷᱟᱣ ᱱᱚᱣᱟ ᱫᱷᱟᱹᱨᱛᱤ ᱨᱮ ᱦᱮᱡ ᱞᱮᱱᱟ᱾ ᱪᱮᱫ ᱞᱟᱹᱜᱤᱫ ᱮ ᱦᱮᱡ ᱞᱮᱱᱟ? ᱫᱷᱚᱨᱚᱢ ᱯᱨᱚᱪᱟᱨ ᱞᱟᱹᱜᱤᱫ? ᱵᱟᱝᱟ᱾ ᱡᱟᱹᱛ ᱯᱨᱚᱪᱟᱨ ᱞᱟᱹᱜᱤᱫ? ᱵᱟᱝᱟ᱾ ᱥᱟᱱᱛᱟᱲ ᱠᱟᱱᱟ ᱯᱮ, ᱫᱤᱠᱩ ᱞᱮᱠᱟ ᱥᱟᱡᱚᱜ ᱯᱮ, ᱚᱱᱠᱟ? ᱵᱟᱝᱟ᱾ ᱱᱮᱛᱟᱨ ᱫᱚ ᱥᱟᱱᱛᱟᱲ ᱠᱚ ᱫᱤᱠᱩ ᱞᱮᱠᱟ ᱥᱟᱡᱚᱜ ᱞᱟᱹᱜᱤᱫ ᱛᱮᱫᱚ ᱫᱷᱚᱨᱚᱢ ᱵᱚᱫᱚᱞ ᱨᱮᱱᱟᱜ ᱫᱚ ᱫᱚᱨᱠᱟᱨ ᱫᱚ ᱵᱟᱹᱱᱩᱜᱼᱟ᱾ ᱢᱮᱱᱟᱜᱼᱟ? ᱫᱩ ᱵᱟᱡᱟᱨ ᱠᱚᱨᱮ ᱧᱮᱞ ᱠᱚᱯᱮ, ᱦᱮᱸ, ᱯᱷᱮᱥᱵᱩᱠ ᱠᱚᱨᱮ ᱧᱮᱞ ᱠᱚᱯᱮ, ᱥᱟᱱᱛᱟᱲ ᱜᱮ ᱵᱮᱥᱤᱢ ᱧᱟᱢᱮᱭᱟ᱾ ᱫᱮ, ᱦᱟᱱᱟ ᱵᱟᱡᱟᱨ ᱠᱚᱨᱮ ᱧᱮᱞ ᱠᱚᱯᱮ, ᱥᱟᱱᱛᱟᱲᱮᱢ ᱧᱮᱞ ᱢᱮ ᱪᱮᱫ ᱞᱮᱠᱟ ᱴᱚᱦᱚᱞ ᱵᱚᱦᱚᱞ ᱵᱟᱲᱟᱭ ᱠᱟᱱᱟ, ᱦᱮᱸ ᱥᱮ ᱵᱟᱝ? ᱟᱞᱮ ᱞᱮ ᱦᱤᱡᱩᱜ ᱥᱚᱢᱚᱭ ᱟᱹᱞᱤᱧ ᱞᱮ ᱨᱚᱯᱚᱲ ᱠᱟᱱ ᱛᱟᱦᱮᱸ ᱠᱟᱱᱟ, ᱫᱤᱯᱚᱠ ᱤᱧ ᱢᱮᱛᱟᱭ ᱠᱟᱱ ᱛᱟᱦᱮᱸ ᱠᱟᱱᱟ, ᱟᱛᱳ ᱫᱤᱥᱚᱢ ᱠᱚᱨᱮᱱ ᱠᱩᱲᱤ ᱦᱚᱯᱚᱱ ᱠᱚᱫᱚ ᱛᱤᱱᱟᱹᱜ ᱢᱚᱡᱽ ᱞᱩᱜᱽᱲᱤᱡ ᱠᱚ ᱦᱚᱨᱚᱜᱟ, ᱦᱮᱸ, ᱢᱮᱱᱠᱷᱟᱱ ᱵᱟᱡᱟᱨ ᱥᱚᱦᱚᱨ ᱠᱚᱨᱮᱱ ᱠᱩᱲᱤ ᱦᱚᱯᱚᱱ ᱠᱚᱫᱚ ᱱᱟᱥᱮᱱᱟᱜ ᱮᱴᱟᱜ ᱨᱚᱠᱚᱢ ᱞᱩᱜᱽᱲᱤᱡ ᱠᱚᱠᱚ ᱦᱚᱨᱚᱜᱟ, ᱦᱮᱸ, ᱮᱴᱟᱜ ᱨᱚᱠᱚᱢ, ᱢᱟᱱᱮ, ᱦᱮᱸ, ᱦᱚᱲᱢᱚ ᱫᱚ ᱢᱟᱨᱟᱝ ᱤᱫᱤᱜ ᱛᱟᱠᱚᱣᱟ ᱟᱨ ᱞᱩᱜᱽᱲᱤᱡ ᱫᱚ ᱠᱷᱟᱴᱚ ᱤᱫᱤᱜ ᱛᱟᱠᱚᱣᱟ᱾ ᱵᱟᱡᱟᱨ ᱥᱚᱦᱚᱨ ᱨᱮᱱ ᱠᱩᱲᱤ ᱦᱚᱯᱚᱱ ᱫᱚᱠᱚ ᱚᱱᱠᱟᱱᱟ᱾ ᱟᱫᱚ ᱱᱮᱛᱟᱨ ᱫᱚ ᱵᱟᱡᱟᱨ ᱥᱚᱦᱚᱨ ᱢᱟ ᱵᱟᱡᱟᱨ ᱥᱚᱦᱚᱨ, ᱱᱮᱛᱟᱨ ᱢᱟ ᱟᱛᱳ ᱫᱤᱥᱚᱢ ᱨᱮᱱ ᱟᱵᱚ ᱥᱟᱱᱛᱟᱲ ᱥᱚᱢᱟᱡᱽ ᱨᱮᱱ ᱠᱩᱲᱤ ᱦᱚᱯᱚᱱ ᱠᱚᱦᱚᱸ ᱚᱱᱠᱟ ᱜᱮᱠᱚ ᱪᱮᱫ ᱮᱫᱟ, ᱦᱮᱸ ᱥᱮ ᱵᱟᱝ? ᱠᱷᱟᱴᱚ ᱤᱫᱤᱜ ᱠᱟᱱ ᱛᱟᱠᱚᱣᱟ᱾ ᱢᱤᱫᱴᱮᱡ ᱢᱳᱵᱟᱭᱤᱞ ᱨᱮ ᱢᱤᱫᱴᱮᱡ ᱟᱪᱠᱟ ᱜᱮ ᱢᱤᱫᱴᱮᱡ ᱠᱩᱲᱤ ᱦᱚᱯᱚᱱᱟᱜ ᱢᱤᱫᱴᱮᱡ ᱯᱷᱳᱴᱳᱧ ᱧᱮᱞ ᱠᱮᱜᱼᱟ᱾ ᱦᱮᱸ, ᱯᱷᱳᱴᱳᱧ ᱧᱮᱞ ᱞᱮᱫᱟ, ᱧᱮᱞ ᱞᱤᱫᱟᱹᱧ, ᱛᱮᱦᱮᱧ ᱫᱚ ᱵᱟᱝ, ᱢᱟᱱᱮ ᱧᱮᱞ ᱞᱮᱫᱟ᱾ ᱦᱮᱸ, ᱥᱟᱱᱛᱟᱲ ᱠᱩᱲᱤ ᱜᱤᱫᱽᱨᱟᱹ ᱠᱟᱱᱟᱭ, ᱢᱚᱡᱽ, ᱟᱢ ᱫᱚᱢ ᱧᱮᱯᱮᱞ ᱞᱮᱱᱠᱷᱟᱱ ᱫᱚ ᱟᱹᱰᱤ ᱢᱚᱡᱽ ᱥᱚᱵᱷᱟᱵᱮ ᱩᱫᱩᱜ ᱟᱢᱟ, ᱟᱹᱰᱤ ᱢᱚᱡᱽ ᱢᱟᱹᱱ ᱮ ᱮᱢᱟᱢᱟ, ᱞᱚᱴᱟ ᱫᱟᱜ ᱦᱚᱸᱭ ᱥᱩᱨ ᱟᱢᱟ, ᱡᱟᱸᱜᱟ ᱦᱚᱸᱭ ᱟᱹᱨᱩᱵ ᱠᱟᱢᱟ, ᱡᱚᱛᱚ ᱠᱤᱪᱷᱩ ᱜᱮ, ᱢᱮᱱᱠᱷᱟᱱ ᱫᱚ ᱩᱱᱤᱭᱟᱜ ᱦᱚᱲᱢᱚ ᱨᱮ ᱞᱩᱜᱽᱲᱤᱡ ᱵᱟᱹᱱᱩᱜ ᱛᱟᱭᱟ᱾ ᱱᱤᱱ ᱢᱟᱨᱟᱝ ᱮᱱᱠᱟ ᱢᱮᱱᱟᱜ ᱛᱟᱭᱟ, ᱱᱤᱝᱠᱟ ᱢᱮᱱᱟᱜ ᱛᱟᱭᱟ᱾ ᱟᱫᱚᱧ ᱢᱮᱱᱟ, ᱟᱫᱚ ᱤᱧ ᱫᱚ ᱢᱚᱱᱮ ᱢᱚᱱᱮ ᱛᱤᱧ ᱢᱮᱱᱟ, ᱢᱤᱫ ᱫᱤᱱ ᱟᱢᱟᱱᱤᱧ ᱢᱮᱛᱟᱭ ᱠᱟᱱᱟ, ᱢᱮᱱᱫᱟᱹᱧ, ᱱᱩᱭ ᱫᱚ ᱥᱟᱱᱛᱟᱲ ᱠᱩᱲᱤ ᱜᱤᱫᱽᱨᱟᱹ ᱠᱟᱱᱟᱭ᱾ ᱥᱟᱱᱛᱟᱲ ᱠᱩᱲᱤ ᱜᱤᱫᱽᱨᱟᱹ ᱫᱚ ᱚᱱᱠᱟ ᱫᱚ ᱦᱚᱨᱚᱜ ᱫᱚ ᱵᱟᱸᱫᱮ ᱫᱚ ᱵᱟᱝ ᱠᱟᱱᱟ᱾ ᱥᱟᱱᱛᱟᱲ ᱠᱩᱲᱤ ᱜᱤᱫᱽᱨᱟᱹ ᱦᱚᱨᱚᱜ ᱵᱟᱸᱫᱮ ᱫᱚ ᱱᱟᱥᱮᱱᱟᱜ ᱡᱩᱫᱟᱹ ᱜᱮᱭᱟ᱾ ᱦᱮᱸ ᱥᱮ ᱵᱟᱝᱟ? ᱦᱮᱸ ᱥᱮ ᱵᱟᱝᱟ? ᱛᱚ ᱟᱢ ᱫᱚ ᱫᱤᱠᱩ ᱞᱮᱠᱟ ᱥᱟᱡᱚᱜ ᱞᱟᱹᱜᱤᱫ ᱛᱮᱫᱚ ᱫᱷᱚᱨᱚᱢ ᱵᱚᱫᱚᱞ ᱨᱮᱱᱟᱜ ᱫᱚ ᱫᱚᱨᱠᱟᱨ ᱵᱟᱹᱱᱩᱜᱼᱟ᱾ ᱛᱤᱱᱟᱹᱜ ᱦᱚᱲ ᱫᱷᱚᱨᱚᱢ ᱠᱚ ᱵᱚᱫᱚᱞ ᱟᱠᱟᱫᱟ? ᱦᱮᱸ? ᱡᱟᱦᱟᱸ ᱛᱤᱱᱟᱹᱜ ᱦᱚᱲ ᱟᱢ ᱫᱚ ᱧᱮᱞ ᱠᱚᱢ, ᱫᱷᱚᱨᱚᱢ ᱛᱤᱱᱟᱹᱜ ᱦᱚᱲ ᱠᱚ ᱵᱚᱫᱚᱞ ᱮᱫᱟ? ᱟᱹᱰᱤ ᱠᱚᱢ ᱦᱚᱲ᱾ ᱫᱷᱚᱨᱚᱢ ᱫᱚ ᱵᱟᱠᱚ ᱵᱚᱫᱚᱞ ᱮᱫᱟ, ᱡᱟᱹᱛ ᱫᱚ ᱵᱟᱠᱚ ᱵᱚᱫᱚᱞ ᱮᱫᱟ, ᱢᱮᱱᱠᱷᱟᱱ ᱚᱴᱳᱢᱮᱴᱤᱠ ᱩᱱᱠᱩᱣᱟᱜ ᱥᱚᱵᱷᱟᱵ ᱫᱤᱠᱩ ᱞᱮᱠᱟᱜ ᱠᱟᱱ ᱛᱟᱠᱚᱣᱟ, ᱚᱴᱳᱢᱮᱴᱤᱠ ᱩᱱᱠᱩᱣᱟᱜ ᱥᱚᱵᱷᱟᱵ ᱵᱟᱡᱟᱨ ᱫᱤᱥᱚᱢ ᱨᱮᱱ ᱦᱚᱲ ᱠᱚ ᱞᱮᱠᱟ ᱦᱩᱭᱩᱜ ᱠᱟᱱ ᱛᱟᱠᱚᱣᱟ᱾ ᱟᱨ ᱚᱱᱠᱟ ᱞᱩᱜᱽᱲᱤᱡ ᱠᱚ, ᱦᱚᱨᱚᱜ ᱵᱟᱸᱫᱮ ᱠᱚ, ᱚᱱᱠᱟ ᱟᱹᱨᱤᱪᱟᱹᱞᱤ ᱠᱚ, ᱩᱱᱠᱩᱣᱟᱜ ᱮᱴᱤᱴᱤᱭᱩᱰ ᱠᱚ, ᱡᱚᱛᱚ ᱠᱤᱪᱷᱩ ᱚᱱᱠᱟ ᱞᱮᱠᱟᱜ ᱠᱟᱱ ᱛᱟᱠᱚᱣᱟ᱾ ᱟᱫᱚ ᱩᱱᱠᱩ ᱫᱚ ᱟᱠᱚ ᱫᱚᱠᱚ ᱢᱚᱱᱮᱭᱮᱫᱟ, ᱟᱞᱮ ᱫᱚ ᱫᱤᱠᱩ ᱦᱚᱸᱞᱮ ᱯᱷᱮᱞ ᱠᱚᱣᱟ᱾ ᱦᱮᱸ ᱥᱮ ᱵᱟᱝ? ᱫᱤᱠᱩ ᱦᱚᱸᱞᱮ ᱪᱤᱠᱟ ᱠᱚᱣᱟ? ᱯᱷᱮᱞ ᱠᱚᱣᱟᱞᱮ᱾ ᱚᱱᱠᱟ ᱠᱚ ᱥᱚᱵᱷᱟᱵᱚᱜ ᱠᱟᱱᱟ᱾ ᱛᱟᱦᱞᱮ ᱛᱤᱨᱮ ᱟᱢ ᱫᱚ ᱡᱤᱥᱩ ᱢᱟᱹᱥᱤᱢ ᱟᱸᱜᱚᱪᱮ ᱠᱟᱱᱟ, ᱚᱸᱰᱮ ᱫᱚ ᱟᱢ ᱫᱚ ᱪᱮᱫ ᱡᱟᱹᱛ ᱵᱚᱫᱚᱞᱚᱜ ᱠᱟᱱ ᱛᱟᱢᱟ? ᱚᱸᱰᱮ ᱫᱚ ᱫᱷᱚᱨᱚᱢ ᱵᱚᱫᱚᱞᱚᱜ ᱠᱟᱱᱟ? ᱵᱟᱝ᱾ ᱦᱮᱸ? ᱚᱱᱟ ᱞᱟᱹᱜᱤᱫ ᱛᱮ ᱟᱵᱚᱣᱟᱜ ᱫᱚ ᱪᱮᱫ ᱜᱮ ᱵᱟᱝ ᱵᱚᱫᱚᱞᱚᱜ ᱠᱟᱱᱟ᱾ ᱡᱤᱥᱩ ᱢᱟᱹᱥᱤ ᱫᱚ ᱚᱱᱟ ᱞᱟᱹᱜᱤᱫ ᱛᱮᱫᱚ ᱵᱟᱭ ᱦᱮᱡ ᱟᱠᱟᱱ ᱛᱟᱦᱮᱸ ᱠᱟᱱᱟ᱾ ᱡᱤᱥᱩ ᱢᱟᱹᱥᱤ ᱛᱮᱦᱮᱧ ᱠᱷᱚᱱᱟᱜ 2000 ᱵᱚᱪᱷᱚᱨ ᱠᱷᱚᱱᱟᱜ ᱡᱟᱹᱥᱛᱤ, 2020 ᱵᱚᱪᱷᱚᱨ ᱢᱟᱲᱟᱝ ᱚᱱᱟ ᱫᱷᱟᱹᱨᱛᱤ ᱨᱮ ᱦᱮᱡ ᱞᱮᱱᱟ᱾ ᱦᱚᱲᱢᱚ ᱨᱮᱱᱟᱜ ᱨᱩᱯ ᱦᱟᱛᱟᱣ ᱠᱟᱛᱮ, ᱢᱟᱱᱣᱟ ᱦᱚᱯᱚᱱ ᱨᱮᱱᱟᱜ ᱨᱩᱯ ᱦᱟᱛᱟᱣ ᱠᱟᱛᱮ ᱚᱱᱟ ᱫᱷᱟᱹᱨᱛᱤ ᱨᱮ ᱦᱮᱡ ᱞᱮᱱᱟ᱾ ᱩᱱᱤ ᱪᱮᱫ ᱟᱹᱰᱤ ᱦᱟᱦᱟᱲᱟ ᱵᱷᱟᱵᱽ ᱛᱮ ᱦᱮᱡ ᱞᱮᱱᱟ᱾ ᱟᱵᱚ ᱞᱮᱠᱟ ᱫᱚ ᱵᱟᱝᱟ᱾ ᱢᱮᱱᱠᱷᱟᱱ ᱩᱱᱤ ᱦᱟᱦᱟᱲᱟ ᱵᱷᱟᱵᱽᱛᱮ ᱱᱚᱣᱟ ᱫᱷᱟᱹᱨᱛᱤ ᱨᱮ ᱢᱤᱫᱴᱮᱡ ᱰᱟᱺᱜᱩᱣᱟᱹ ᱠᱩᱲᱤᱭᱟᱜ ᱢᱟᱫᱽᱫᱷᱚᱢ ᱛᱮ ᱱᱚᱣᱟ ᱫᱷᱟᱹᱨᱛᱤ ᱨᱮ ᱦᱮᱡ ᱞᱮᱱᱟ᱾ ᱟᱨ ᱚᱱᱟ ᱠᱚ ᱡᱤᱱᱤᱥ ᱵᱟᱲᱟᱭ ᱞᱟᱹᱜᱤᱫ ᱛᱮ ᱟᱯᱮ ᱫᱚ ᱵᱟᱲᱟᱭ ᱫᱚᱨᱠᱟᱨ ᱠᱟᱱ ᱛᱟᱯᱮᱭᱟ᱾ ᱵᱟᱲᱟᱭ ᱡᱚᱝᱟᱜ ᱯᱮ, ᱵᱟᱭᱵᱮᱞ ᱯᱟᱲᱦᱟᱣ ᱯᱮ, ᱵᱟᱠᱷᱟᱱ ᱠᱩᱞᱤ ᱠᱚᱯᱮ ᱡᱟᱦᱟᱸᱭ ᱠᱚ ᱚᱱᱟ ᱠᱚ ᱤᱭᱟᱹᱭᱮᱫᱟ᱾ ᱦᱮᱸ, ᱱᱚᱣᱟ ᱫᱷᱟᱹᱨᱛᱤ ᱨᱮ ᱩᱱᱤ ᱫᱚ ᱦᱟᱦᱟᱲᱟᱜ ᱵᱷᱟᱵᱽ ᱛᱮ ᱦᱮᱡ ᱞᱮᱱᱟ, ᱢᱟᱱᱣᱟᱣᱟᱜ ᱨᱩᱯ ᱦᱟᱛᱟᱣ ᱠᱟᱛᱮ ᱦᱮᱡ ᱞᱮᱱᱟ, ᱡᱟᱦᱟᱱᱟᱜ ᱡᱟᱹᱛ ᱨᱮᱫᱚ ᱵᱟᱝᱟ, ᱡᱟᱦᱟᱱᱟᱜ ᱫᱷᱚᱨᱚᱢ ᱞᱟᱹᱜᱤᱫ ᱛᱮᱫᱚ ᱵᱟᱝᱟ, ᱢᱮᱱᱠᱷᱟᱱ ᱫᱚ ᱜᱚᱴᱟ ᱫᱷᱟᱹᱨᱛᱤ ᱨᱮᱱ, ᱱᱚᱣᱟ ᱫᱷᱟᱹᱨᱛᱤ ᱨᱮᱱ ᱥᱟᱱᱟᱢ ᱢᱟᱹᱱᱢᱤ ᱠᱚᱨᱮᱱ ᱯᱟᱯᱨᱟᱝ ᱜᱚᱛᱤ ᱦᱤᱥᱟᱹᱵ ᱛᱮ ᱩᱱᱤ ᱫᱚ ᱱᱚᱣᱟ ᱫᱷᱟᱹᱨᱛᱤ ᱨᱮᱭ ᱦᱮᱡ ᱞᱮᱱᱟ᱾ ᱦᱟᱞᱮᱞᱩᱭᱟ, ᱦᱟᱞᱮᱞᱩᱭᱟ᱾ ᱚᱱᱟ ᱦᱚᱛᱮᱡ ᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱤᱨᱮ ᱡᱟᱱᱟᱢ ᱮᱱᱟ, ᱚᱱᱟ ᱢᱟᱲᱟᱝ ᱠᱷᱚᱱ ᱜᱮ ᱩᱱᱤ ᱠᱩᱲᱤ ᱦᱚᱯᱚᱱ ᱴᱷᱮᱡ, ᱡᱟᱦᱟᱸᱭ ᱠᱩᱲᱤ ᱦᱚᱯᱚᱱᱟᱜ ᱢᱟᱫᱽᱫᱷᱚᱢ ᱛᱮ ᱱᱚᱣᱟ ᱫᱷᱟᱹᱨᱛᱤ ᱨᱮ ᱩᱱᱤ ᱡᱚᱱᱢᱚᱭᱮᱱᱟ, ᱩᱱᱤ ᱠᱩᱲᱤ ᱦᱚᱯᱚᱱ, ᱩᱱᱤ ᱢᱚᱨᱤᱭᱚᱢ ᱴᱷᱮᱡ ᱱᱚᱝᱠᱟ ᱩᱱᱤ ᱥᱮᱨᱢᱟ ᱠᱷᱚᱱᱟᱜ ᱩᱱᱤ ᱴᱷᱮᱡ ᱱᱚᱝᱠᱟ ᱤᱭᱟᱹ ᱦᱮᱡ ᱮᱱᱟ, ᱥᱚᱯᱱᱚ ᱫᱚᱨᱥᱚᱱ ᱛᱮ ᱩᱱᱤ ᱧᱮᱞ ᱦᱚᱪᱚ ᱠᱮᱫᱮ, ᱥᱮᱨᱢᱟ ᱫᱩᱛ ᱠᱚ ᱦᱮᱡ ᱮᱱᱟ ᱟᱨ ᱠᱚ ᱠᱷᱚᱵᱚᱨ ᱟᱫᱮᱭᱟ ᱡᱮ ᱟᱢᱟᱜ ᱞᱟᱡ ᱨᱮ ᱢᱤᱫᱴᱮᱱ ᱜᱤᱫᱽᱨᱟᱹᱭ ᱡᱚᱱᱢᱚ, ᱟᱢᱟᱜ ᱞᱟᱡ ᱢᱟᱫᱽᱫᱷᱚᱢ ᱛᱮ ᱱᱚᱣᱟ ᱫᱷᱟᱹᱨᱛᱤ ᱨᱮ ᱦᱤᱡᱩᱜᱼᱟ, ᱟᱨ ᱩᱱᱤ ᱫᱚ ᱠᱟᱱᱟᱭ ᱤᱥᱥᱚᱨ ᱨᱤᱱᱤᱡ ᱦᱚᱯᱚᱱ, ᱩᱱᱤ ᱫᱚ ᱠᱟᱱᱟᱭ ᱥᱚᱱᱚᱛ ᱟᱛᱢᱟ ᱦᱚᱛᱮᱡ ᱛᱮ ᱱᱚᱣᱟ ᱫᱷᱟᱹᱨᱛᱤ ᱨᱮ ᱦᱤᱡᱩᱜᱼᱟ, ᱥᱚᱱᱚᱛ ᱡᱤᱣᱤ ᱦᱚᱛᱮᱡ ᱛᱮ ᱱᱚᱣᱟ ᱫᱷᱟᱹᱨᱛᱤ ᱨᱮ ᱦᱤᱡᱩᱜᱼᱟ, ᱟᱨ ᱩᱱᱤᱭᱟᱜ ᱧᱩᱛᱩᱢ ᱫᱚ ᱟᱢ ᱫᱚ ᱡᱤᱥᱩ ᱫᱚᱦᱚᱭ ᱛᱟᱭ ᱢᱮ᱾ ᱩᱱᱤᱭᱟᱜ ᱧᱩᱛᱩᱢ ᱫᱚ ᱪᱮᱫ ᱫᱚᱦᱚᱭ ᱛᱟᱭ ᱢᱮ? ᱡᱤᱥᱩ᱾ ᱢᱟᱱᱮ ᱡᱤᱥᱩ ᱢᱟᱹᱥᱤᱭᱟᱜ ᱡᱚᱱᱚᱢ ᱦᱩᱭ ᱮᱱᱟ, ᱚᱱᱟ ᱢᱟᱲᱟᱝ ᱠᱷᱚᱱ ᱩᱱᱤᱭᱟᱜ ᱧᱩᱛᱩᱢ ᱦᱚᱸ ᱫᱚᱦᱚ ᱦᱩᱭ ᱞᱮᱱᱟ ᱡᱮ ᱱᱚᱝᱠᱟ ᱢᱤᱫᱴᱮᱡ ᱜᱤᱫᱽᱨᱟᱹᱭ ᱡᱚᱱᱢᱚᱜ ᱞᱟᱹᱜᱤᱫᱚᱜ ᱠᱟᱱᱟ, ᱟᱨ ᱩᱱᱤ ᱜᱤᱫᱽᱨᱟᱹᱣᱟᱜ ᱧᱩᱛᱩᱢ ᱫᱚ ᱟᱯᱮ ᱫᱚ ᱡᱤᱥᱩ ᱫᱚᱦᱚᱭ ᱯᱮ, ᱟᱢ ᱫᱚ ᱡᱤᱥᱩ ᱫᱚᱦᱚᱭ ᱢᱮ ᱩᱱᱤᱭᱟᱜ ᱧᱩᱛᱩᱢ᱾ ᱟᱨ ᱚᱱᱟ ᱡᱤᱥᱩ ᱠᱟᱛᱷᱟ ᱨᱮᱱᱟᱜ ᱢᱟᱱᱮ ᱫᱚ ᱦᱩᱭᱩᱜ ᱠᱟᱱᱟ ᱯᱟᱯᱨᱟᱝ ᱜᱚᱛᱤ᱾ ᱡᱤᱥᱩ ᱠᱟᱛᱷᱟ ᱨᱮᱱᱟᱜ ᱢᱟᱱᱮ ᱫᱚ ᱪᱮᱫ ᱠᱟᱱᱟ? ᱯᱟᱯᱨᱟᱝ ᱜᱚᱛᱤ, ᱢᱟᱱᱮ ᱠᱟᱹᱭ ᱠᱷᱚᱱ ᱩᱱᱤ ᱫᱚ ᱵᱟᱧᱪᱟᱣ ᱮᱢᱟ ᱵᱚᱱᱟ᱾ ᱦᱮᱸ, ᱢᱤᱫᱴᱮᱱ ᱵᱟᱯᱛᱤᱥᱢᱟ ᱫᱟᱛᱟ ᱡᱚᱦᱚᱱ ᱢᱮᱱᱛᱮ ᱢᱤᱫᱴᱮᱱ ᱤᱥᱥᱚᱨ ᱨᱮᱱ ᱦᱚᱲᱮ ᱛᱟᱦᱮᱸ ᱠᱟᱱᱟ᱾ ᱩᱱᱤ ᱦᱚᱲᱮ ᱵᱟᱯᱛᱤᱥᱮᱫ ᱠᱚ ᱛᱟᱦᱮᱸ ᱠᱟᱱᱟ᱾ ᱩᱱᱤ ᱡᱤᱥᱩ, ᱩᱱᱤ ᱦᱚᱲᱮ ᱩᱫᱩᱜ ᱟᱫ ᱠᱚᱣᱟ ᱟᱨᱮ ᱢᱮᱛᱟᱫ ᱠᱚᱣᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱤᱰᱤ ᱦᱚᱯᱚᱱ", ᱢᱟᱱᱮ ᱡᱤᱥᱩ ᱥᱮᱫ ᱟᱭᱟᱜ ᱛᱤ ᱨᱟᱠᱟᱵ ᱠᱮᱫ ᱛᱟᱭᱟ ᱟᱨᱮ ᱢᱮᱱ ᱠᱮᱫᱟ, "ᱦᱟᱹᱱᱤ ᱧᱮᱞᱮ ᱯᱮ, ᱤᱥᱥᱚᱨ ᱦᱚᱯᱚᱱ, ᱡᱟᱦᱟᱸᱭ ᱱᱚᱣᱟ ᱫᱷᱟᱹᱨᱛᱤ ᱨᱮᱱᱟᱜ ᱠᱟᱹᱭ ᱨᱮᱭᱟᱜ ᱵᱚᱡᱷᱟ ᱜᱚᱜ ᱠᱟᱛᱮ ᱮ ᱤᱫᱤᱭᱟ᱾" ᱱᱚᱣᱟ ᱫᱷᱟᱹᱨᱛᱤ ᱨᱮᱱᱟᱜ ᱠᱟᱹᱭ ᱨᱮᱭᱟᱜ ᱵᱚᱡᱷᱟ ᱜᱚᱜ ᱠᱟᱛᱮ ᱮ ᱪᱤᱠᱟᱹᱭᱟ? ᱤᱫᱤᱭᱟᱭ᱾ ᱚᱸᱰᱮ ᱫᱚ ᱡᱟᱹᱛ ᱫᱷᱚᱨᱚᱢ ᱨᱮᱱᱟᱜ ᱠᱟᱛᱷᱟ ᱫᱚ ᱵᱟᱭ ᱢᱮᱱ ᱠᱟᱫᱟ᱾ ᱩᱱᱤ ᱫᱚ ᱵᱟᱭ ᱢᱮᱱ ᱠᱟᱫᱟ ᱡᱮ ᱠᱷᱨᱤᱥᱴᱟᱱ ᱠᱚᱣᱟᱜ ᱠᱟᱹᱭ ᱵᱚᱡᱷᱟ ᱡᱤᱥᱩ ᱢᱟᱹᱥᱤ ᱤᱫᱤᱭᱟ, ᱚᱱᱠᱟ ᱫᱚ ᱵᱟᱝ ᱚᱞ ᱟᱠᱟᱱᱟ᱾ ᱚᱱᱠᱟ ᱫᱚ ᱵᱟᱭ ᱢᱮᱱ ᱠᱟᱫᱟ᱾ ᱢᱮᱱ ᱠᱮᱫᱟᱭ, ᱱᱚᱣᱟ ᱫᱷᱟᱹᱨᱛᱤ ᱨᱮᱱᱟᱜ ᱠᱟᱹᱭ ᱨᱮᱭᱟᱜ ᱵᱚᱡᱷᱟ ᱩᱱᱤ ᱫᱚ ᱜᱚᱜᱟ ᱟᱨᱮ ᱤᱫᱤᱭᱟ᱾ ᱦᱟᱞᱮᱞᱩᱭᱟ᱾ ᱡᱚᱦᱚᱱ 3 ᱚᱫᱷᱭᱟᱭ 16 ᱦᱟᱹᱴᱤᱧ ᱨᱮ ᱢᱮᱱ ᱠᱮᱫᱟ, ᱡᱚᱦᱚᱱ 3 ᱚᱫᱷᱭᱟᱭ 16 ᱦᱟᱹᱴᱤᱧ ᱨᱮ ᱢᱮᱱᱫᱟ, ᱤᱥᱥᱚᱨ ᱫᱚ ᱱᱚᱣᱟ ᱫᱷᱟᱹᱨᱛᱤ ᱫᱚ ᱱᱚᱝᱠᱟᱭ ᱫᱩᱞᱟᱹᱲ ᱠᱮᱫᱟ᱾ ᱪᱮᱫ ᱮ ᱫᱩᱞᱟᱹᱲ ᱠᱮᱫᱟ? ᱱᱚᱣᱟ ᱫᱷᱟᱹᱨᱛᱤ ᱫᱩᱞᱟᱹᱲ ᱠᱮᱫᱟ᱾ ᱢᱟᱱᱮ ᱫᱷᱟᱹᱨᱛᱤ ᱨᱮᱱ ᱢᱟᱹᱱᱢᱤ ᱫᱩᱞᱟᱹᱲ ᱠᱮᱫ ᱠᱚᱣᱟ, ᱫᱷᱟᱹᱨᱛᱤ ᱨᱮᱱ ᱦᱚᱲᱮ ᱫᱩᱞᱟᱹᱲ ᱠᱮᱫ ᱠᱚᱣᱟ᱾ ᱱᱚᱣᱟ ᱫᱷᱟᱹᱨᱛᱤ ᱨᱮᱱ ᱡᱟᱹᱛ ᱟᱨ ᱫᱷᱚᱨᱚᱢ ᱫᱚ ᱵᱟᱝᱟ, ᱢᱮᱱᱠᱷᱟᱱ ᱱᱚᱣᱟ ᱫᱷᱟᱹᱨᱛᱤ ᱫᱩᱞᱟᱹᱲ ᱠᱮᱫᱟ, ᱢᱟᱱᱮ ᱫᱷᱟᱹᱨᱛᱤ ᱨᱮᱱ ᱦᱚᱲᱮ ᱫᱩᱞᱟᱹᱲ ᱠᱮᱫ ᱠᱚᱣᱟ᱾ ᱚᱸᱰᱮ ᱫᱚ ᱱᱚᱝᱠᱟ ᱫᱚ ᱵᱟᱝ ᱚᱞ ᱟᱠᱟᱱᱟ ᱡᱮ ᱤᱥᱥᱚᱨ ᱱᱚᱣᱟ ᱫᱷᱟᱹᱨᱛᱤ ᱨᱮᱱ ᱠᱷᱨᱤᱥᱴᱟᱱ ᱠᱚ ᱱᱚᱝᱠᱟᱭ ᱫᱩᱞᱟᱹᱲ ᱠᱮᱫ ᱠᱚᱣᱟ, ᱥᱮ ᱱᱚᱣᱟ ᱫᱷᱟᱹᱨᱛᱤ ᱨᱮᱱ ᱤᱥᱟᱹᱭ ᱠᱚ ᱱᱚᱝᱠᱟᱭ ᱫᱩᱞᱟᱹᱲ ᱠᱮᱫ ᱠᱚᱣᱟ, ᱚᱱᱠᱟ ᱫᱚ ᱵᱟᱝ ᱚᱞ ᱟᱠᱟᱱᱟ᱾ ᱪᱮᱫ ᱚᱞ ᱟᱠᱟᱱᱟ? ᱢᱮᱱᱫᱟ ᱱᱚᱣᱟ ᱫᱷᱟᱹᱨᱛᱤ ᱫᱩᱞᱟᱹᱲ ᱠᱮᱫᱟ, ᱢᱟᱱᱮ ᱫᱷᱟᱹᱨᱛᱤ ᱨᱮᱱ ᱥᱟᱱᱟᱢ ᱢᱟᱹᱱᱢᱤ ᱠᱚ ᱱᱚᱝᱠᱟᱭ ᱫᱩᱞᱟᱹᱲ ᱠᱮᱫ ᱠᱚᱣᱟ, ᱡᱮᱢᱚᱱ ᱟᱡ ᱨᱮᱱ ᱮᱠᱟᱯᱩᱛ ᱦᱚᱯᱚᱱ ᱡᱤᱥᱩ ᱢᱟᱹᱥᱤ ᱱᱚᱣᱟ ᱫᱷᱟᱹᱨᱛᱤ ᱨᱮ ᱩᱱᱤ ᱫᱚᱭ ᱠᱩᱞ ᱠᱮᱫᱮᱭᱟ, ᱫᱟᱱ ᱠᱮᱫᱮᱭᱟᱭ, ᱮᱢ ᱠᱮᱫᱮᱭᱟᱭ, ᱟᱨ ᱡᱮᱢᱚᱱ ᱡᱟᱦᱟᱸᱭ ᱜᱮ ᱩᱱᱤ ᱠᱚ ᱯᱟᱹᱛᱭᱟᱹᱣᱟᱭ ᱢᱟ, ᱡᱟᱦᱟᱸᱭ ᱜᱮ ᱩᱱᱤ ᱡᱤᱥᱩ ᱢᱟᱹᱥᱤ ᱠᱚ ᱯᱟᱹᱛᱭᱟᱹᱣᱟᱭ ᱢᱟ, ᱡᱟᱦᱟᱸᱭ ᱜᱮ ᱢᱟᱱᱮ ᱡᱟᱦᱟᱸᱭ ᱜᱮ, ᱡᱟᱦᱟᱸᱭ ᱜᱮ ᱢᱟᱱᱮ ᱡᱟᱦᱟᱸᱭ ᱜᱮ᱾ ᱚᱸᱰᱮ ᱫᱚ ᱡᱟᱹᱛ ᱨᱮᱭᱟᱜ ᱠᱟᱛᱷᱟ ᱵᱟᱝ ᱚᱞ ᱟᱠᱟᱱᱟ, ᱚᱸᱰᱮ ᱫᱚ ᱫᱷᱚᱨᱚᱢ ᱨᱮᱭᱟᱜ ᱠᱟᱛᱷᱟ ᱵᱟᱝ ᱚᱞ ᱟᱠᱟᱱᱟ᱾ ᱚᱸᱰᱮ ᱫᱚ ᱵᱟᱝ ᱚᱞ ᱟᱠᱟᱱᱟ ᱡᱮ ᱠᱷᱚᱲᱚᱜᱽᱯᱩᱨ ᱥᱮᱫ ᱨᱮᱱ ᱥᱟᱱᱛᱟᱲ ᱠᱚᱜᱮ ᱠᱚ ᱯᱟᱹᱛᱭᱟᱹᱣᱟᱭᱟ᱾ ᱚᱸᱰᱮ ᱫᱚ ᱵᱟᱝ ᱚᱞ ᱟᱠᱟᱱᱟ ᱡᱮ ᱱᱚᱣᱟ ᱡᱷᱤᱠᱤᱨᱤᱭᱟᱹ ᱨᱮᱱ ᱥᱟᱱᱛᱟᱲ ᱠᱚᱠᱚ ᱯᱟᱹᱛᱭᱟᱹᱣᱟᱭᱟ, ᱚᱱᱠᱟ ᱫᱚ ᱵᱟᱝ ᱚᱞ ᱟᱠᱟᱱᱟ᱾ ᱥᱮ ᱵᱟᱝ ᱚᱞ ᱟᱠᱟᱱᱟ ᱡᱮ ᱚᱱᱟ ᱫᱚ ᱮᱠᱮᱱ ᱫᱤᱠᱩ ᱠᱚᱠᱚ ᱯᱟᱹᱛᱭᱟᱹᱣᱟᱭᱟ, ᱥᱮ ᱵᱟᱢᱵᱲᱮ ᱠᱚᱠᱚ ᱯᱟᱹᱛᱭᱟᱹᱣᱟᱭᱟ, ᱥᱮ ᱠᱷᱨᱤᱥᱴᱟᱱ ᱠᱚᱠᱚ ᱯᱟᱹᱛᱭᱟᱹᱣᱟᱭᱟ, ᱥᱮ ᱥᱟᱦᱮᱵ ᱠᱚᱠᱚ ᱯᱟᱹᱛᱭᱟᱹᱣᱟᱭᱟ, ᱚᱱᱠᱟ ᱫᱚ ᱵᱟᱝ ᱚᱞ ᱟᱠᱟᱱᱟ᱾ ᱚᱸᱰᱮ ᱚᱞ ᱟᱠᱟᱱᱟ ᱡᱟᱦᱟᱸᱭ ᱜᱮ ᱩᱱᱤ ᱠᱚ ᱯᱟᱹᱛᱭᱟᱹᱣᱟᱭᱟ, ᱡᱟᱦᱟᱸᱭ ᱢᱟᱱᱮ ᱟᱢ ᱦᱚᱸ, ᱟᱢ ᱦᱚᱸ ᱠᱟᱱᱟᱢ, ᱤᱧ ᱦᱚᱸ ᱠᱟᱹᱱᱟᱹᱧ, ᱡᱚᱛᱚ ᱢᱟᱱᱣᱟ ᱠᱚ ᱵᱷᱤᱛᱨᱤ ᱠᱷᱚᱱ ᱡᱟᱦᱟᱸᱭ ᱜᱮ ᱩᱱᱤ ᱡᱤᱥᱩ ᱢᱟᱹᱥᱤ ᱠᱚ ᱯᱟᱹᱛᱭᱟᱹᱣᱟᱭᱟ, ᱩᱱᱠᱩ ᱫᱚ ᱱᱚᱨᱚᱠ ᱥᱮᱸᱜᱮᱞ ᱨᱮ ᱵᱟᱠᱚ ᱱᱟᱥᱚᱜᱼᱟ, ᱢᱮᱱᱠᱷᱟᱱ ᱫᱚ ᱥᱮᱨᱢᱟ ᱨᱮ ᱡᱟᱭᱡᱩᱜᱽ ᱡᱤᱭᱚᱱ ᱠᱚ ᱧᱟᱢᱟ᱾ ᱦᱟᱞᱮᱞᱩᱭᱟ᱾ ᱪᱮᱫ ᱠᱚ ᱧᱟᱢᱟ? ᱥᱮᱨᱢᱟ ᱨᱮ ᱡᱟᱭᱡᱩᱜᱽ ᱡᱤᱭᱚᱱ ᱠᱚ ᱧᱟᱢᱟ, ᱡᱟᱦᱟᱸᱭ ᱜᱮ ᱩᱱᱤ ᱯᱟᱹᱛᱭᱟᱹᱣᱟᱭᱟ᱾ ᱛᱚ ᱩᱱᱤ ᱡᱤᱥᱩ ᱢᱟᱹᱥᱤ ᱱᱚᱣᱟ ᱫᱷᱟᱹᱨᱛᱤ ᱨᱮ ᱚᱱᱟ ᱞᱟᱹᱜᱤᱫ ᱛᱮ ᱦᱮᱡ ᱞᱮᱱᱟ, ᱚᱱᱟ ᱞᱟᱹᱜᱤᱫ ᱛᱮ ᱦᱮᱡ ᱞᱮᱱᱟ᱾ ᱟᱨ ᱩᱱᱤ ᱱᱚᱰᱮ ᱦᱮᱡ ᱠᱟᱛᱮ ᱡᱟᱹᱛ ᱫᱷᱚᱨᱚᱢ ᱫᱚ ᱚᱱᱟ ᱦᱚᱛᱮᱡ ᱛᱮ ᱩᱱᱤ ᱫᱚ ᱵᱟᱭ ᱯᱨᱚᱪᱟᱨ ᱟᱠᱟᱫᱟ᱾ ᱱᱚᱣᱟ ᱫᱷᱟᱹᱨᱛᱤ ᱨᱮ ᱛᱟᱦᱮᱸᱭᱮᱱᱟ, ᱢᱟᱱᱣᱟ ᱠᱚ ᱛᱟᱞᱟᱨᱮ ᱟᱵᱚ ᱪᱮᱫ ᱞᱮᱠᱟ ᱫᱩᱠ ᱛᱟᱠᱞᱤᱯ ᱵᱚᱱ ᱥᱟᱦᱟᱣ ᱮᱫᱟ, ᱟᱡ ᱦᱚᱸ ᱦᱚᱲᱢᱚ ᱥᱮᱫ ᱛᱮ ᱚᱱᱠᱟ ᱫᱩᱠ ᱛᱟᱠᱞᱤᱯ ᱮ ᱥᱟᱦᱟᱣ ᱠᱮᱫᱟ᱾ ᱩᱱᱤ ᱫᱚ ᱚᱱᱟ ᱠᱚ ᱨᱮᱱᱟᱜ ᱫᱚᱨᱠᱟᱨ ᱵᱟᱝ ᱛᱟᱦᱮᱸ ᱠᱟᱱ ᱛᱟᱭᱟ, ᱪᱮᱫᱟᱜ ᱥᱮ ᱩᱱᱤ ᱫᱚ ᱥᱮᱨᱢᱟ ᱨᱮᱱᱮ ᱛᱟᱦᱮᱸ ᱠᱟᱱᱟ᱾ ᱩᱱᱤ ᱫᱚ ᱟᱹᱰᱤ ᱥᱩᱞᱩᱠ ᱨᱮᱭ ᱛᱟᱦᱮᱸ ᱠᱟᱱᱟ᱾ ᱚᱱᱟ ᱠᱚ ᱡᱚᱛᱚ ᱥᱩᱞᱩᱠ ᱟᱨ ᱥᱩᱞᱩᱠ ᱠᱚ ᱵᱟᱹᱜᱤ ᱠᱟᱛᱮ ᱩᱱᱤ ᱫᱚ ᱚᱱᱟ ᱫᱷᱟᱹᱨᱛᱤ ᱨᱮ ᱟᱬᱜᱚ ᱦᱮᱡ ᱮᱱᱟ, ᱟᱢᱮ ᱫᱩᱞᱟᱹᱲ ᱠᱮᱫ ᱢᱮᱭᱟ ᱢᱮᱱᱛᱮ᱾ ᱟᱢᱮ ᱫᱩᱞᱟᱹᱲ ᱠᱮᱫ ᱢᱮᱭᱟ ᱢᱮᱱᱛᱮ, ᱟᱢ ᱦᱚᱛᱮᱡ ᱛᱮ, ᱟᱢ ᱠᱷᱟᱹᱛᱤᱨ ᱛᱮ, ᱟᱵᱚ ᱠᱷᱟᱹᱛᱤᱨ ᱛᱮ, ᱟᱵᱚ ᱞᱟᱹᱜᱤᱫ ᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱢᱟᱱᱣᱟᱣᱟᱜ ᱨᱩᱯ ᱦᱟᱛᱟᱣ ᱠᱟᱛᱮ ᱡᱚᱱᱢᱚᱭ ᱦᱟᱛᱟᱣ ᱠᱮᱫᱟ᱾ ᱟᱨ ᱟᱵᱚ ᱥᱟᱶᱛᱮ ᱩᱱᱤ ᱫᱚ ᱫᱩᱠ ᱛᱟᱠᱞᱤᱯ ᱮ ᱥᱟᱦᱟᱣ ᱠᱮᱫᱟ᱾ ᱟᱨ ᱩᱱᱤ ᱟᱵᱚᱣᱟᱜ ᱠᱟᱹᱭ ᱦᱚᱛᱮᱡ ᱛᱮ ᱡᱟᱦᱟᱸ ᱟᱵᱚ ᱫᱟᱲᱮ ᱦᱩᱭ ᱠᱚᱜ ᱛᱟᱵᱚᱱᱟ, ᱥᱮ ᱢᱤᱫᱴᱮᱡ ᱟᱵᱚᱣᱟᱜ ᱠᱟᱹᱭ ᱨᱮᱭᱟᱜ ᱥᱟᱡᱟ ᱡᱟᱦᱟᱸ ᱛᱟᱦᱮᱸ ᱠᱟᱱ ᱛᱟᱵᱚᱱᱟ, ᱚᱱᱟ ᱥᱟᱡᱟ ᱟᱡ ᱮ ᱦᱟᱛᱟᱣ ᱠᱮᱫᱟ᱾ ᱟᱡ ᱚᱱᱟ ᱦᱚᱛᱮᱡ ᱛᱮ ᱠᱨᱩᱥ ᱪᱮᱛᱟᱱ ᱨᱮ ᱜᱚᱡ ᱮᱱᱟ᱾ ᱡᱤᱥᱩ ᱢᱟᱹᱥᱤ ᱫᱚ ᱪᱮᱫ ᱜᱮ ᱵᱟᱭ ᱠᱟᱹᱭ ᱟᱠᱟᱫ ᱛᱟᱦᱮᱸ ᱠᱟᱱᱟ᱾ ᱡᱤᱥᱩ ᱢᱟᱹᱥᱤᱭᱟᱜ ᱫᱚ ᱪᱮᱫ ᱜᱮ ᱵᱷᱩᱞ ᱵᱟᱝ ᱛᱟᱦᱮᱸ ᱠᱟᱱ ᱛᱟᱭᱟ᱾ ᱮᱱᱛᱮ ᱨᱮᱦᱚᱸ ᱡᱤᱥᱩ ᱢᱟᱹᱥᱤ ᱫᱚ ᱠᱨᱩᱥ ᱪᱮᱛᱟᱱ ᱨᱮ ᱟᱡ ᱡᱤᱣᱤ ᱟᱞᱟᱭ ᱠᱮᱫᱟ ᱢᱤᱫᱴᱮᱡ ᱯᱟᱹᱯᱤ ᱢᱟᱹᱱᱢᱤ ᱞᱮᱠᱟ᱾ ᱪᱮᱫᱟᱜ ᱥᱮ ᱚᱱᱟ ᱯᱟᱹᱯᱤ ᱫᱚ ᱟᱵᱚ ᱵᱚᱱ ᱛᱟᱦᱮᱸ ᱠᱟᱱᱟ᱾ ᱟᱵᱚᱣᱟᱜ ᱠᱟᱹᱭ ᱨᱮᱭᱟᱜ ᱥᱟᱡᱟ ᱟᱡ ᱦᱟᱛᱟᱣ ᱠᱮᱫᱟ, ᱟᱨ ᱟᱡ ᱦᱟᱛᱟᱣ ᱠᱟᱛᱮ ᱟᱡ ᱟᱵᱚᱣᱟᱜ ᱴᱷᱟᱶ ᱨᱮ ᱜᱚᱡ ᱮᱱᱟ, ᱟᱨ ᱩᱱᱤ ᱜᱚᱡ ᱮᱱ ᱛᱟᱭᱚᱢ ᱩᱱᱤ ᱫᱚ ᱟᱵᱚᱭ ᱵᱟᱧᱪᱟᱣ ᱠᱮᱫ ᱵᱚᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱳᱨ ᱛᱮ, ᱡᱳᱨ ᱛᱮ ᱢᱮᱱ ᱯᱮ, ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱤᱫᱴᱮᱡ ᱡᱟᱦᱟᱡᱟᱜ ᱠᱟᱛᱷᱟᱧ ᱞᱟᱹᱭ ᱵᱟᱲᱟᱭ ᱜᱮᱭᱟ᱾ ᱦᱮᱸ, ᱢᱤᱫᱴᱮᱱ ᱦᱚᱲ ᱪᱮᱫ ᱮ ᱪᱤᱠᱟ, ᱩᱱᱤ ᱢᱤᱫᱴᱮᱱ ᱡᱟᱡᱽ ᱮ ᱛᱟᱦᱮᱸ ᱠᱟᱱᱟ, ᱵᱤᱪᱟᱹᱨᱯᱚᱛᱤ ᱛᱟᱦᱮᱸ ᱠᱟᱱᱟ᱾ ᱚᱠᱚᱭᱮ ᱛᱟᱦᱮᱸ ᱠᱟᱱᱟ? ᱵᱤᱪᱟᱹᱨᱯᱚᱛᱤ ᱛᱟᱦᱮᱸ ᱠᱟᱱᱟ᱾ ᱟᱫᱚ ᱩᱱᱤ ᱵᱤᱪᱟᱹᱨᱯᱚᱛᱤ ᱡᱟᱡᱽ ᱫᱚ, ᱩᱱᱤ ᱫᱚ ᱪᱮᱫ ᱮ ᱪᱤᱠᱟ ᱠᱮᱫᱟ? ᱩᱱᱤ ᱫᱚ ᱟᱡ ᱨᱮᱱ ᱦᱚᱯᱚᱱ ᱫᱚ ᱟᱹᱰᱤ ᱠᱟᱹᱭ ᱨᱮ ᱠᱟᱹᱭ ᱠᱟᱹᱢᱤ ᱞᱮᱫᱟ᱾ ᱟᱸᱡᱚᱢ ᱯᱮ, ᱱᱚᱣᱟ ᱢᱤᱫᱴᱮᱡ ᱜᱷᱚᱴᱚᱱᱟᱧ ᱞᱟᱹᱭ ᱟᱯᱮ ᱠᱟᱱᱟ᱾ ᱟᱫᱚ ᱩᱱᱤ ᱦᱚᱲ ᱫᱚ ᱟᱹᱰᱤ ᱥᱴᱨᱤᱠᱴ, ᱟᱹᱰᱤ ᱠᱚᱲᱟᱠᱚᱲᱤ ᱦᱚᱲᱮ ᱛᱟᱦᱮᱸ ᱠᱟᱱᱟ, ᱟᱹᱰᱤ ᱠᱚᱲᱟᱠᱚᱲᱤ ᱦᱚᱲ᱾ ᱟᱫᱚ ᱩᱱᱤ ᱫᱚ ᱵᱤᱪᱟᱹᱨᱯᱚᱛᱤ ᱠᱟᱱᱟᱭ, ᱠᱳᱨᱴ ᱨᱮ ᱵᱤᱪᱟᱹᱨᱟ᱾ ᱦᱮᱸ, ᱡᱟᱦᱟᱸᱭ ᱜᱮ ᱚᱱᱠᱟ ᱫᱳᱥ ᱨᱮᱠᱚ ᱧᱟᱢᱚᱜᱼᱟ, ᱥᱟᱡᱟᱭ ᱮᱢᱟ ᱠᱚᱣᱟ᱾ ᱟᱨ ᱩᱱᱤ ᱫᱚ ᱚᱱᱠᱟᱱ ᱦᱚᱲᱮ ᱛᱟᱦᱮᱸ ᱠᱟᱱᱟ, ᱚᱱᱟ ᱛᱟᱭ ᱠᱟᱹᱢᱤ᱾ ᱟᱫᱚ ᱟᱡ ᱨᱮᱱ ᱦᱚᱯᱚᱱ, ᱱᱤᱡᱮᱨ ᱨᱮᱱ ᱦᱚᱯᱚᱱ, ᱚᱱᱠᱟ ᱠᱟᱹᱭ ᱨᱮ ᱩᱱᱤ ᱫᱚ ᱯᱟᱲᱟᱣ ᱮᱱᱟ᱾ ᱠᱷᱩᱱ ᱠᱚᱨᱮ ᱥᱟᱵ, ᱠᱷᱩᱱ ᱵᱟᱲᱟ ᱠᱚᱣᱟᱭ, ᱦᱤᱱᱟᱹ ᱱᱤᱭᱟᱹ ᱵᱟᱹᱲᱤᱡ ᱠᱟᱹᱢᱤ ᱨᱮᱭ ᱥᱟᱵ ᱮᱱᱟ᱾ ᱟᱫᱚ ᱩᱱᱤ ᱫᱚ ᱯᱩᱞᱤᱥ ᱠᱚ ᱥᱟᱵ ᱠᱮᱫᱮᱭᱟ, ᱡᱮᱞ ᱦᱩᱭᱮᱱ ᱛᱟᱭᱟ᱾ ᱡᱮᱞ ᱦᱩᱭᱮᱱ ᱛᱟᱭᱟ, ᱤᱱᱟᱹ ᱛᱟᱭᱚᱢ ᱩᱱᱤ ᱫᱚ ᱟᱫᱚ ᱵᱤᱪᱟᱹᱨ ᱦᱩᱭᱩᱜ ᱛᱟᱭᱟ᱾ ᱟᱫᱚ ᱵᱤᱪᱟᱹᱨ ᱞᱟᱹᱜᱤᱫ ᱛᱮ ᱠᱳᱨᱴ ᱠᱚ ᱤᱫᱤ ᱠᱮᱫᱮᱭᱟ᱾ ᱟᱫᱚ ᱠᱳᱨᱴ ᱨᱮ ᱩᱱᱤᱭᱟᱜ ᱵᱤᱪᱟᱹᱨ ᱦᱩᱭᱩᱜ ᱠᱟᱱ ᱛᱟᱭᱟ᱾ ᱚᱸᱰᱮ ᱵᱤᱪᱟᱹᱨᱯᱚᱛᱤ ᱨᱮ ᱚᱠᱚᱭᱮ ᱫᱩᱲᱩᱵ ᱟᱠᱟᱱᱟ? ᱟᱡ ᱵᱟᱵᱟ᱾ ᱟᱡ ᱵᱟᱵᱟ ᱜᱮ ᱠᱟᱱᱟᱭ ᱵᱤᱪᱟᱹᱨᱯᱚᱛᱤ᱾ ᱚᱸᱰᱮ ᱫᱩᱲᱩᱵ ᱠᱟᱛᱮ ᱩᱱᱤ ᱵᱤᱪᱟᱹᱨ ᱮᱫᱟ, ᱟᱡ ᱨᱮᱱ ᱦᱚᱯᱚᱱᱟᱜ ᱮ ᱵᱤᱪᱟᱹᱨ ᱮᱫᱟ᱾ ᱪᱮᱫ ᱮ ᱵᱤᱪᱟᱹᱨ ᱮᱫᱟ? ᱩᱱᱤ ᱵᱤᱪᱟᱹᱨ ᱮᱫᱟ ᱡᱮ ᱢᱤᱫᱴᱮᱡ ᱢᱟᱹᱱᱢᱤ ᱢᱤᱫᱴᱮᱡ ᱠᱟᱹᱭ ᱟᱠᱟᱫᱟ ᱟᱨ ᱠᱷᱩᱱ ᱟᱠᱟᱫᱟᱭ, ᱟᱹᱰᱤ ᱠᱤᱪᱷᱩ ᱵᱟᱹᱲᱤᱡ ᱮ ᱠᱟᱹᱢᱤ ᱟᱠᱟᱫᱟ, ᱚᱱᱟ ᱦᱚᱛᱮᱡ ᱛᱮ ᱱᱩᱭᱟᱜ ᱠᱟᱹᱭ ᱨᱮᱭᱟᱜ ᱥᱟᱡᱟ᱾ ᱟᱫᱚ ᱡᱚᱛᱚ ᱥᱮᱫ ᱛᱮ ᱯᱨᱚᱢᱟᱱ ᱮᱱᱟ ᱡᱮ ᱱᱩᱭ ᱜᱤᱫᱽᱨᱟᱹ ᱫᱚ ᱥᱟᱹᱨᱤᱜᱮ ᱠᱟᱹᱭ ᱟᱠᱟᱫᱟ ᱟᱨ ᱯᱟᱯᱤ ᱠᱟᱱᱟᱭ᱾ ᱟᱫᱚ ᱱᱩᱭ ᱥᱟᱡᱟ ᱫᱚᱨᱠᱟᱨ᱾ ᱚᱱᱟ ᱥᱟᱡᱟ ᱫᱚ ᱪᱮᱫ ᱠᱟᱱᱟ? ᱩᱱᱤᱭᱟᱜ ᱥᱟᱡᱟ ᱫᱚ ᱠᱟᱱᱟ ᱯᱷᱟᱹᱥᱤ᱾ ᱪᱮᱫ ᱠᱟᱱᱟ? ᱯᱷᱟᱹᱥᱤ᱾ ᱟᱫᱚ ᱩᱱ ᱡᱚᱠᱷᱟᱡ ᱩᱱᱤ ᱵᱤᱪᱟᱹᱨᱯᱚᱛᱤ ᱫᱚ ᱪᱮᱫ ᱮ ᱪᱤᱠᱟᱹᱭᱟ? ᱩᱱᱤ ᱢᱟ ᱵᱟᱵᱟ ᱠᱟᱱᱟᱭ, ᱟᱨ ᱱᱚᱛᱮ ᱫᱚ ᱟᱡ ᱨᱮᱱ ᱜᱤᱫᱽᱨᱟᱹ ᱠᱟᱱᱟᱭ, ᱟᱨ ᱱᱟᱛᱮ ᱫᱚ ᱟᱡ ᱫᱚ ᱵᱤᱪᱟᱹᱨᱯᱚᱛᱤ ᱦᱚᱸ ᱠᱟᱱᱟᱭ᱾ ᱢᱮᱱᱠᱷᱟᱱ ᱫᱚ ᱚᱠᱟ ᱥᱮᱡᱚᱜᱼᱟᱭ ᱩᱱᱤ ᱫᱚ? ᱚᱱᱟ ᱦᱚᱛᱮᱡ ᱛᱮ ᱩᱱᱤ ᱫᱚ ᱚᱸᱰᱮ ᱫᱚ ᱢᱤᱫᱴᱮᱱ ᱠᱟᱛᱷᱟᱭ ᱪᱤᱱᱛᱟᱹ ᱠᱮᱫᱟ ᱡᱮ ᱤᱧ ᱫᱚ ᱢᱤᱫᱴᱮᱱ ᱵᱤᱪᱟᱹᱨᱯᱚᱛᱤ ᱞᱮᱠᱟ ᱱᱚᱣᱟ ᱪᱮᱭᱟᱨ ᱨᱤᱧ ᱫᱩᱲᱩᱵ ᱟᱠᱟᱱᱟ᱾ ᱡᱟᱦᱟᱸ ᱪᱮᱭᱟᱨ ᱨᱤᱧ ᱫᱩᱲᱩᱵ ᱟᱠᱟᱱᱟ, ᱱᱚᱣᱟ ᱪᱮᱭᱟᱨ, ᱱᱚᱣᱟ ᱠᱩᱨᱥᱤ ᱫᱚ ᱪᱮᱫ ᱨᱮᱭᱟᱜ ᱠᱩᱨᱥᱤ ᱠᱟᱱᱟ? ᱵᱤᱪᱟᱹᱨ ᱨᱮᱭᱟᱜ ᱠᱩᱨᱥᱤ, ᱵᱤᱪᱟᱹᱨ ᱥᱤᱝᱦᱟᱥᱚᱱ ᱠᱟᱱᱟ᱾ ᱚᱱᱟ ᱦᱚᱛᱮᱡ ᱛᱮ ᱵᱤᱪᱟᱹᱨ ᱥᱤᱝᱦᱟᱥᱚᱱ ᱠᱷᱚᱱ ᱫᱚ ᱡᱚᱛᱚ ᱦᱚᱲᱟᱜ ᱜᱮ ᱥᱚᱢᱟᱱ ᱵᱤᱪᱟᱹᱨ ᱫᱚᱨᱠᱟᱨ ᱠᱟᱱᱟ ᱢᱮᱱᱛᱮ ᱩᱱᱤ ᱫᱚ ᱚᱱᱠᱟᱭ ᱪᱤᱱᱛᱟᱹ ᱠᱮᱫᱟ᱾ ᱟᱫᱚ ᱢᱤᱫᱴᱮᱡ ᱵᱤᱪᱟᱹᱨᱯᱚᱛᱤ ᱞᱮᱠᱟᱛᱮ ᱩᱱᱤ ᱫᱚ ᱚᱸᱰᱮ ᱵᱤᱪᱟᱹᱨ ᱠᱮᱫᱟ ᱡᱮ ᱱᱩᱭ ᱜᱤᱫᱽᱨᱟᱹᱣᱟᱜ ᱫᱚ ᱠᱟᱹᱭ ᱫᱚ, ᱱᱩᱭ ᱫᱚ ᱠᱟᱹᱭ ᱨᱮᱭᱟᱜ ᱥᱟᱡᱟ ᱫᱚ ᱱᱚᱣᱟ ᱠᱟᱱ ᱛᱟᱭᱟ, ᱱᱩᱭ ᱫᱚ ᱯᱷᱟᱹᱥᱤ, ᱚᱢᱩᱠ ᱚᱢᱩᱠ ᱛᱟᱹᱨᱤᱠᱷ ᱨᱮ, ᱚᱢᱩᱠ ᱚᱢᱩᱠ ᱰᱮᱴ ᱨᱮ ᱱᱩᱭᱟᱜ ᱫᱚ ᱯᱷᱟᱹᱥᱤ ᱦᱩᱭᱩᱜ ᱛᱟᱭᱟ ᱢᱮᱱᱛᱮ ᱚᱨᱰᱟᱨ ᱮ ᱮᱢ ᱠᱮᱫᱟ᱾ ᱩᱱᱤ ᱵᱤᱪᱟᱹᱨᱯᱚᱛᱤ ᱪᱮᱫ ᱚᱨᱰᱟᱨ ᱮ ᱮᱢ ᱠᱮᱫᱟ? ᱩᱱᱤ ᱯᱷᱟᱹᱥᱤ ᱦᱩᱭᱩᱜ ᱛᱟᱭᱟ ᱢᱮᱱᱛᱮ ᱚᱨᱰᱟᱨ ᱮ ᱮᱢ ᱠᱮᱫᱟ᱾ ᱟᱫᱚ ᱡᱚᱛᱚ ᱦᱚᱲ ᱠᱚ ᱦᱟᱦᱟᱲᱟᱜ ᱮᱱᱟ, ᱢᱮᱱᱫᱟ ᱠᱚ, "ᱵᱟᱵᱟᱨᱮ, ᱱᱚᱝᱠᱟᱱ ᱵᱟᱵᱟ ᱫᱚ ᱟᱞᱮ ᱫᱚ ᱵᱟᱞᱮ ᱧᱮᱞ ᱟᱠᱟᱫ ᱠᱚᱣᱟ᱾ ᱱᱩᱱᱟᱹᱜ ᱠᱚᱴᱷᱤᱱ ᱛᱟᱭ ᱦᱨᱤᱫᱚᱭ, ᱱᱩᱱᱟᱹᱜ ᱥᱚᱠᱛᱚ ᱛᱟᱭᱟ ᱩᱱᱤᱭᱟᱜ ᱢᱚᱱᱮ, ᱡᱮ ᱟᱡ ᱨᱮᱱ ᱜᱤᱫᱽᱨᱟᱹ ᱜᱮ ᱯᱷᱟᱹᱥᱤ ᱨᱮ, ᱩᱱᱤ ᱫᱚ ᱯᱷᱟᱹᱥᱤ ᱞᱟᱹᱜᱤᱫ ᱚᱨᱰᱟᱨ ᱮ ᱮᱢ ᱠᱮᱫᱟ᱾" ᱦᱮᱸ, ᱟᱫᱚ ᱦᱚᱲ ᱫᱚ ᱟᱭᱢᱟ ᱠᱤᱪᱷᱩ ᱠᱚ ᱢᱚᱱᱮ ᱠᱮᱫᱟ᱾ ᱟᱡ ᱫᱚ ᱪᱮᱫ ᱜᱮ ᱵᱟᱭ ᱨᱚᱲ ᱞᱮᱫᱟ, ᱛᱷᱤᱨ ᱛᱷᱟᱨ ᱟᱭᱟᱜ ᱚᱲᱟᱜ ᱮ ᱪᱟᱞᱟᱣ ᱮᱱᱟ᱾ ᱤᱱᱟᱹ ᱛᱟᱭᱚᱢ ᱚᱱᱟ ᱡᱮ ᱦᱤᱞᱳᱜ ᱩᱱᱤᱭᱟᱜ ᱯᱷᱟᱹᱥᱤ ᱦᱩᱭᱩᱜ ᱛᱟᱭᱟ, ᱚᱱᱟ ᱰᱮᱴ ᱡᱮ ᱦᱤᱞᱳᱜ ᱥᱮᱴᱮᱨ ᱮᱱᱟ, ᱮᱱ ᱦᱤᱞᱳᱜ ᱩᱱᱤ ᱫᱚ ᱪᱮᱫ ᱪᱤᱠᱟᱹ ᱠᱮᱫᱟ? ᱥᱮᱛᱟᱜ ᱨᱮ ᱵᱮᱨᱮᱫ ᱠᱟᱛᱮ ᱩᱱᱤ ᱫᱚ ᱚᱱᱟ ᱡᱮᱞ ᱮ ᱪᱟᱞᱟᱣ ᱮᱱᱟ᱾ ᱚᱠᱚᱭ? ᱟᱡ ᱵᱟᱵᱟ᱾ ᱟᱨ ᱚᱱᱟ ᱡᱮᱞ ᱮ ᱪᱟᱞᱟᱣ ᱮᱱᱟ, ᱟᱨ ᱡᱮᱞ ᱪᱟᱞᱟᱣ ᱠᱟᱛᱮ ᱩᱱᱠᱩᱭ ᱢᱮᱛᱟᱫ ᱠᱚᱣᱟ, "ᱤᱧ ᱫᱚ ᱤᱧ ᱨᱮᱱ ᱜᱤᱫᱽᱨᱟᱹ ᱥᱟᱶᱛᱮ ᱢᱩᱪᱟᱹᱫ ᱫᱷᱟᱣ ᱧᱮᱯᱮᱞ ᱦᱚᱪᱚᱣᱟᱹᱧ ᱯᱮ᱾" ᱟᱨ ᱮ ᱧᱮᱯᱮᱞ ᱮᱱᱟ᱾ ᱧᱮᱯᱮᱞ ᱮᱱ ᱛᱟᱭᱚᱢ ᱩᱱᱤ ᱪᱮᱫ ᱮ ᱢᱮᱛᱟ ᱫᱮᱭᱟ? ᱩᱱᱤ ᱟᱡ ᱨᱮᱱ ᱠᱚᱲᱟᱭ ᱢᱮᱛᱟ ᱫᱮᱭᱟ, "ᱟᱢ ᱫᱚ ᱟᱢᱟᱜ ᱚᱱᱟ ᱰᱨᱮᱥ, ᱡᱟᱦᱟᱸ ᱟᱢ ᱫᱚ ᱟᱥᱟᱢᱤ ᱠᱟᱱᱟᱢ ᱢᱮᱱᱛᱮ, ᱦᱮᱸ, ᱟᱢ ᱫᱚ ᱚᱯᱚᱨᱟᱫᱷᱤ ᱠᱟᱱᱟᱢ ᱢᱮᱱᱛᱮ ᱡᱟᱦᱟᱸ ᱰᱨᱮᱥ ᱠᱚ ᱮᱢ ᱠᱟᱫ ᱢᱮᱭᱟ, ᱡᱟᱦᱟᱸ ᱰᱨᱮᱥ ᱦᱚᱨᱚᱜ ᱠᱟᱛᱮ ᱱᱤᱛᱚᱜ ᱟᱢ ᱫᱚ ᱯᱷᱟᱹᱥᱤ ᱨᱮᱠᱚ ᱞᱟᱫᱮ ᱢᱮᱭᱟ, ᱚᱱᱟ ᱰᱨᱮᱥ ᱡᱟᱦᱟᱸᱢ ᱦᱚᱨᱚᱜ ᱟᱠᱟᱫᱟ, ᱚᱱᱟ ᱟᱢ ᱫᱚ ᱛᱩᱫ ᱛᱟᱢ᱾" ᱟᱫᱚ ᱩᱱᱤ ᱫᱚ ᱦᱟᱦᱟᱲᱟᱜ ᱮᱱᱟ, ᱩᱱᱤ ᱜᱤᱫᱽᱨᱟᱹ ᱫᱚ ᱢᱮᱱᱫᱟ, "ᱪᱮᱫᱟᱜ ᱛᱩᱫ ᱮ ᱢᱤᱛᱟᱹᱧ ᱠᱟᱱᱟ?" ᱢᱮᱱᱫᱟ, "ᱟᱢ ᱫᱚ ᱢᱟᱲᱟᱝ ᱛᱩᱫ ᱢᱮ᱾" ᱟᱫᱚᱭ ᱛᱩᱫ ᱦᱚᱪᱚ ᱠᱮᱫᱮᱭᱟ᱾ ᱛᱩᱫ ᱠᱟᱛᱮ ᱮᱴᱟᱜ ᱰᱨᱮᱥ ᱮ ᱟᱹᱜᱩ ᱞᱮᱫᱟ, ᱚᱱᱟ ᱰᱨᱮᱥ ᱮ ᱮᱢᱟ ᱫᱮᱭᱟ᱾ ᱦᱮᱸ, ᱚᱱᱟ ᱰᱨᱮᱥ ᱮ ᱦᱚᱨᱚᱜ ᱦᱚᱪᱚ ᱠᱮᱫᱮᱭᱟ, ᱢᱟᱱᱮ ᱵᱟᱝ, ᱟᱹᱣᱨᱤ ᱦᱚᱨᱚᱜ ᱦᱚᱪᱚᱭᱮᱭᱟ, ᱠᱷᱟᱹᱞᱤ ᱛᱩᱫ ᱦᱚᱪᱚ ᱠᱮᱫᱮᱭᱟ᱾ ᱟᱨ ᱟᱡ ᱦᱚᱸ ᱟᱭᱟᱜ ᱡᱟᱦᱟᱸ ᱰᱨᱮᱥ ᱦᱚᱨᱚᱜ ᱠᱟᱛᱮ ᱦᱮᱡ ᱞᱮᱱᱟ, ᱚᱱᱟ ᱰᱨᱮᱥ ᱮ ᱛᱩᱫ ᱠᱮᱫ ᱛᱟᱭᱟ᱾ ᱵᱟᱱᱟ ᱦᱚᱲ ᱠᱤᱱ ᱛᱩᱫ ᱠᱮᱫᱟ᱾ ᱟᱫᱚ ᱛᱩᱫ ᱠᱟᱛᱮ ᱢᱮᱛᱟᱭ ᱠᱟᱱᱟ, ᱢᱮᱱᱫᱟᱭ, ᱟᱡ ᱵᱟᱵᱟ ᱫᱚ ᱪᱮᱫ ᱪᱤᱠᱟᱹ ᱠᱮᱫᱟ? ᱩᱱᱤ ᱟᱡ ᱨᱮᱱ ᱜᱤᱫᱽᱨᱟᱹᱣᱟᱜ, ᱟᱞᱚᱯᱮ ᱡᱟᱹᱯᱤᱫᱟ, ᱦᱮᱸ, ᱟᱡ ᱨᱮᱱ ᱜᱤᱫᱽᱨᱟᱹᱣᱟᱜ ᱚᱱᱟ ᱰᱨᱮᱥ ᱮ ᱪᱤᱠᱟᱹ ᱠᱮᱫᱟ? ᱩᱱᱤ ᱫᱚ ᱟᱡ ᱮ ᱦᱚᱨᱚᱜ ᱠᱮᱫᱟ᱾ ᱟᱡ ᱨᱮᱱ ᱜᱤᱫᱽᱨᱟᱹᱣᱟᱜ ᱚᱱᱟ ᱚᱯᱚᱨᱟᱫᱷᱤ ᱰᱨᱮᱥ, ᱡᱟᱦᱟᱸ ᱦᱚᱨᱚᱜ ᱠᱟᱛᱮ ᱩᱱᱤ ᱫᱚ ᱯᱷᱟᱹᱥᱤ ᱨᱮᱠᱚ ᱞᱟᱫᱮᱭᱟ, ᱚᱱᱟ ᱰᱨᱮᱥ ᱫᱚ ᱩᱱᱤ ᱟᱡ ᱵᱟᱵᱟ ᱪᱮᱫ ᱮ ᱪᱤᱠᱟᱹ ᱠᱮᱫᱟ? ᱟᱡ ᱮ ᱦᱚᱨᱚᱜ ᱠᱮᱫᱟ᱾ ᱟᱨ ᱟᱭᱟᱜ ᱰᱨᱮᱥ ᱦᱟᱹᱱᱤ ᱦᱚᱨᱚᱜ ᱟᱫᱮᱭᱟ᱾ ᱦᱮᱸ, ᱦᱟᱱᱟ ᱟᱭᱟᱜ ᱰᱨᱮᱥ ᱫᱚ ᱟᱡ ᱪᱤᱠᱟᱹ ᱠᱮᱫᱟᱭ? ᱦᱟᱹᱱᱤ ᱦᱚᱨᱚᱜ ᱟᱫᱮᱭᱟ᱾ ᱢᱟᱱᱮ ᱩᱱᱤ ᱫᱚ ᱯᱟᱨᱟᱝᱜᱚᱛ ᱨᱮᱭᱟᱜ ᱰᱨᱮᱥ ᱮ ᱮᱢᱟ ᱫᱮᱭᱟ, ᱟᱨ ᱟᱡ ᱫᱚ ᱠᱟᱹᱭ ᱨᱮᱭᱟᱜ, ᱥᱟᱡᱟ ᱨᱮᱭᱟᱜ ᱰᱨᱮᱥ, ᱜᱚᱡ ᱨᱮᱭᱟᱜ ᱰᱨᱮᱥ ᱫᱚ ᱟᱡ ᱮ ᱦᱚᱨᱚᱜ ᱠᱮᱫᱟ᱾ ᱦᱟᱞᱮᱞᱩᱭᱟ᱾ ᱟᱫᱚ ᱚᱱᱟ ᱛᱟᱭᱚᱢ ᱩᱱᱤ ᱜᱤᱫᱽᱨᱟᱹ ᱫᱚᱭ ᱦᱟᱦᱟᱲᱟᱜ ᱮᱱᱟ᱾ ᱟᱨᱮ ᱢᱮᱱᱫᱟ, "ᱪᱮᱫᱟᱜ ᱱᱚᱝᱠᱟ ᱫᱚ ᱦᱩᱭᱱᱟ? ᱦᱮᱸ, ᱪᱮᱫᱟᱜ ᱟᱢ ᱫᱚ ᱟᱢᱟᱜ ᱰᱨᱮᱥᱤᱝ ᱮᱢ ᱮᱢᱟᱫᱤᱧᱟ ᱟᱨ ᱤᱧᱟᱹᱜ ᱰᱨᱮᱥ ᱟᱢ ᱪᱟᱜ ᱮᱢ ᱦᱚᱨᱚᱜ ᱠᱮᱫᱟ? ᱟᱢ ᱢᱟᱢ ᱵᱟᱲᱟᱭᱟ ᱡᱮ ᱱᱚᱣᱟ ᱰᱨᱮᱥ ᱦᱚᱨᱚᱜ ᱠᱟᱛᱮ ᱱᱤᱛᱚᱜ ᱤᱧ ᱫᱚᱠᱚ ᱯᱷᱟᱹᱥᱤᱧᱟ, ᱟᱨ ᱮᱱᱛᱮ ᱨᱮᱦᱚᱸ ᱟᱢ ᱫᱚ ᱤᱧᱟᱹᱜ ᱰᱨᱮᱥ ᱟᱢᱮᱢ ᱦᱚᱨᱚᱜ ᱠᱮᱫᱟ᱾ ᱩᱱᱫᱤᱱ ᱢᱟ ᱟᱢ ᱫᱚ ᱱᱚᱝᱠᱟᱱ ᱵᱟᱵᱟᱢ ᱛᱟᱦᱮᱸ ᱠᱟᱱᱟ, ᱟᱹᱰᱤ ᱠᱚᱴᱷᱳᱨ, ᱟᱹᱰᱤ ᱥᱴᱨᱤᱠᱴ, ᱢᱮᱱᱠᱷᱟᱱ ᱱᱤᱛᱚᱜ ᱫᱚᱢ ᱪᱤᱠᱟᱹᱭᱮᱱᱟ?" ᱟᱫᱚᱭ ᱢᱮᱱ ᱠᱮᱫᱟ, "ᱵᱮᱴᱟ, ᱢᱤᱫᱴᱮᱡ ᱠᱟᱛᱷᱟᱧ ᱞᱟᱹᱭᱟᱢ ᱠᱟᱱᱟ, ᱤᱧ ᱫᱚ ᱚᱸᱰᱮ ᱡᱟᱦᱟᱸᱧ ᱵᱤᱪᱟᱹᱨ ᱞᱮᱫᱟ, ᱚᱱᱟ ᱫᱚ ᱢᱤᱫᱴᱮᱱ ᱵᱤᱪᱟᱹᱨᱯᱚᱛᱤ ᱠᱟᱹᱱᱟᱹᱧ, ᱵᱤᱪᱟᱹᱨᱯᱚᱛᱤ ᱦᱤᱥᱟᱹᱵ ᱛᱤᱧ ᱵᱤᱪᱟᱹᱨ ᱞᱮᱫᱟ ᱡᱮ ᱟᱢᱟᱜ ᱠᱟᱹᱭ ᱨᱮᱭᱟᱜ ᱥᱟᱡᱟ ᱫᱚ ᱯᱷᱟᱹᱥᱤ ᱠᱟᱱᱟ, ᱜᱚᱡ ᱠᱟᱱᱟ᱾ ᱢᱮᱱᱠᱷᱟᱱ ᱤᱧ ᱫᱚ ᱱᱤᱛᱚᱜ ᱫᱚ ᱵᱤᱪᱟᱹᱨᱯᱚᱛᱤ ᱫᱚ ᱵᱟᱝ ᱠᱟᱹᱱᱟᱹᱧ, ᱱᱤᱛᱚᱜ ᱫᱚ ᱤᱧ ᱫᱚ ᱢᱤᱫᱴᱮᱱ ᱵᱟᱵᱟ ᱠᱟᱹᱱᱟᱹᱧ᱾ ᱚᱠᱚᱭ ᱠᱟᱹᱱᱟᱹᱧ? ᱵᱟᱵᱟ ᱠᱟᱹᱱᱟᱹᱧ᱾ ᱟᱨ ᱢᱤᱫᱴᱮᱱ ᱵᱟᱵᱟ, ᱩᱱᱤᱭᱟᱜ ᱫᱩᱞᱟᱹᱲ ᱫᱚ ᱱᱚᱝᱠᱟ ᱫᱚ ᱵᱟᱝ ᱠᱟᱱᱟ ᱡᱮ ᱟᱭᱟᱜ ᱢᱮᱫ ᱥᱟᱢᱟᱝ ᱨᱮ ᱟᱡ ᱨᱮᱱ ᱜᱤᱫᱽᱨᱟᱹ ᱠᱚ ᱯᱷᱟᱹᱥᱤᱭᱮᱭᱟ ᱟᱨ ᱟᱡ ᱫᱚᱭ ᱧᱮᱞ ᱡᱚᱝᱟ᱾ ᱚᱱᱟ ᱫᱚ ᱵᱟᱝ ᱦᱩᱭᱩᱜᱼᱟ᱾ ᱚᱱᱟ ᱫᱚ ᱵᱟᱵᱟᱣᱟᱜ ᱫᱩᱞᱟᱹᱲ ᱫᱚ ᱵᱟᱝ ᱠᱟᱱᱟ᱾ ᱦᱩᱭ ᱫᱟᱲᱮᱭᱟᱜᱼᱟ ᱜᱤᱫᱽᱨᱟᱹᱣᱟᱜ ᱫᱩᱞᱟᱹᱲ ᱵᱟᱵᱟ ᱞᱟᱹᱜᱤᱫ ᱛᱮ ᱠᱚᱢ ᱫᱟᱲᱮᱭᱟᱜᱼᱟ, ᱢᱮᱱᱠᱷᱟᱱ ᱵᱟᱵᱟᱣᱟᱜ ᱫᱩᱞᱟᱹᱲ ᱫᱚ ᱜᱤᱫᱽᱨᱟᱹ ᱞᱟᱹᱜᱤᱫ ᱛᱮ ᱛᱤᱥ ᱜᱮ ᱵᱟᱝ ᱠᱚᱢᱚᱜᱼᱟ᱾ ᱚᱱᱟ ᱦᱚᱛᱮᱡ ᱛᱮ ᱱᱚᱣᱟ ᱫᱚ ᱟᱢᱟᱜ ᱥᱟᱡᱟ ᱤᱧᱤᱧ ᱦᱟᱛᱟᱣ ᱮᱫᱟ, ᱟᱨ ᱤᱧ ᱤᱧᱟᱹᱜ ᱴᱷᱟᱶ ᱨᱮ ᱟᱢᱤᱧ ᱢᱩᱠᱛᱤᱧ ᱮᱢᱟᱫ ᱢᱮᱭᱟ, ᱟᱢ ᱢᱩᱠᱛ ᱟᱠᱟᱫ ᱢᱮᱭᱟ᱾ ᱟᱫᱚ ᱩᱱᱤ ᱫᱚᱭ ᱢᱩᱠᱛᱤ ᱧᱟᱢ ᱠᱮᱫᱟ, ᱟᱡ ᱵᱟᱵᱟ ᱠᱚ ᱯᱷᱟᱹᱥᱤ ᱠᱮᱫᱮᱭᱟ᱾ ᱦᱟᱞᱮᱞᱩᱭᱟ᱾ ᱡᱤᱥᱩ ᱢᱟᱹᱥᱤ ᱦᱚᱸ ᱚᱱᱠᱟ ᱜᱮ ᱟᱵᱚᱣᱟᱜ ᱠᱟᱹᱭ ᱨᱮᱭᱟᱜ ᱡᱟᱦᱟᱸ ᱞᱩᱜᱽᱲᱤᱡ ᱛᱟᱦᱮᱸ ᱠᱟᱱᱟ, ᱡᱟᱦᱟᱸ ᱨᱮᱱᱟᱜ ᱥᱟᱡᱟ ᱫᱚ ᱜᱚᱡ ᱛᱟᱦᱮᱸ ᱠᱟᱱᱟ, ᱚᱱᱟ ᱥᱟᱡᱟ, ᱚᱱᱟ ᱰᱨᱮᱥ ᱩᱱᱤ ᱟᱡ ᱮ ᱦᱚᱨᱚᱜ ᱠᱮᱫᱟ᱾ ᱟᱨ ᱟᱭᱟᱜ ᱡᱟᱦᱟᱸ ᱫᱷᱚᱨᱚᱢᱟᱱ ᱞᱩᱜᱽᱲᱤᱡ ᱠᱟᱱᱟ, ᱡᱟᱦᱟᱸ ᱥᱮᱨᱢᱟ ᱠᱷᱚᱱᱮ ᱦᱚᱨᱚᱜ ᱟᱹᱜᱩ ᱞᱮᱫᱟ, ᱚᱱᱟ ᱫᱚ ᱟᱵᱚᱭ ᱮᱢᱟᱫ ᱵᱚᱱᱟ᱾ ᱟᱨ ᱚᱱᱟ ᱡᱤᱥᱩ ᱢᱟᱹᱥᱤᱭᱟᱜ ᱚᱱᱟ ᱰᱨᱮᱥ ᱡᱟᱦᱟᱸᱭ ᱜᱮᱠᱚ ᱦᱚᱨᱚᱜ ᱟᱠᱟᱫᱟ, ᱩᱱᱠᱩ ᱜᱮ ᱵᱟᱧᱪᱟᱣ ᱠᱚ ᱧᱟᱢ ᱟᱠᱟᱫᱟ᱾ ᱦᱟᱞᱮᱞᱩᱭᱟ᱾ ᱡᱟᱦᱟᱸᱭ ᱜᱮ ᱡᱤᱥᱩ ᱢᱟᱹᱥᱤ ᱮᱢ ᱟᱠᱟᱫ ᱰᱨᱮᱥ, ᱡᱟᱦᱟᱸᱭ ᱜᱮ ᱚᱱᱟ ᱞᱩᱜᱽᱲᱤᱡ ᱵᱚᱱ ᱦᱚᱨᱚᱜ ᱟᱠᱟᱫᱟ, ᱩᱱᱠᱩ ᱜᱮ ᱵᱟᱧᱪᱟᱣ ᱠᱚ ᱧᱟᱢ ᱟᱠᱟᱫᱟ᱾ ᱱᱚᱰᱮ ᱫᱚ ᱡᱟᱹᱛ ᱫᱷᱚᱨᱚᱢ ᱨᱮᱭᱟᱜ ᱠᱟᱛᱷᱟ ᱜᱮ ᱵᱟᱝ ᱠᱟᱱᱟ᱾ ᱚᱠᱟ ᱜᱮ, ᱚᱠᱟ ᱥᱮᱱ ᱛᱮᱜᱮ ᱡᱟᱹᱛ ᱫᱷᱚᱨᱚᱢ ᱨᱮᱱᱟᱜ ᱠᱟᱛᱷᱟ ᱵᱟᱹᱱᱩᱜᱼᱟ᱾ ᱠᱷᱟᱹᱞᱤ ᱢᱤᱫᱴᱮᱱ ᱜᱮᱭᱟ ᱠᱟᱛᱷᱟ, ᱟᱢ ᱡᱩᱫᱤ ᱵᱟᱧᱪᱟᱜ ᱥᱟᱱᱟᱭᱮᱫ ᱢᱮᱭᱟ, ᱟᱢᱟᱜ ᱠᱟᱹᱭ ᱨᱮᱭᱟᱜ ᱥᱟᱡᱟ ᱡᱤᱥᱩ ᱢᱟᱹᱥᱤ ᱠᱨᱩᱥ ᱨᱮᱭ ᱥᱟᱦᱟᱣ ᱟᱠᱟᱫᱟ᱾ ᱟᱢᱟᱜ ᱥᱟᱡᱟ ᱨᱮᱭᱟᱜ ᱡᱟᱦᱟᱸ ᱰᱨᱮᱥ ᱠᱟᱱᱟ, ᱚᱱᱟ ᱡᱤᱥᱩ ᱢᱟᱹᱥᱤ ᱦᱚᱨᱚᱜ ᱡᱚᱝ ᱠᱟᱱᱟ, ᱯᱷᱟᱹᱥᱤ ᱨᱮ ᱞᱟᱴᱠᱟᱣ ᱟᱠᱟᱱᱟ, ᱠᱨᱩᱥ ᱨᱮ ᱞᱟᱴᱠᱟᱣ ᱮᱱᱟ, ᱜᱚᱡ ᱮᱱᱟ᱾ ᱢᱮᱱᱠᱷᱟᱱ ᱟᱡ ᱡᱟᱦᱟᱸ ᱥᱮᱨᱢᱟ ᱠᱷᱚᱱ ᱡᱟᱦᱟᱸ ᱯᱟᱨᱟᱝᱜᱚᱛ ᱨᱮᱭᱟᱜ ᱰᱨᱮᱥ ᱮ ᱟᱹᱜᱩ ᱠᱮᱫᱟ, ᱚᱱᱟ ᱰᱨᱮᱥ ᱟᱢ ᱞᱟᱹᱜᱤᱫ ᱛᱮ ᱱᱤᱛ ᱦᱚᱸ ᱩᱱᱤ ᱫᱚ ᱫᱚᱦᱚ ᱟᱠᱟᱫᱟ᱾ ᱟᱢ ᱠᱤ ᱦᱚᱨᱚᱜ ᱞᱟᱹᱜᱤᱫ ᱛᱮ ᱛᱮᱭᱟᱨ ᱢᱮᱱᱟᱜ ᱢᱮᱭᱟ? ᱡᱩᱫᱤ ᱟᱢᱮᱢ ᱦᱚᱨᱚᱜᱟ, ᱡᱩᱫᱤᱢ ᱟᱸᱜᱚᱪ ᱡᱚᱝᱟ ᱚᱱᱟ ᱰᱨᱮᱥ, ᱛᱟᱦᱞᱮ ᱠᱷᱟᱱ ᱫᱚ ᱟᱢ ᱦᱚᱸ ᱩᱱᱤ ᱜᱤᱫᱽᱨᱟᱹ ᱞᱮᱠᱟ ᱵᱟᱧᱪᱟᱣ ᱮᱢ ᱧᱟᱢᱟ᱾ ᱩᱱᱤ ᱜᱤᱫᱽᱨᱟᱹ ᱢᱩᱠᱛᱤᱭ ᱧᱟᱢ ᱠᱮᱫᱟ, ᱪᱷᱟᱲ ᱮ ᱧᱟᱢ ᱠᱮᱫᱟ᱾ ᱟᱫᱚ ᱦᱤᱞᱳᱜ ᱠᱷᱚᱱ ᱫᱚ ᱱᱩᱭ ᱫᱚ ᱥᱟᱱᱟᱢ ᱠᱟᱹᱭ ᱠᱟᱹᱢᱤ ᱵᱟᱹᱜᱤ ᱠᱮᱫᱟ ᱟᱨ ᱡᱤᱵᱚᱱ ᱵᱚᱫᱚᱞᱮᱱ ᱛᱟᱭᱟ᱾ ᱢᱤᱫ ᱦᱚᱲᱟᱜ ᱡᱤᱵᱚᱱ ᱵᱚᱫᱚᱞ ᱞᱟᱹᱜᱤᱫ ᱛᱮ ᱟᱨ ᱢᱤᱫ ᱦᱚᱲ ᱡᱤᱣᱤ ᱮᱢᱚᱜ ᱫᱚ ᱫᱚᱨᱠᱟᱨ ᱠᱟᱱᱟ᱾ ᱢᱤᱫ ᱦᱚᱲ ᱡᱤᱣᱤ ᱵᱟᱭ ᱮᱢ ᱞᱮᱠᱷᱟᱱ ᱟᱨ ᱢᱤᱫ ᱦᱚᱲ ᱫᱚ ᱪᱤᱠᱟᱛᱮᱭ ᱵᱟᱧᱪᱟᱣᱮᱭᱟ? ᱦᱟᱞᱮᱞᱩᱭᱟ᱾ ᱢᱤᱫ ᱫᱷᱟᱣ ᱟᱨ ᱢᱤᱫᱴᱮᱱ ᱜᱷᱚᱴᱚᱱᱟᱧ ᱞᱟᱹᱭ ᱟᱯᱮ ᱠᱟᱱᱟ᱾ ᱢᱤᱫ ᱫᱷᱟᱣ ᱢᱤᱫᱴᱮᱱ ᱦᱚᱨ ᱦᱚᱨ ᱛᱮ ᱢᱤᱫᱴᱮᱱ ᱦᱚᱲᱮ ᱪᱟᱞᱟᱜ ᱠᱟᱱᱟ᱾ ᱟᱫᱚ ᱩᱱᱤ ᱫᱚ ᱱᱚᱝᱠᱟ ᱰᱟᱹᱦᱤ ᱦᱚᱨ ᱛᱮ ᱪᱟᱞᱟᱜ ᱠᱟᱱᱟᱭ, ᱥᱟᱭᱠᱮᱞ ᱛᱮ ᱪᱟᱞᱟᱜ ᱠᱟᱱᱟ᱾ ᱟᱫᱚ ᱪᱟᱞᱟᱜ ᱪᱟᱞᱟᱜ ᱛᱮ ᱩᱱᱤ ᱫᱚ ᱪᱤᱠᱟ ᱠᱟᱛᱮ ᱪᱚ, ᱢᱟᱱᱮ, ᱟᱭᱟᱜ ᱢᱮᱫ ᱨᱮ ᱯᱟᱲᱟᱣ ᱟᱫᱮᱭᱟ, ᱧᱮᱞ ᱠᱮᱫᱟᱭ ᱡᱮ ᱢᱤᱫᱴᱮᱡ ᱩᱱᱠᱩ ᱞᱤᱸᱫᱤᱨ ᱢᱮᱱᱟᱜ ᱠᱚᱣᱟ ᱥᱮ? ᱦᱮᱸ, ᱞᱤᱸᱫᱤᱨᱟᱜ ᱢᱤᱫᱴᱮᱱ ᱤᱭᱟᱹ ᱨᱟᱹᱯᱩᱫ ᱮᱱᱟ, ᱨᱟᱹᱯᱩᱫ ᱟᱠᱟᱱᱟ᱾ ᱦᱮᱸ, ᱢᱟᱱᱮ ᱵᱩᱱᱩᱢ᱾ ᱟᱫᱚ ᱨᱟᱹᱯᱩᱫ ᱟᱠᱟᱱ ᱛᱮ ᱩᱱᱠᱩ ᱞᱤᱸᱫᱤᱨ ᱫᱚ ᱫᱚᱢᱮ ᱦᱟᱱᱛᱮ ᱱᱟᱛᱮ ᱱᱚᱝᱠᱟ ᱠᱚ ᱫᱟᱹᱲ ᱵᱟᱲᱟᱭᱮᱫᱟ᱾ ᱦᱮᱸ, ᱚᱱᱠᱟ ᱵᱟᱲᱟᱭ ᱠᱟᱱᱟ ᱠᱚ, ᱪᱷᱟᱴᱯᱟᱴᱟᱣ ᱵᱟᱲᱟᱭ ᱠᱟᱱᱟ ᱠᱚ ᱦᱟᱱᱛᱮ ᱱᱟᱛᱮ᱾ ᱠᱤᱪᱷᱩ ᱫᱚᱠᱚ ᱜᱮᱡᱮᱨ ᱧᱚᱜ ᱟᱠᱟᱱᱟ, ᱠᱤᱪᱷᱩ ᱫᱚᱠᱚ ᱤᱭᱟᱹ ᱟᱠᱟᱱᱟ᱾ ᱟᱫᱚ ᱩᱱᱤ ᱦᱚᱲ ᱫᱚ ᱛᱤᱸᱜᱩ ᱠᱟᱛᱮ ᱫᱚᱢᱮ ᱩᱱᱠᱩᱭ ᱧᱮᱞᱮᱫ ᱠᱚᱣᱟ, ᱟᱨ ᱫᱚᱢᱮ ᱵᱷᱤᱛᱨᱤ ᱵᱷᱤᱛᱨᱤ ᱛᱮ ᱪᱮᱫ ᱞᱮᱠᱟ ᱠᱟᱱᱟ, ᱢᱮᱫᱦᱟ ᱠᱚ ᱵᱚᱫᱚᱞ ᱪᱟᱵᱟᱣ ᱟᱠᱟᱱ ᱛᱟᱭᱟ, ᱢᱮᱫ ᱠᱷᱚᱱ ᱫᱟᱜ ᱡᱚᱨᱚᱜ ᱠᱟᱱ ᱞᱮᱠᱟᱭ ᱠᱟᱱ ᱛᱟᱭᱟ᱾ ᱟᱫᱚ ᱠᱚᱭᱚᱜ ᱟᱠᱚ ᱠᱟᱱᱟ, ᱫᱚᱢᱮ ᱫᱷᱮᱭᱟᱱ ᱟᱛᱮ ᱠᱚᱭᱚᱜ ᱟᱠᱚ ᱠᱟᱱᱟ᱾ ᱟᱫᱚ ᱚᱱᱟ ᱦᱚᱨ ᱛᱮ ᱟᱨ ᱢᱤᱫᱴᱮᱱ ᱦᱚᱲᱮ ᱦᱤᱡᱩᱜ ᱠᱟᱱᱟ᱾ ᱩᱱᱤ ᱦᱚᱲᱮ ᱦᱤᱡᱩᱜ ᱠᱟᱱᱟ, ᱦᱮᱡ ᱠᱟᱛᱮ ᱩᱱᱤ ᱦᱚᱸ ᱩᱱᱤ ᱧᱮᱞᱮ ᱠᱟᱱᱟ ᱡᱮ ᱱᱩᱭ ᱦᱚᱲ ᱫᱚ ᱚᱠᱟ ᱞᱮᱠᱟ ᱪᱚ ᱮᱠᱫᱚᱢ ᱨᱟᱜ ᱨᱟᱜ ᱞᱮᱠᱟ ᱜᱮ ᱧᱮᱞᱮ ᱠᱟᱱᱟ᱾ ᱟᱫᱚᱭ ᱛᱤᱸᱜᱩᱭᱮᱱᱟ, ᱟᱡ ᱫᱚᱭ ᱢᱚᱱᱮ ᱠᱮᱜᱼᱟ ᱪᱮᱫ ᱪᱚ ᱫᱩᱠ, ᱚᱲᱟᱜ ᱨᱮ ᱚᱥᱟᱱᱛᱤ ᱦᱩᱭ ᱟᱠᱟᱱ ᱛᱟᱭᱟ, ᱡᱟᱦᱟᱱᱟᱜ ᱫᱩᱠ ᱢᱮᱱᱟᱜ ᱛᱟᱭᱟ, ᱚᱱᱟ ᱦᱚᱛᱮᱡ ᱛᱮ ᱦᱚᱭᱛᱳ ᱱᱚᱝᱠᱟᱜ ᱠᱟᱱᱟ᱾ ᱟᱫᱚ ᱚᱸᱰᱮ ᱛᱤᱸᱜᱩᱭᱮᱱᱟ ᱟᱨ ᱛᱤᱸᱜᱩ ᱠᱟᱛᱮ ᱢᱮᱛᱟᱭ ᱠᱟᱱᱟ, "ᱮ ᱵᱚᱭᱦᱟ, ᱢᱤᱫᱴᱮᱡ ᱠᱟᱛᱷᱟᱧ ᱠᱩᱞᱤ ᱢᱮᱭᱟ᱾" ᱢᱮᱱᱫᱟᱭ, "ᱦᱚᱸ, ᱢᱟ ᱠᱩᱞᱤᱧ ᱢᱮ᱾" ᱢᱮᱱᱫᱟᱭ, "ᱪᱮᱫᱟᱜ ᱟᱢ ᱫᱚ ᱱᱚᱝᱠᱟ ᱟᱹᱰᱤ ᱮᱱᱟᱝ ᱠᱷᱚᱱ ᱤᱧ ᱧᱮᱞᱮᱫ ᱢᱮᱭᱟ, ᱟᱹᱰᱤ ᱫᱩᱠ ᱞᱮᱠᱟᱧ ᱧᱮᱞᱮᱫ ᱢᱮᱭᱟ, ᱪᱮᱫ ᱡᱟᱦᱟᱱᱟᱜ ᱫᱩᱠ ᱢᱮᱱᱟᱜ ᱛᱟᱢᱟ ᱚᱲᱟᱜ ᱨᱮ, ᱡᱟᱦᱟᱱᱟᱜ ᱠᱟᱹᱭᱡᱟᱹ ᱦᱩᱭ ᱟᱠᱟᱱᱟ ᱥᱮ ᱪᱮᱫ ᱟᱠᱟᱱᱟ? ᱡᱩᱫᱤ ᱟᱢ ᱯᱟᱦᱴᱟ ᱠᱷᱚᱱ ᱡᱩᱫᱤ ᱮᱴᱠᱮᱴᱚᱬᱮ ᱵᱟᱹᱱᱩᱜ ᱠᱷᱟᱱ ᱫᱚ ᱟᱢ ᱫᱚ ᱱᱟᱥᱮᱱᱟᱜ ᱞᱟᱹᱭ ᱥᱟᱰᱮ ᱟᱹᱧ ᱢᱮ᱾" ᱦᱮᱸ, ᱟᱫᱚ ᱩᱱᱤ ᱦᱚᱲᱮ ᱢᱮᱱ ᱠᱮᱫᱟ, "ᱵᱚᱭᱦᱟ, ᱟᱹᱰᱤ ᱢᱚᱡᱽ ᱮᱢ ᱠᱩᱞᱤ ᱠᱤᱫᱤᱧᱟ, ᱟᱫᱚᱧ ᱞᱟᱹᱭᱟᱢ ᱜᱮ᱾" ᱦᱮᱸ, ᱟᱫᱚ ᱩᱱᱤ ᱫᱚ ᱞᱟᱹᱭᱟᱭ ᱢᱮᱱᱛᱮ ᱟᱫᱚ ᱢᱮᱱᱫᱟ, "ᱱᱚᱰᱮ ᱫᱮᱞᱟ ᱫᱩᱲᱩᱵ ᱢᱮ, ᱟᱢᱤᱧ ᱞᱟᱹᱭᱟᱢ ᱠᱟᱱᱟ᱾" ᱟᱫᱚᱭ ᱫᱩᱲᱩᱵ ᱮᱱᱟ, ᱫᱩᱲᱩᱵ ᱦᱚᱪᱚ ᱠᱮᱫᱮᱭᱟ ᱟᱨᱮ ᱢᱮᱛᱟᱭ ᱠᱟᱱᱟ, "ᱤᱧ ᱫᱚ ᱚᱲᱟᱜ ᱨᱮ ᱠᱟᱹᱭᱡᱟᱹ ᱦᱚᱛᱮᱡ ᱛᱮᱫᱚ ᱵᱟᱹᱧ ᱫᱩᱠᱚᱜ ᱠᱟᱱᱟ, ᱵᱟᱹᱱᱩᱜᱼᱟ ᱠᱟᱹᱭᱡᱟᱹ ᱪᱮᱫ ᱜᱮ ᱵᱟᱝ, ᱤᱧ ᱫᱚ ᱴᱷᱤᱠ ᱜᱤᱭᱟᱹᱧ᱾ ᱢᱮᱱᱠᱷᱟᱱ ᱫᱚ ᱤᱧ ᱫᱚ ᱱᱚᱣᱟ ᱤᱭᱟᱹᱛᱮ ᱫᱩᱠᱤᱧ ᱵᱩᱡᱽ ᱮᱫᱟ, ᱱᱩᱠᱩ ᱞᱤᱸᱫᱤᱨᱤᱧ ᱧᱮᱞᱮᱫ ᱠᱚᱣᱟ ᱮᱱᱟᱝ ᱠᱷᱚᱡ, ᱱᱩᱠᱩ ᱫᱚᱢᱮ ᱠᱚ ᱵᱟᱧᱪᱟᱜ ᱨᱮᱱᱟᱜ ᱠᱚ ᱪᱮᱥᱴᱟᱭᱮᱫᱟ, ᱚᱱᱟ ᱚᱲᱟᱜ ᱪᱮᱫ ᱨᱟᱹᱯᱩᱫ ᱟᱠᱟᱱ ᱛᱟᱠᱚᱣᱟ, ᱫᱚᱢᱮ ᱮᱠᱫᱚᱢ ᱠᱩᱨᱩᱢᱩᱴᱩᱭ ᱫᱟᱠᱚ, ᱦᱟᱱᱛᱮ ᱱᱟᱛᱮ ᱠᱚ ᱫᱟᱹᱲ ᱵᱟᱲᱟᱭ ᱠᱟᱱᱟ᱾ ᱟᱫᱚ ᱤᱧ ᱫᱚ ᱵᱷᱤᱛᱨᱤ ᱵᱷᱤᱛᱨᱤ ᱛᱮ ᱱᱚᱝᱠᱟ ᱠᱟᱥᱛᱟᱣ ᱤᱧ ᱵᱩᱡᱷᱟᱹᱣ ᱮᱫᱟ, ᱟᱹᱰᱤ ᱫᱟᱭᱟᱧ ᱵᱩᱡᱷᱟᱹᱣ ᱮᱫᱟ ᱩᱱᱠᱩ ᱞᱤᱸᱫᱤᱨ ᱠᱚ ᱞᱟᱹᱜᱤᱫ ᱛᱮ, ᱱᱩᱱᱟᱹᱜ ᱤᱧ ᱫᱟᱭᱟᱜ ᱠᱟᱱᱟ, ᱱᱩᱱᱟᱹᱜ ᱫᱟᱭᱟᱧ ᱵᱩᱡᱷᱟᱹᱣ ᱮᱫᱟ᱾ ᱤᱧ ᱢᱚᱱᱮᱭᱮᱫᱟ ᱡᱮ ᱡᱩᱫᱤ ᱤᱧ ᱱᱩᱠᱩᱧ ᱜᱚᱲᱚ ᱫᱟᱲᱮᱭᱟᱠᱚ ᱠᱮᱭᱟ, ᱟᱨ ᱡᱩᱫᱤ ᱚᱱᱟ ᱚᱲᱟᱜ ᱵᱮᱱᱟᱣ ᱨᱤᱧ ᱜᱚᱲᱚ ᱫᱟᱲᱮᱭᱟᱠᱚ ᱠᱮᱭᱟ, ᱛᱟᱦᱞᱮ ᱛᱤᱱᱟᱹᱜ ᱢᱚᱡᱽ ᱦᱩᱭ ᱠᱚᱜᱼᱟ ᱢᱮᱱᱛᱮ ᱤᱧ ᱫᱚ ᱚᱱᱟᱧ ᱪᱤᱱᱛᱟᱹᱭᱮᱫᱟ᱾" ᱟᱫᱚ ᱱᱩᱭ ᱯᱟᱱᱛᱮ ᱨᱮᱱ ᱦᱚᱲ ᱫᱚ ᱟᱫᱚᱭ ᱞᱟᱸᱫᱟ ᱠᱮᱫᱟ, ᱟᱨᱮ ᱞᱟᱸᱫᱟ ᱠᱮᱫᱟ, ᱟᱨᱮ ᱢᱮᱛᱟᱭ ᱠᱟᱱᱟ, ᱢᱮᱱᱫᱟ, "ᱵᱚᱭᱦᱟ, ᱟᱢᱟᱜ ᱪᱤᱱᱛᱟᱹ ᱫᱚ ᱟᱹᱰᱤ ᱢᱚᱡᱽ ᱪᱤᱱᱛᱟᱹ ᱠᱟᱱ ᱛᱟᱢᱟ, ᱟᱨ ᱟᱢᱟᱜ ᱫᱟᱭᱟ ᱦᱚᱸ ᱢᱮᱱᱟᱜ ᱛᱟᱢᱟ ᱞᱤᱸᱫᱤᱨ ᱞᱟᱹᱜᱤᱫ ᱛᱮ, ᱚᱱᱟ ᱦᱚᱸ ᱟᱹᱰᱤ ᱢᱚᱡᱽ ᱜᱮᱭᱟ᱾ ᱢᱮᱱᱠᱷᱟᱱ ᱢᱤᱫᱴᱮᱱ ᱠᱟᱛᱷᱟᱧ ᱞᱟᱹᱭᱟᱢ ᱠᱟᱱᱟ, ᱟᱢ ᱫᱚ ᱩᱱᱤ ᱫᱚ ᱛᱤᱥ ᱜᱮ ᱵᱟᱢ ᱜᱚᱲᱚ ᱫᱟᱲᱮᱣᱟᱭᱟ᱾ ᱞᱤᱸᱫᱤᱨ ᱫᱚ, ᱟᱢ ᱫᱚ ᱦᱩᱭ ᱫᱟᱲᱮᱭᱟᱜᱼᱟ ᱢᱟᱱᱣᱟ ᱠᱟᱱᱟᱢ, ᱟᱭᱢᱟ ᱵᱩᱫᱽᱫᱷᱤ ᱢᱮᱱᱟᱜ ᱛᱟᱢᱟ, ᱟᱭᱢᱟ ᱫᱟᱲᱮ ᱢᱮᱱᱟᱜ ᱛᱟᱢᱟ, ᱡᱚᱛᱚ ᱠᱤᱪᱷᱩ ᱢᱮᱱᱟᱜ ᱛᱟᱢᱟ, ᱢᱮᱱᱠᱷᱟᱱ ᱟᱢ ᱫᱚ ᱢᱤᱫᱴᱮᱱ ᱞᱤᱸᱫᱤᱨ ᱫᱚ ᱚᱲᱟᱜ ᱵᱮᱱᱟᱣ ᱞᱟᱹᱜᱤᱫ ᱛᱮᱫᱚ ᱛᱤᱥ ᱜᱮ ᱵᱟᱢ ᱜᱚᱲᱚ ᱫᱟᱲᱮᱣᱟᱭᱟ᱾ ᱡᱩᱫᱤ ᱜᱚᱲᱚ ᱥᱟᱱᱟᱭᱮᱫ ᱢᱮᱭᱟ, ᱛᱟᱦᱞᱮ ᱠᱷᱟᱱ ᱫᱚ ᱟᱢ ᱦᱚᱸ ᱞᱤᱸᱫᱤᱨᱚᱜ ᱦᱩᱭᱩᱜ ᱛᱟᱢᱟ᱾ ᱟᱢ ᱠᱤᱢ ᱞᱤᱸᱫᱤᱨ ᱫᱟᱲᱮᱭᱟᱜᱼᱟ? ᱟᱫᱚᱭ ᱢᱮᱱᱫᱟ, ᱵᱟᱝ᱾ ᱟᱢ ᱫᱚ ᱛᱟᱦᱞᱮ ᱵᱮᱠᱟᱨ ᱵᱮᱠᱟᱨ ᱟᱢ ᱫᱚ ᱱᱚᱰᱮ ᱫᱩᱲᱩᱵ ᱠᱟᱛᱮ ᱪᱮᱫᱟᱜ ᱥᱚᱢᱚᱭᱮᱢ ᱱᱚᱥᱴᱚᱭᱮᱫ ᱛᱟᱢᱟ? ᱩᱴᱷᱟᱹᱜ ᱢᱮ, ᱚᱲᱟᱜ ᱪᱟᱞᱟᱜ ᱢᱮ᱾ ᱵᱮᱠᱟᱨ ᱟᱢ ᱫᱚ ᱞᱤᱸᱫᱤᱨ ᱵᱟᱢ ᱜᱚᱲᱚ ᱫᱟᱲᱮᱣᱟᱭᱟ, ᱵᱮᱠᱟᱨ ᱵᱮᱠᱟᱨ ᱱᱚᱰᱮ ᱫᱚ ᱢᱮᱫ ᱨᱮ ᱢᱮᱫ ᱫᱟᱜ ᱮᱢ ᱡᱚᱨᱚᱭᱮᱫ ᱛᱟᱢᱟ᱾ ᱦᱮᱸ, ᱱᱚᱣᱟ ᱢᱮᱫ ᱫᱟᱜ ᱡᱟᱣᱨᱟ ᱫᱚᱦᱚ ᱠᱟᱜ ᱢᱮ, ᱟᱢᱨᱮᱱ ᱠᱚ ᱞᱟᱹᱜᱤᱫ ᱡᱟᱦᱟᱸ ᱛᱤᱥᱮᱢ ᱡᱚᱨᱚᱭᱟ᱾ ᱵᱩᱡᱷᱟᱹᱣ ᱠᱮᱫᱟ ᱯᱮ? ᱛᱚ ᱟᱢ ᱫᱚ ᱞᱤᱸᱫᱤᱨ ᱡᱩᱫᱤ ᱜᱚᱲᱚ ᱥᱟᱱᱟᱭᱮᱫ ᱢᱮᱭᱟ, ᱛᱟᱦᱞᱮ ᱟᱢ ᱫᱚ ᱞᱤᱸᱫᱤᱨᱚᱜ ᱦᱩᱭᱩᱜ ᱛᱟᱢᱟ, ᱵᱟᱠᱷᱟᱱ ᱫᱚ ᱵᱟᱢ ᱜᱚᱲᱚ ᱫᱟᱲᱮᱣᱟᱭᱟ, ᱦᱮᱸ ᱥᱮ ᱵᱟᱝ? ᱦᱮᱸ, ᱤᱥᱥᱚᱨ ᱱᱚᱣᱟ ᱠᱟᱛᱷᱟ ᱫᱚᱭ ᱵᱟᱲᱟᱭ ᱟᱠᱟᱫᱟ᱾ ᱩᱱᱤ ᱪᱮᱛᱟᱱ ᱠᱷᱚᱱᱮ ᱧᱮᱞ ᱠᱮᱫᱟ, ᱟᱨᱮ ᱧᱮᱞ ᱠᱟᱛᱮ ᱩᱱᱤ ᱫᱚ ᱧᱮᱞ ᱠᱮᱫᱟ ᱡᱮ ᱢᱟᱱᱣᱟᱣᱟᱜ ᱛᱤᱱᱟᱹᱜ ᱫᱩᱠ, ᱛᱤᱱᱟᱹᱜ ᱠᱚᱥᱴᱚ, ᱥᱚᱭᱛᱟᱱᱮ ᱥᱟᱱᱛᱟᱣᱮᱫ ᱠᱚᱣᱟ, ᱨᱳᱜᱽ ᱚᱥᱩᱠ ᱨᱮ ᱜᱤᱰᱤᱭᱮᱫ ᱠᱚᱣᱟ, ᱠᱟᱹᱭ ᱨᱮᱠᱚ ᱮᱠᱫᱚᱢ ᱟᱹᱰᱤ ᱦᱚᱨᱚᱵᱚᱨᱚᱜ ᱠᱟᱱᱟ, ᱢᱮᱱᱠᱷᱟᱱ ᱵᱟᱧᱪᱟᱣ ᱵᱟᱠᱚ ᱧᱟᱢ ᱮᱫᱟ᱾ ᱚᱠᱚᱭ ᱫᱚᱠᱚ ᱫᱟᱹᱲ ᱪᱟᱞᱟᱜ ᱠᱟᱱᱟ, ᱦᱮᱸ, ᱚᱱᱟ ᱠᱟᱹᱭ ᱠᱷᱚᱱ ᱵᱟᱧᱪᱟᱣ ᱧᱟᱢ ᱞᱟᱹᱜᱤᱫ ᱛᱮ, ᱚᱠᱚᱭ ᱫᱚ ᱜᱚᱭᱟᱭ ᱪᱟᱞᱟᱜ ᱠᱟᱱᱟ, ᱚᱸᱰᱮ ᱫᱟᱱ ᱫᱷᱮᱱ ᱦᱚᱴᱚ ᱠᱟᱜ ᱠᱟᱱᱟ, ᱚᱠᱚᱭ ᱫᱚ ᱠᱟᱥᱤ ᱪᱟᱞᱟᱜ ᱠᱟᱱᱟ, ᱚᱠᱚᱭ ᱫᱚ ᱫᱚᱨᱭᱟ ᱨᱮ ᱪᱟᱞᱟᱣ ᱠᱟᱛᱮ ᱰᱩᱵᱩᱡᱚᱜ ᱠᱟᱱᱟ, ᱚᱠᱚᱭ ᱫᱚ ᱜᱚᱝᱜᱟ ᱥᱱᱟᱱ ᱫᱟᱭ, ᱚᱠᱚᱭ ᱫᱚ ᱦᱟᱱᱠᱟᱭ ᱫᱟᱭ, ᱚᱠᱚᱭ ᱫᱚ ᱱᱚᱝᱠᱟᱭ ᱫᱟ᱾ ᱟᱵᱚ ᱥᱟᱱᱛᱟᱲ ᱫᱚ ᱚᱠᱟ ᱨᱮᱵᱚᱱ ᱪᱚᱰᱚᱨ ᱮᱫᱟ, ᱚᱠᱟ ᱨᱮᱵᱚᱱ ᱪᱤᱠᱟᱭ ᱫᱟ, ᱟᱭᱢᱟ ᱡᱟᱭᱜᱟ ᱨᱮ ᱟᱭᱢᱟ ᱠᱤᱪᱷᱩ ᱵᱚᱱ ᱠᱚᱨᱟᱣ ᱮᱫᱟ, ᱮᱠᱷᱮᱱ ᱵᱟᱧᱪᱟᱣ ᱧᱟᱢ ᱞᱟᱹᱜᱤᱫ ᱛᱮ, ᱢᱮᱱᱠᱷᱟᱱ ᱫᱚ ᱵᱟᱧᱪᱟᱣ ᱵᱟᱵᱚᱱ ᱧᱟᱢ ᱮᱫᱟ᱾ ᱩᱱᱠᱩ ᱞᱤᱸᱫᱤᱨ ᱞᱮᱠᱟ ᱵᱚᱱ ᱦᱚᱨᱚᱵᱚᱨᱚ ᱪᱟᱵᱟᱜ ᱠᱟᱱᱟ᱾ ᱟᱨ ᱱᱚᱣᱟ ᱫᱷᱟᱹᱨᱛᱤ ᱨᱮᱱ ᱫᱷᱚᱨᱚᱢ ᱜᱩᱨᱩ ᱫᱚ ᱩᱱᱤ ᱦᱚᱲ ᱞᱮᱠᱟ ᱱᱚᱝᱠᱟ ᱠᱚ ᱠᱚᱭᱚᱜ ᱠᱟᱜ ᱵᱚᱱᱟ᱾ ᱦᱮᱸ, ᱱᱚᱣᱟ ᱟᱭᱢᱟ ᱤᱥᱥᱚᱨ ᱠᱚ ᱢᱮᱱᱟᱜ ᱠᱚᱣᱟ, ᱥᱚᱭᱛᱟᱱ ᱠᱚ ᱢᱮᱱᱟᱜ ᱠᱚᱣᱟ, ᱠᱚᱭᱚᱜ ᱠᱟᱜ ᱵᱚᱱᱟ ᱠᱚ, ᱢᱮᱱᱠᱷᱟᱱ ᱫᱚ ᱮᱠᱷᱮᱱ ᱫᱟᱭᱟ ᱜᱮᱠᱚ ᱩᱫᱩᱜ ᱮᱫᱟ ᱠᱟᱛᱷᱟ ᱛᱮᱜᱮ, ᱢᱮᱱᱠᱷᱟᱱ ᱫᱚ ᱵᱟᱠᱚ ᱜᱚᱲᱚ ᱫᱟᱲᱮᱭᱟᱵᱚᱱ ᱠᱟᱱᱟ᱾ ᱤᱥᱥᱚᱨᱮ ᱧᱮᱞ ᱠᱮᱫᱟ, ᱢᱟᱱᱣᱟ ᱡᱩᱫᱤᱢ ᱜᱚᱲᱚᱣᱟᱭᱟ, ᱛᱟᱦᱞᱮ ᱠᱷᱟᱱ ᱫᱚ ᱟᱢ ᱦᱚᱸ ᱢᱟᱱᱣᱟ ᱦᱩᱭᱩᱜ ᱛᱟᱢᱟ᱾ ᱤᱥᱥᱚᱨ ᱦᱩᱭ ᱠᱟᱛᱮ ᱫᱚ ᱢᱤᱫᱴᱮᱡ ᱢᱟᱱᱣᱟ ᱫᱚ ᱛᱤᱥ ᱜᱮ ᱵᱟᱢ ᱜᱚᱲᱚ ᱫᱟᱲᱮᱣᱟᱭᱟ᱾ ᱟᱢ ᱫᱚ ᱡᱩᱫᱤ ᱤᱥᱥᱚᱨ ᱠᱟᱱᱟᱢ ᱟᱨ ᱡᱩᱫᱤ ᱢᱟᱱᱣᱟ ᱜᱚᱲᱚ ᱥᱟᱱᱟᱭᱮᱫ ᱢᱮᱭᱟ, ᱢᱟᱱᱣᱟ ᱚᱵᱚᱥᱛᱷᱟ ᱨᱮ ᱟᱢ ᱫᱚ ᱡᱩᱫᱤ ᱫᱩᱠᱮᱢ ᱵᱩᱡᱷᱟᱹᱣ ᱮᱫᱟ, ᱛᱟᱦᱞᱮ ᱠᱷᱟᱱ ᱫᱚ ᱟᱢ ᱢᱟᱲᱟᱝ ᱢᱟᱱᱣᱟᱜ ᱢᱮ, ᱛᱟᱦᱞᱮ ᱠᱷᱟᱱ ᱫᱚ ᱢᱟᱱᱣᱟᱢ ᱜᱚᱲᱚ ᱫᱟᱲᱮᱣᱟᱭᱟ᱾ ᱟᱨ ᱤᱱᱟᱹ ᱦᱚᱛᱮᱡ ᱛᱮ ᱤᱥᱥᱚᱨ ᱪᱮᱫ ᱮ ᱪᱤᱠᱟᱹ ᱠᱮᱫᱟ? ᱢᱟᱱᱣᱟᱣᱟᱜ ᱦᱚᱯᱚᱱ ᱨᱩᱯ ᱦᱟᱛᱟᱣ ᱠᱟᱛᱮ, ᱢᱟᱱᱣᱟ ᱦᱚᱯᱚᱱᱟᱜ ᱨᱩᱯ ᱦᱟᱛᱟᱣ ᱠᱟᱛᱮ, ᱢᱟᱱᱣᱟ ᱦᱚᱯᱚᱱ ᱨᱮ ᱡᱟᱱᱟᱢ ᱦᱟᱛᱟᱣ ᱠᱟᱛᱮ, ᱟᱵᱚᱣᱟᱜ ᱴᱷᱟᱶ ᱨᱮ ᱦᱮᱡ ᱠᱟᱛᱮ, ᱟᱵᱚᱣᱟᱜ ᱥᱟᱶᱛᱮ ᱛᱤᱸᱜᱩ ᱠᱟᱛᱮ, ᱟᱵᱚᱣᱟᱜ ᱥᱟᱶᱛᱮ ᱥᱮᱞᱮᱫ ᱠᱟᱛᱮ, ᱩᱱᱤ ᱫᱚ ᱟᱵᱚᱭ ᱜᱚᱲᱚᱣᱟᱫ ᱵᱚᱱᱟ, ᱡᱮᱢᱚᱱ ᱟᱵᱚᱣᱟᱜ ᱡᱤᱵᱚᱱ ᱨᱮᱭᱟᱜ ᱚᱲᱟᱜ ᱫᱚᱦᱲᱟ ᱵᱚᱱ ᱛᱮᱭᱟᱨ ᱫᱟᱲᱮᱭᱟᱜ ᱢᱟ᱾ ᱦᱟᱞᱮᱞᱩᱭᱟ᱾ ᱚᱱᱟ ᱦᱩᱭᱩᱜ ᱠᱟᱱᱟ ᱡᱤᱥᱩ ᱢᱟᱹᱥᱤ᱾ ᱱᱚᱣᱟ ᱦᱩᱭᱩᱜ ᱠᱟᱱᱟ ᱡᱤᱥᱩ ᱢᱟᱹᱥᱤ᱾ ᱡᱤᱥᱩ ᱢᱟᱹᱥᱤ ᱫᱷᱚᱨᱚᱢ ᱵᱟᱭ ᱯᱨᱚᱪᱟᱨ ᱟᱠᱟᱫᱟ᱾ ᱡᱤᱥᱩ ᱢᱟᱹᱥᱤ ᱫᱚ ᱟᱵᱚ ᱜᱚᱲᱚ ᱟᱵᱚᱱ ᱞᱟᱹᱜᱤᱫ ᱛᱮ ᱱᱚᱣᱟ ᱫᱷᱟᱹᱨᱛᱤ ᱨᱮ ᱦᱮᱡ ᱞᱮᱱᱟ᱾ ᱟᱵᱚ ᱞᱟᱹᱜᱤᱫ ᱛᱮ ᱩᱱᱤ ᱫᱚ ᱢᱟᱱᱣᱟᱣᱟᱜ ᱨᱩᱯ ᱮ ᱦᱟᱛᱟᱣ ᱞᱮᱫᱟ᱾ ᱟᱵᱚ ᱦᱚᱸ ᱠᱤ ᱛᱮᱦᱮᱧ ᱟᱵᱚ ᱱᱤᱛᱚᱜ ᱮᱴᱠᱮᱴᱚᱬᱮ ᱨᱮ ᱢᱮᱱᱟᱜ ᱵᱚᱱᱟ? ᱦᱩᱭ ᱫᱟᱲᱮᱭᱟᱜᱼᱟ ᱟᱵᱚ ᱟᱭᱢᱟ ᱠᱤᱪᱷᱩ ᱤᱭᱟᱹ ᱠᱟᱛᱮ ᱟᱵᱚ ᱫᱚᱵᱚᱱ ᱦᱚᱨᱚᱵᱚᱨᱚᱜ ᱠᱟᱱᱟ᱾ ᱮᱱᱟᱝ ᱤᱧ ᱢᱮᱱ ᱠᱮᱫ ᱞᱮᱠᱟ, ᱢᱟᱱᱣᱟ ᱡᱤᱵᱚᱱ ᱟᱹᱰᱤ ᱟᱥᱛᱚ ᱵᱮᱥᱛᱚ ᱡᱤᱵᱚᱱ, ᱪᱮᱫ ᱜᱮ ᱵᱟᱵᱚᱱ ᱪᱤᱠᱟᱹ ᱫᱟᱲᱮᱭᱟᱜ ᱠᱟᱱᱟ᱾ ᱢᱮᱱᱠᱷᱟᱱ ᱦᱮᱸ, ᱟᱵᱚ ᱵᱚᱱ ᱫᱟᱲᱮᱭᱟᱜᱼᱟ᱾ ᱢᱤᱫᱴᱮᱱ ᱩᱯᱟᱹᱭ ᱢᱮᱱᱟᱜᱼᱟ, ᱡᱩᱫᱤ ᱟᱢ ᱫᱚ ᱤᱥᱥᱚᱨᱮᱢ ᱵᱟᱲᱟᱭᱮᱭᱟ᱾ ᱤᱥᱥᱚᱨ ᱴᱷᱮᱱ ᱦᱤᱡᱩᱜ ᱢᱮ, ᱤᱥᱥᱚᱨ ᱵᱟᱲᱟᱭᱮᱢ, ᱤᱥᱥᱚᱨ ᱴᱷᱮᱱ ᱯᱨᱟᱨᱛᱷᱚᱱᱟᱭ ᱢᱮ, ᱤᱥᱥᱚᱨ ᱥᱟᱶ ᱟᱢᱟᱜ ᱥᱟᱹᱜᱟᱹᱭ ᱛᱮᱭᱟᱨ ᱢᱮ᱾ ᱤᱥᱥᱚᱨ ᱟᱢᱮ ᱟᱥᱤᱨᱵᱟᱫ ᱟᱢᱟ, ᱟᱨ ᱤᱥᱥᱚᱨᱟᱜ ᱟᱥᱤᱨᱵᱟᱫ ᱛᱤᱥᱮᱢ ᱧᱟᱢᱟ, ᱩᱱ ᱫᱚ ᱟᱢ ᱫᱚ ᱩᱱᱟᱹᱜ ᱵᱟᱢ ᱦᱚᱨᱚᱵᱚᱨᱚ ᱞᱮᱱ ᱨᱮᱦᱚᱸ ᱟᱢᱟᱜ ᱡᱚᱛᱚ ᱠᱟᱹᱢᱤ ᱜᱮ ᱟᱹᱰᱤ ᱢᱚᱡᱽ ᱠᱚᱡ ᱛᱮ ᱦᱩᱭᱩᱜ ᱛᱟᱢᱟ, ᱟᱹᱰᱤ ᱥᱩᱞᱩᱠ ᱥᱟᱶᱛᱮ ᱦᱩᱭᱩᱜ ᱛᱟᱢᱟ, ᱟᱹᱰᱤ ᱨᱟᱹᱥᱠᱟᱹ ᱥᱟᱶᱛᱮ ᱦᱩᱭᱩᱜ ᱛᱟᱢᱟ᱾ ᱤᱥᱥᱚᱨᱟᱜ ᱜᱚᱲᱚ ᱡᱩᱫᱤᱢ ᱧᱟᱢᱟ, ᱤᱥᱥᱚᱨᱟᱜ ᱟᱥᱤᱨᱵᱟᱫ ᱡᱩᱫᱤᱢ ᱧᱟᱢᱟ, ᱟᱨ ᱤᱥᱥᱚᱨᱟᱜ ᱜᱚᱲᱚ ᱟᱨ ᱤᱥᱥᱚᱨᱟᱜ ᱟᱥᱤᱨᱵᱟᱫ ᱫᱚ ᱛᱤᱨᱮᱢ ᱧᱟᱢᱟ? ᱮᱠᱮᱱ ᱚᱱᱟ ᱞᱟᱹᱜᱤᱫ ᱛᱮ ᱦᱚᱨ ᱫᱚ ᱠᱟᱱᱟ ᱡᱤᱥᱩ ᱢᱟᱹᱥᱤ᱾ ᱡᱤᱥᱩ ᱢᱟᱹᱥᱤ ᱢᱮᱱ ᱠᱮᱫᱟ, ᱡᱚᱦᱚᱱ 14 ᱦᱟᱹᱴᱤᱧ ᱨᱮᱭᱟᱜ 6 ᱠᱟᱹᱞᱤ ᱨᱮ ᱢᱮᱱ ᱠᱮᱫᱟ, "ᱤᱧ ᱜᱮ ᱠᱟᱹᱱᱟᱹᱧ ᱦᱚᱨ, ᱟᱨ ᱤᱧ ᱜᱮ ᱠᱟᱹᱱᱟᱹᱧ ᱥᱟᱹᱨᱤ, ᱟᱨ ᱤᱧ ᱜᱮ ᱠᱟᱹᱱᱟᱹᱧ ᱡᱤᱭᱚᱱ ᱫᱚ᱾ ᱤᱧ ᱢᱟᱫᱽᱫᱷᱚᱢ ᱛᱮ, ᱤᱧ ᱦᱚᱛᱮᱡ ᱛᱮ ᱡᱩᱫᱤ ᱵᱟᱝ ᱯᱮ ᱦᱤᱡᱩᱜᱼᱟ, ᱛᱟᱦᱞᱮ ᱤᱥᱥᱚᱨ ᱴᱷᱮᱡ ᱵᱟᱯᱮ ᱦᱮᱡ ᱫᱟᱲᱮᱭᱟᱜᱼᱟ᱾ ᱟᱨ ᱤᱥᱥᱚᱨ ᱴᱷᱮᱡ ᱡᱩᱫᱤ ᱵᱟᱯᱮ ᱦᱮᱡ ᱫᱟᱲᱮᱭᱟᱜᱼᱟ, ᱛᱟᱦᱞᱮ ᱤᱥᱥᱚᱨᱟᱜ ᱜᱚᱲᱚ ᱦᱚᱸ ᱵᱟᱯᱮ ᱧᱟᱢᱟ, ᱤᱥᱥᱚᱨᱟᱜ ᱟᱥᱤᱨᱵᱟᱫ ᱦᱚᱸ ᱵᱟᱯᱮ ᱧᱟᱢᱟ᱾ ᱟᱨ ᱤᱥᱥᱚᱨᱟᱜ ᱜᱚᱲᱚ ᱡᱩᱫᱤ ᱵᱟᱯᱮ ᱧᱟᱢᱟ, ᱤᱥᱥᱚᱨᱟᱜ ᱟᱥᱤᱨᱵᱟᱫ ᱡᱩᱫᱤ ᱵᱟᱯᱮ ᱧᱟᱢᱟ, ᱛᱟᱦᱞᱮ ᱠᱷᱟᱱ ᱫᱚ ᱱᱚᱣᱟ ᱫᱷᱟᱹᱨᱛᱤ ᱨᱮ ᱟᱯᱮ ᱪᱮᱫ ᱞᱮᱠᱟ ᱯᱮ ᱦᱚᱨᱚᱵᱚᱨᱚᱜ ᱠᱟᱱᱟ, ᱜᱚᱴᱟ ᱡᱤᱵᱚᱱ ᱦᱚᱨᱚᱵᱚᱨᱚ ᱨᱮᱜᱮ ᱯᱮ ᱛᱟᱦᱮᱱᱟ, ᱢᱮᱱᱠᱷᱟᱱ ᱪᱮᱫ ᱜᱮ ᱵᱟᱯᱮ ᱪᱮᱠᱟ ᱫᱟᱲᱮᱭᱟᱜᱼᱟ, ᱛᱤᱥ ᱜᱮ ᱥᱩᱞᱩᱠ ᱵᱟᱯᱮ ᱧᱟᱢᱟ, ᱛᱤᱥ ᱜᱮ ᱨᱟᱹᱥᱠᱟᱹ ᱵᱟᱯᱮ ᱧᱟᱢᱟ᱾ ᱚᱱᱟ ᱦᱚᱨᱚᱵᱚᱨᱚ ᱦᱚᱨᱚᱵᱚᱨᱚ ᱛᱮᱜᱮ ᱯᱮ ᱡᱚᱱᱢᱚ ᱞᱮᱱᱟ, ᱦᱚᱨᱚᱵᱚᱨᱚ ᱦᱚᱨᱚᱵᱚᱨᱚ ᱛᱮᱜᱮ ᱡᱤᱵᱚᱱ ᱯᱮ ᱠᱷᱮᱢᱟᱣᱟ, ᱦᱚᱨᱚᱵᱚᱨᱚ ᱦᱚᱨᱚᱵᱚᱨᱚ ᱛᱮᱜᱮ ᱱᱚᱣᱟ ᱫᱷᱟᱹᱨᱛᱤ ᱯᱮ ᱢᱩᱪᱟᱹᱫᱟ, ᱵᱟᱹᱜᱤᱭᱟᱯᱮ, ᱱᱚᱣᱟ ᱫᱷᱟᱹᱨᱛᱤ ᱠᱷᱚᱱ ᱯᱮ ᱪᱟᱞᱟᱜᱼᱟ᱾ ᱟᱨ ᱪᱟᱞᱟᱣᱮᱱ ᱛᱟᱭᱚᱢ ᱦᱚᱸ ᱡᱟᱭᱡᱩᱜᱽ ᱞᱟᱹᱜᱤᱫ ᱟᱯᱮ ᱫᱚ ᱱᱚᱨᱚᱠ ᱥᱮᱸᱜᱮᱞ ᱨᱮᱯᱮ ᱠᱷᱟᱫᱽᱞᱮᱜᱼᱟ, ᱚᱠᱟ ᱨᱮᱜᱮ ᱥᱩᱞᱩᱠ ᱫᱚ ᱵᱟᱹᱱᱩᱜᱼᱟ᱾ ᱡᱤᱥᱩ ᱢᱟᱹᱥᱤ ᱜᱮ ᱮᱠᱮᱱ ᱥᱩᱞᱩᱠ ᱫᱚᱭ ᱮᱢ ᱫᱟᱲᱮᱭᱟᱵᱚᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱚᱱᱟ ᱦᱚᱛᱮᱡ ᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱡᱤᱥᱩ ᱢᱟᱹᱥᱤ ᱵᱟᱲᱟᱭ ᱯᱮ, ᱩᱱᱤ ᱫᱚ ᱚᱠᱚᱭ ᱠᱟᱱᱟᱭ᱾ ᱡᱤᱥᱩ ᱢᱟᱹᱥᱤ ᱚᱠᱚᱭ ᱠᱟᱱᱟᱭ? ᱛᱮᱦᱮᱧ ᱟᱵᱚᱣᱟᱜ ᱡᱤᱵᱚᱱ ᱨᱮ ᱡᱩᱫᱤ ᱟᱵᱚ ᱱᱤᱛ ᱦᱚᱸ ᱴᱷᱤᱠ ᱥᱟᱺᱦᱤᱡ ᱵᱟᱵᱚ ᱵᱟᱲᱟᱭ ᱠᱟᱫᱮᱭᱟ, ᱛᱟᱦᱞᱮ ᱫᱮᱞᱟ, ᱯᱨᱚᱵᱷᱩᱭ ᱦᱚᱦᱚ ᱟᱵᱚᱱ ᱠᱟᱱᱟ᱾ ᱩᱱᱤ ᱵᱟᱨᱭᱟ ᱛᱤ ᱞᱟᱦᱟ ᱠᱟᱛᱮ, ᱢᱟᱹᱛᱤ 11 ᱦᱟᱹᱴᱤᱧ ᱨᱮ 28 ᱠᱟᱹᱞᱤ ᱨᱮ ᱢᱮᱱᱫᱟ, ᱵᱟᱨᱭᱟ ᱛᱤ ᱞᱟᱦᱟ ᱠᱟᱛᱮ ᱢᱮᱱᱫᱟ, "ᱮ ᱠᱟᱹᱭ ᱛᱮ ᱛᱮᱱ ᱟᱠᱟᱱ, ᱵᱚᱡᱷᱟ ᱛᱮ ᱛᱮᱱ ᱟᱠᱟᱱ, ᱞᱟᱸᱜᱟ ᱛᱷᱟᱠᱟᱣ ᱟᱠᱟᱱ ᱦᱚᱲ ᱠᱚ, ᱤᱧ ᱴᱷᱮᱱ ᱦᱤᱡᱩᱜ ᱯᱮ, ᱤᱧ ᱟᱯᱮ ᱡᱤᱨᱟᱹᱣᱤᱧ ᱮᱢᱟ ᱯᱮᱭᱟ᱾" ᱪᱮᱫ ᱤᱧ ᱮᱢᱟ ᱯᱮᱭᱟ? ᱡᱤᱨᱟᱹᱣᱤᱧ ᱮᱢᱟ ᱯᱮᱭᱟ, ᱥᱩᱞᱩᱠᱤᱧ ᱮᱢᱟ ᱯᱮᱭᱟ᱾ ᱦᱟᱞᱮᱞᱩᱭᱟ᱾ ᱥᱩᱞᱩᱠ ᱯᱮ ᱠᱷᱚᱡᱚᱜ ᱠᱟᱱᱟ, ᱡᱤᱨᱟᱹᱣ ᱯᱮ ᱠᱷᱚᱡᱚᱜ ᱠᱟᱱᱟ, ᱦᱤᱡᱩᱜ ᱯᱮ ᱡᱤᱥᱩ ᱢᱟᱹᱥᱤ ᱴᱷᱮᱱ᱾ ᱯᱟᱹᱛᱭᱟᱹᱣ ᱟᱭ ᱯᱮ ᱡᱤᱥᱩ ᱢᱟᱹᱥᱤ᱾ ᱫᱷᱚᱨᱚᱢ ᱥᱟᱶᱛᱮ ᱟᱞᱚᱯᱮ ᱢᱮᱥᱟᱭᱮᱭᱟ, ᱡᱟᱹᱛ ᱥᱟᱶᱛᱮ ᱟᱞᱚᱯᱮ ᱢᱮᱥᱟᱭᱮᱭᱟ᱾ ᱩᱱᱤ ᱫᱚ ᱟᱢ ᱞᱟᱹᱜᱤᱫ ᱛᱮᱜᱮ ᱦᱮᱡ ᱟᱠᱟᱱᱟ᱾ ᱱᱚᱣᱟ ᱢᱚᱱᱮᱭ ᱯᱮ ᱡᱮ ᱡᱤᱥᱩ ᱢᱟᱹᱥᱤ ᱫᱚ ᱤᱧ ᱞᱟᱹᱜᱤᱫ ᱛᱮ ᱦᱮᱡ ᱟᱠᱟᱱᱟ, ᱤᱧᱮ ᱜᱚᱲᱚᱣᱟᱹᱧᱟ ᱢᱮᱱᱛᱮ ᱦᱮᱡ ᱟᱠᱟᱱᱟ, ᱤᱧᱮ ᱵᱟᱧᱪᱟᱣᱤᱧᱟ ᱢᱮᱱᱛᱮ ᱦᱮᱡ ᱟᱠᱟᱱᱟ᱾ ᱟᱨ ᱩᱱᱤ ᱵᱟᱧᱪᱟᱣ ᱢᱮ ᱞᱟᱹᱜᱤᱫ ᱛᱮ ᱩᱱᱤ ᱠᱨᱩᱥ ᱪᱮᱛᱟᱱ ᱨᱮ ᱡᱤᱣᱤ ᱟᱞᱟᱭ ᱠᱮᱫᱟ᱾ ᱛᱮᱥᱟᱨ ᱫᱤᱱ ᱦᱤᱞᱳᱜ ᱵᱟᱧᱪᱟᱣ ᱵᱮᱨᱮᱫ ᱮᱱᱟ ᱩᱱᱤ ᱡᱤᱥᱩ ᱢᱟᱹᱥᱤ᱾ ᱟᱨ ᱵᱟᱧᱪᱟᱣ ᱵᱮᱨᱮᱫ ᱠᱟᱛᱮ ᱩᱱᱤ ᱱᱤᱛ ᱦᱚᱸ ᱡᱤᱣᱤᱫ ᱜᱮ ᱢᱮᱱᱟᱭᱟ᱾ ᱟᱢ ᱡᱩᱫᱤᱢ ᱯᱟᱹᱛᱭᱟᱹᱜᱼᱟ ᱟᱨ ᱡᱩᱫᱤᱢ ᱦᱚᱦᱚᱣᱟᱭᱟ, ᱩᱱᱤ ᱱᱤᱛ ᱜᱮ ᱟᱢ ᱴᱷᱮᱱᱮ ᱦᱤᱡᱩᱜᱼᱟ ᱟᱨᱮ ᱜᱚᱲᱚ ᱟᱢᱟ᱾ ᱩᱱᱤ ᱜᱚᱲᱚ ᱫᱟᱲᱮᱭᱟᱢᱟ ᱡᱩᱫᱤ ᱟᱢ ᱩᱱᱤᱢ ᱯᱟᱹᱛᱭᱟᱹᱣᱟᱭᱟ᱾ ᱟᱨ ᱡᱩᱫᱤ ᱵᱟᱢ ᱯᱟᱹᱛᱭᱟᱹᱣᱟᱭᱟ, ᱛᱟᱦᱚᱞᱮ ᱠᱷᱟᱱ ᱫᱚ ᱟᱢ ᱪᱮᱫ ᱞᱮᱠᱟ ᱢᱮᱱᱟᱢᱟ, ᱚᱱᱠᱟ ᱜᱮᱢ ᱛᱟᱦᱮᱱᱟ᱾ ᱪᱮᱫ ᱜᱮ ᱯᱚᱨᱤᱵᱚᱨᱛᱚᱱ ᱵᱟᱝ ᱦᱩᱭᱩᱜ ᱛᱟᱢᱟ, ᱵᱟᱝ ᱦᱩᱭ ᱫᱟᱲᱮᱭᱟᱜᱼᱟ᱾ ᱡᱤᱥᱩ ᱢᱟᱹᱥᱤ ᱦᱚᱦᱚ ᱟᱵᱚᱱ ᱠᱟᱱᱟ᱾ ᱛᱮᱦᱮᱧ ᱠᱤ ᱟᱵᱚ ᱩᱱᱤᱭᱟᱜ ᱦᱚᱦᱚ ᱨᱮ ᱟᱵᱚ ᱤᱭᱟᱹ ᱵᱚᱱ ᱮᱢ ᱫᱟᱲᱮᱭᱟᱜᱼᱟ, ᱥᱟᱲᱟ ᱵᱚᱱ ᱮᱢ ᱫᱟᱲᱮᱭᱟᱜᱼᱟ? ᱫᱮᱞᱟ, ᱢᱤᱫᱴᱮᱡ ᱥᱮᱨᱮᱧ ᱤᱧ ᱟᱸᱡᱚᱢ ᱟᱯᱮᱭᱟ ᱟᱨ ᱚᱱᱟ ᱥᱮᱨᱮᱧ ᱟᱵᱚᱱ, ᱤᱱᱟᱹ ᱛᱟᱭᱚᱢ ᱟᱵᱚ ᱢᱩᱪᱟᱹᱫ ᱥᱮᱫ ᱵᱚᱱ ᱪᱟᱞᱟᱜᱼᱟ᱾ ᱡᱤᱥᱩ ᱢᱟᱹᱥᱤ ᱜᱮ ᱢᱮᱛᱟᱢ ᱠᱟᱱᱟ, ᱤᱧᱟᱹᱜ ᱠᱚᱫᱚ ᱠᱟᱹᱢᱤᱧ ᱮᱢᱟᱢ ᱠᱟᱱᱟ᱾ ᱡᱤᱥᱩ ᱢᱟᱹᱥᱤ ᱜᱮ ᱢᱮᱛᱟᱢ ᱠᱟᱱᱟ, ᱤᱧᱟᱹᱜ ᱠᱚᱫᱚ ᱠᱟᱹᱢᱤᱧ ᱮᱢᱟᱢ ᱠᱟᱱᱟ᱾ ᱱᱚᱣᱟ ᱫᱷᱟᱹᱨᱛᱤ ᱨᱮᱭᱟᱜ ᱥᱩᱞᱩᱠ, ᱱᱚᱣᱟ ᱫᱷᱟᱹᱨᱛᱤ ᱨᱮᱭᱟᱜ ᱥᱩᱞᱩᱠ ᱞᱮᱠᱟ ᱫᱚ ᱵᱟᱝ ᱤᱧ ᱮᱢᱚᱜ ᱠᱟᱱ᱾ ᱚ ᱟᱭ ᱟᱢ ᱜᱮ ᱡᱤᱣᱤ ᱢᱚᱱᱮ ᱪᱮᱫᱟᱜ ᱮᱢ ᱦᱚᱢᱚᱨᱟ ᱱᱚᱣᱟ ᱫᱷᱟᱹᱨᱛᱤ ᱛᱟᱞᱟᱨᱮ? ᱚ ᱟᱭ ᱟᱢ ᱜᱮ ᱡᱤᱣᱤ ᱢᱚᱱᱮ ᱪᱮᱫᱟᱜ ᱮᱢ ᱦᱚᱢᱚᱨᱟ ᱱᱚᱣᱟ ᱫᱷᱟᱹᱨᱛᱤ ᱛᱟᱞᱟᱨᱮ? ᱡᱤᱥᱩ ᱨᱟᱡᱮ ᱦᱚᱦᱚᱣᱟᱢ ᱠᱟᱱ, ᱩᱱᱤ ᱜᱮ ᱠᱟᱱ ᱟᱢᱨᱮᱱ ᱥᱟᱱᱛᱤ ᱫᱟᱛᱟ᱾ ᱡᱤᱥᱩ ᱨᱟᱡᱮ ᱦᱚᱦᱚᱣᱟᱢ ᱠᱟᱱ, ᱩᱱᱤ ᱜᱮ ᱠᱟᱱ ᱟᱢᱨᱮᱱ ᱥᱟᱱᱛᱤ ᱫᱟᱛᱟ᱾ ᱚ ᱟᱭ ᱟᱢ ᱜᱮ ᱡᱤᱣᱤ ᱢᱚᱱᱮ ᱪᱮᱫᱟᱜ ᱮᱢ ᱦᱚᱢᱚᱨᱟ ᱱᱚᱣᱟ ᱫᱷᱟᱹᱨᱛᱤ ᱛᱟᱞᱟᱨᱮ? ᱚ ᱟᱭ ᱟᱢ ᱜᱮ ᱡᱤᱣᱤ ᱢᱚᱱᱮ ᱪᱮᱫᱟᱜ ᱮᱢ ᱦᱚᱢᱚᱨᱟ ᱱᱚᱣᱟ ᱫᱷᱟᱹᱨᱛᱤ ᱛᱟᱞᱟᱨᱮ? ᱥᱮᱛᱟᱜ ᱟᱹᱭᱩᱵ ᱟᱢᱚᱞ ᱛᱮᱜᱮᱢ ᱯᱟᱨᱚᱢ ᱮᱫᱟ᱾ ᱥᱤᱧ ᱧᱤᱫᱟᱹ ᱥᱮᱛᱟᱜ ᱟᱹᱭᱩᱵ ᱟᱢᱚᱞ ᱛᱮᱜᱮᱢ ᱯᱟᱨᱚᱢ ᱮᱫᱟ᱾ ᱟᱢᱟᱜ ᱡᱚᱛᱚ ᱪᱤᱱᱛᱟᱹ ᱵᱷᱟᱵᱽᱱᱟ ᱩᱱᱤ ᱪᱮᱛᱟᱱ ᱨᱮ ᱟᱞᱟᱭ ᱠᱟᱛᱟᱢ, ᱩᱱᱤ ᱟᱢ ᱞᱟᱹᱜᱤᱫ ᱮ ᱪᱤᱱᱛᱟᱹ ᱠᱟᱱ᱾ ᱚ ᱟᱨ ᱟᱢ ᱜᱮ ᱡᱤᱵᱚᱱ ᱪᱮᱫᱟᱜ ᱮᱢ ᱚᱢᱚᱨᱟ ᱱᱚᱣᱟ ᱫᱷᱟᱹᱨᱛᱤ ᱛᱟᱞᱟᱨᱮ? ᱚ ᱟᱨ ᱟᱢ ᱜᱮ ᱡᱤᱵᱚᱱ ᱪᱮᱫᱟᱜ ᱮᱢ ᱚᱢᱚᱨᱟ ᱱᱚᱣᱟ ᱫᱷᱟᱹᱨᱛᱤ ᱛᱟᱞᱟᱨᱮ? ᱫᱩᱠ ᱠᱚᱥᱴᱚ ᱢᱮᱱᱟᱜ ᱛᱟᱢᱟ, ᱚᱱᱟ ᱠᱷᱚᱱ ᱥᱩᱠᱮᱢ ᱧᱟᱢ ᱜᱮᱭᱟ᱾ ᱫᱩᱠ ᱠᱚᱥᱴᱚ ᱢᱮᱱᱟᱜ ᱛᱟᱢᱟ, ᱚᱱᱟ ᱠᱷᱚᱱ ᱥᱩᱠᱮᱢ ᱧᱟᱢ ᱜᱮᱭᱟ᱾ ᱡᱤᱥᱩ ᱢᱟᱹᱥᱤ ᱦᱚᱦᱚᱣᱟᱭ ᱠᱷᱟᱱ, ᱡᱤᱥᱩ ᱢᱟᱹᱥᱤ ᱦᱚᱦᱚᱣᱟᱭ ᱠᱷᱟᱱ, ᱟᱢᱟᱜ ᱢᱚᱱᱮ ᱵᱷᱤᱛᱨᱤ ᱨᱮ᱾ ᱚ ᱟᱨ ᱟᱢ ᱜᱮ ᱡᱤᱵᱚᱱ ᱪᱮᱫᱟᱜ ᱮᱢ ᱚᱢᱚᱨᱟ ᱱᱚᱣᱟ ᱫᱷᱟᱹᱨᱛᱤ ᱛᱟᱞᱟᱨᱮ? ᱚ ᱟᱨ ᱟᱢ ᱜᱮ ᱡᱤᱵᱚᱱ ᱪᱮᱫᱟᱜ ᱮᱢ ᱚᱢᱚᱨᱟ ᱱᱚᱣᱟ ᱫᱷᱟᱹᱨᱛᱤ ᱛᱟᱞᱟᱨᱮ? ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱤᱛ ᱦᱚᱸ ᱟᱵᱚ ᱚᱱᱠᱟ ᱮᱴᱠᱮᱴᱚᱬᱮ ᱨᱮ ᱢᱮᱱᱟᱜ ᱵᱚᱱᱟ, ᱦᱩᱭ ᱫᱟᱲᱮᱭᱟᱜᱼᱟ ᱡᱤᱵᱚᱱ ᱨᱮ ᱟᱹᱰᱤ ᱠᱤᱪᱷᱩ ᱮᱴᱠᱮᱴᱚᱬᱮ ᱢᱮᱱᱟᱜᱼᱟ, ᱟᱵᱚ ᱩᱱᱠᱩ ᱜᱩᱰᱩ ᱞᱮᱠᱟ ᱟᱹᱰᱤ ᱵᱮᱥᱛᱚ ᱨᱮᱵᱚᱱ ᱛᱟᱦᱮᱱ ᱠᱟᱱᱟ, ᱢᱮᱱᱠᱷᱟᱱ ᱫᱚ ᱤᱥᱥᱚᱨ ᱵᱟᱵᱚᱱ ᱵᱟᱲᱟᱭ ᱟᱠᱟᱫᱮᱭᱟ᱾ ᱟᱨ ᱚᱱᱟ ᱦᱚᱛᱮᱡ ᱛᱮ ᱟᱹᱰᱤ ᱦᱚᱨᱚᱵᱚᱨᱚ, ᱟᱹᱰᱤ ᱠᱤᱪᱷᱩ ᱵᱤᱥᱚᱭ ᱤᱫᱤ ᱠᱟᱛᱮ ᱟᱵᱚ ᱫᱚᱵᱚᱱ ᱦᱚᱨᱚᱵᱚᱨᱚᱜ ᱠᱟᱱᱟ᱾ ᱢᱮᱱᱠᱷᱟᱱ ᱤᱧ ᱱᱤᱛᱚᱜ ᱤᱧ ᱢᱮᱛᱟ ᱯᱮ ᱠᱟᱱᱟ, ᱡᱤᱥᱩ ᱢᱟᱹᱥᱤ ᱯᱟᱹᱛᱭᱟᱹᱣᱟᱭ ᱯᱮ᱾ ᱢᱤᱫ ᱫᱷᱟᱣ ᱦᱚᱦᱚ ᱞᱮᱜᱟᱣᱟᱭ ᱯᱮ ᱟᱯᱮᱭᱟᱜ ᱡᱤᱵᱚᱱ ᱨᱮ᱾ ᱢᱤᱫ ᱫᱷᱟᱣ ᱟᱯᱮ ᱫᱚ ᱩᱱᱤ ᱵᱟᱲᱟᱭ ᱨᱮᱱᱟᱜ ᱪᱮᱥᱴᱟᱭ ᱯᱮ᱾ ᱢᱤᱫ ᱫᱷᱟᱣ ᱡᱮ ᱡᱤᱥᱩ ᱢᱟᱹᱥᱤ ᱫᱚ ᱚᱠᱚᱭ ᱠᱟᱱᱟ, ᱩᱱᱤ ᱪᱮᱫᱟᱜ ᱦᱮᱡ ᱞᱮᱱᱟ ᱱᱚᱣᱟ ᱫᱷᱟᱹᱨᱛᱤ ᱨᱮ, ᱪᱮᱫ ᱮ ᱮᱢ ᱦᱚᱴᱚᱣᱟᱫ ᱵᱚᱱᱟ, ᱪᱮᱫ ᱮ ᱮᱢ ᱟᱠᱟᱫ ᱵᱚᱱᱟ, ᱡᱤᱥᱩ ᱢᱟᱹᱥᱤᱢ ᱯᱟᱹᱛᱭᱟᱹᱣ ᱞᱮᱠᱷᱟᱱ ᱫᱚ ᱪᱮᱫ ᱮᱢ ᱧᱟᱢᱟ, ᱢᱤᱫ ᱫᱷᱟᱣ ᱚᱱᱟ ᱵᱟᱲᱟᱭ ᱨᱮᱱᱟᱜ ᱪᱮᱥᱴᱟᱭ ᱯᱮ᱾ ᱢᱤᱫ ᱫᱷᱟᱣ᱾ ᱟᱨ ᱢᱤᱫ ᱫᱷᱟᱣ ᱦᱚᱦᱚ ᱞᱮᱜᱟᱭ ᱯᱮ, ᱟᱯᱮᱭᱟᱜ ᱚᱲᱟᱜ ᱨᱮ ᱫᱩᱲᱩᱵ ᱠᱟᱛᱮ, ᱚᱠᱟ ᱜᱮ ᱪᱟᱞᱟᱜ ᱫᱚᱨᱠᱟᱨ ᱵᱟᱹᱱᱩᱜᱼᱟ᱾ ᱢᱤᱫ ᱫᱷᱟᱣ ᱚᱲᱟᱜ ᱨᱮ ᱫᱩᱲᱩᱵ ᱠᱟᱛᱮ ᱟᱯᱮ ᱫᱚ ᱦᱚᱦᱚ ᱞᱮᱜᱟᱭ ᱯᱮ, "ᱡᱤᱥᱩ ᱢᱟᱹᱥᱤ ᱫᱟᱭᱟᱣᱟᱹᱧ ᱢᱮ᱾" ᱱᱮ ᱱᱤᱝᱠᱟ ᱢᱮᱱ ᱠᱟᱛᱮ ᱡᱮ, "ᱡᱤᱥᱩ ᱢᱟᱹᱥᱤ ᱫᱟᱭᱟᱣᱟᱹᱧ ᱢᱮ, ᱟᱢᱤᱧ ᱯᱟᱹᱛᱭᱟᱹᱣᱟᱢ ᱠᱟᱱᱟ, ᱦᱮᱸ, ᱫᱮᱞᱟ ᱜᱚᱲᱚᱣᱟᱹᱧ ᱢᱮ᱾" ᱟᱨ ᱢᱤᱫ ᱫᱷᱟᱣ ᱢᱮᱱ ᱠᱟᱛᱮ ᱦᱚᱦᱚ ᱞᱮᱜᱟᱭ ᱯᱮ, ᱧᱮᱞ ᱯᱮ, ᱡᱩᱫᱤ ᱟᱯᱮᱭᱟᱜ ᱡᱤᱵᱚᱱ ᱨᱮ ᱦᱟᱦᱟᱲᱟᱜ ᱵᱷᱟᱵᱽᱛᱮ ᱡᱤᱥᱩ ᱢᱟᱹᱥᱤ ᱵᱟᱭ ᱠᱟᱹᱢᱤ ᱠᱟᱫᱟ, ᱡᱩᱫᱤ ᱵᱟᱭ ᱜᱚᱲᱚ ᱟᱠᱟᱫ ᱢᱮᱭᱟ, ᱛᱟᱦᱞᱮᱢ ᱢᱮᱱᱟ, ᱛᱤᱥ ᱜᱮ ᱚᱱᱠᱟ ᱫᱚ ᱵᱟᱭ ᱦᱩᱭ ᱫᱟᱲᱮᱭᱟᱜᱼᱟ᱾ ᱩᱱᱤ ᱜᱚᱲᱚᱣᱟᱢ ᱜᱮ ᱢᱟ, ᱦᱟᱦᱟᱲᱟᱭ ᱠᱟᱹᱢᱤ ᱜᱮᱭᱟ, ᱟᱨ ᱟᱢ ᱢᱤᱫᱴᱮᱱ ᱥᱩᱞᱩᱠ, ᱟᱭᱟᱜ ᱮᱢ ᱟᱠᱟᱱ ᱥᱩᱞᱩᱠ ᱟᱨ ᱯᱟᱨᱟᱝᱜᱚᱛᱮᱢ ᱧᱟᱢ ᱜᱮᱭᱟ᱾ ᱟᱢ ᱥᱟᱱᱟᱢᱟᱜ ᱮᱴᱠᱮᱴᱚᱬᱮ ᱠᱷᱚᱱ ᱩᱱᱤ ᱵᱟᱧᱪᱟᱣ ᱫᱟᱲᱮᱭᱟᱢᱟ᱾ ᱢᱤᱫ ᱫᱷᱟᱣ ᱠᱷᱟᱹᱞᱤ ᱡᱤᱥᱩ ᱢᱟᱹᱥᱤ ᱯᱟᱹᱛᱭᱟᱹᱣ ᱯᱮ᱾ ᱦᱟᱞᱮᱞᱩᱭᱟ᱾ ᱫᱮᱞᱟ ᱢᱮᱫ ᱵᱚᱱ ᱡᱟᱹᱯᱤᱫᱟ ᱟᱨ ᱥᱟᱱᱟᱢ ᱠᱚ ᱢᱤᱫ ᱫᱷᱟᱣ ᱢᱮᱫ ᱵᱚᱱ ᱡᱟᱹᱯᱤᱫ ᱠᱟᱛᱮ ᱵᱚᱱ ᱯᱨᱟᱨᱛᱷᱚᱱᱟᱭᱟ᱾ Praise the Lord. ᱦᱟᱞᱮᱞᱩᱭᱟ᱾ ᱱᱚᱰᱮ ᱵᱚᱱ ᱫᱩᱲᱩᱵ ᱟᱠᱟᱱᱟ, ᱡᱟᱦᱟᱸᱭ ᱠᱚ ᱱᱤᱛ ᱦᱚᱸ ᱡᱤᱥᱩ ᱢᱟᱹᱥᱤ ᱵᱟᱵᱚᱱ ᱟᱸᱜᱚᱪ ᱟᱠᱟᱫᱮᱭᱟ, ᱟᱵᱚᱨᱮᱱ ᱡᱤᱵᱚᱱ ᱨᱤᱱᱤᱡ ᱯᱟᱯᱨᱟᱝᱜᱚᱛᱤᱡ ᱢᱮᱱᱛᱮ, ᱯᱨᱚᱵᱷᱩ ᱢᱮᱱᱛᱮ ᱵᱟᱵᱚᱱ ᱟᱸᱜᱚᱪ ᱟᱠᱟᱫᱮᱭᱟ, ᱚᱱᱠᱟᱱ ᱠᱚ ᱡᱩᱫᱤ ᱱᱚᱰᱮ ᱱᱤᱛᱚᱜ ᱢᱮᱱᱟᱜ ᱵᱚᱱᱟ, ᱟᱨ ᱡᱩᱫᱤ ᱱᱤᱛᱚᱜ ᱟᱵᱚ ᱱᱚᱣᱟ ᱵᱚᱱ ᱨᱤᱠᱟᱹᱭᱮᱫᱟ ᱡᱮ ᱤᱧ ᱫᱚ ᱡᱤᱥᱩ ᱢᱟᱹᱥᱤᱧ ᱟᱸᱜᱚᱪᱮᱭᱟ, ᱤᱧᱟᱹᱜ ᱢᱚᱱᱮ ᱡᱤᱣᱤ ᱨᱮ ᱯᱨᱚᱵᱷᱩ ᱡᱤᱥᱩᱧ ᱟᱸᱜᱚᱪᱮᱭᱟ, ᱩᱱᱤᱧ ᱯᱟᱹᱛᱭᱟᱹᱣ ᱟᱭᱟ, ᱛᱟᱦᱞᱮ ᱠᱷᱟᱱ ᱫᱚ ᱟᱯᱮ ᱡᱟᱦᱟᱸ